ᱠᱷᱟᱹᱛᱤᱨ ᱵᱟᱦᱨᱮ ᱨᱮᱱ ᱦᱚᱲ ᱦᱚᱸ ᱵᱟᱠᱚ ᱯᱨᱮᱜᱱᱮᱱᱴ ᱠᱟᱱᱟ, ᱠᱚᱱᱰᱚᱢ ᱤᱭᱩᱡᱽ ᱟᱛᱮ ᱠᱚ ᱥᱟᱹᱜᱟᱹᱭ ᱠᱚ ᱫᱚᱦᱚᱭᱮᱫᱼᱟ᱾ ᱢᱮᱱᱠᱷᱟᱱ ᱱᱩᱭ ᱯᱨᱮᱜᱱᱮᱱᱴᱚᱜ ᱠᱟᱱᱟ, ᱰᱚᱠᱴᱚᱨ ᱥᱭᱟᱢ ᱥᱚᱨᱮᱱ ᱠᱷᱩᱫ ᱢᱮᱱᱟᱭ, ᱩᱱᱤ ᱪᱤᱱᱛᱟᱹ ᱢᱟᱱᱮ ᱚᱠᱚᱭ ᱯᱨᱮᱜᱱᱮᱱᱴ ᱠᱟᱱᱟ᱾ ᱟᱨ ᱟᱡ ᱡᱟᱶᱟᱭ ᱵᱟᱨᱤᱥᱟ, ᱩᱱᱤ ᱢᱮᱱᱟᱭ ᱤᱧ ᱵᱟᱹᱦᱩ ᱚᱠᱚᱭ ᱯᱨᱮᱜᱱᱮᱱᱴ ᱠᱟᱱᱟ, ᱤᱧ ᱢᱟ ᱟᱡ ᱴᱷᱮᱱ ᱵᱟᱹᱧ ᱜᱤᱛᱤᱡ ᱠᱟᱱᱟ᱾ ᱢᱟ, ᱱᱚᱣᱟ ᱨᱚᱦᱚᱥᱭᱚᱢᱚᱭ ᱛᱟᱦᱮᱱᱟ᱾ ᱥᱟᱱᱟᱢ ᱠᱚ ᱡᱚᱦᱟᱨ᱾ ᱛᱮᱦᱮᱧᱟᱜ ᱟᱵᱚ ᱥᱟᱱᱛᱟᱲ ᱥᱚᱢᱟᱡᱽ ᱨᱮᱱᱟᱜ ᱢᱤᱫᱴᱤᱡ ᱠᱟᱹᱦᱱᱤ ᱩᱫᱩᱜ ᱥᱟᱱᱟᱭᱮᱫ ᱞᱤᱧᱟ᱾ ᱟᱫᱚ ᱱᱚᱣᱟ ᱠᱟᱹᱦᱱᱤ ᱩᱫᱩᱜ ᱨᱮᱱᱟᱜ ᱤᱭᱟᱹ ᱫᱚ, ᱢᱟᱠᱥᱚᱫ ᱡᱟᱦᱟᱸ ᱠᱚ ᱢᱮᱛᱟᱜᱼᱟ, ᱠᱩᱠᱢᱩ ᱫᱚ ᱱᱚᱣᱟ ᱠᱟᱱᱟ᱾ ᱱᱚᱣᱟ ᱠᱟᱹᱦᱱᱤ ᱦᱚᱛᱮᱛᱮ ᱟᱵᱚ ᱥᱚᱢᱟᱡᱽ ᱨᱮ ᱦᱩᱭᱩᱜ ᱠᱟᱱ ᱛᱤᱱᱟᱹᱜ ᱜᱟᱱ ᱵᱟᱹᱲᱤᱡ ᱡᱤᱱᱤᱥ ᱥᱟᱱᱟᱢ ᱦᱚᱲ ᱯᱮ ᱟᱸᱡᱚᱢ ᱥᱟᱰᱮᱭᱟ᱾ ᱟᱨ ᱱᱚᱝᱠᱟ ᱦᱚᱸ ᱟᱵᱚ ᱥᱚᱢᱟᱡᱽ ᱨᱮ ᱦᱩᱭᱩᱜᱼᱟ ᱡᱩᱫᱤ, ᱱᱚᱣᱟ ᱠᱟᱞᱯᱚᱱᱤᱠ ᱥᱴᱳᱨᱤ ᱠᱟᱱᱟ, ᱦᱮᱸ ᱥᱮ? ᱮᱱᱠᱷᱟᱱ ᱚᱠᱟ ᱞᱮᱠᱟᱜᱼᱟ, ᱪᱮᱫ ᱞᱮᱠᱟ ᱵᱩᱡᱷᱟᱹᱜᱼᱟ, ᱚᱱᱟ ᱵᱤᱥᱚᱭ ᱛᱮ᱾ ᱟᱨ ᱱᱚᱣᱟ ᱠᱟᱹᱦᱱᱤ ᱠᱷᱚᱱ ᱱᱚᱣᱟ ᱥᱤᱠᱷᱱᱟᱹᱛ ᱧᱟᱢᱚᱜᱼᱟ ᱡᱮ ᱟᱵᱚ ᱛᱮᱦᱮᱧ ᱟᱹᱛᱩ ᱴᱚᱞᱟ ᱨᱮ ᱧᱩ ᱵᱟᱲᱟ ᱟᱛᱮ, ᱡᱚᱢ ᱧᱩ ᱟᱛᱮ, ᱫᱟᱫᱟᱜᱤᱨᱤ ᱟᱛᱮ, ᱡᱟᱦᱟᱸ ᱠᱚ ᱢᱮᱛᱟᱜᱼᱟ ᱜᱟᱹᱞᱤ ᱠᱟ ᱠᱩᱛᱛᱟ ᱥᱮᱨ ᱵᱟᱱᱛᱟ ᱦᱟᱭ, ᱚᱱᱠᱟ ᱵᱷᱟᱹᱵᱤ ᱟᱛᱮ, ᱛᱮᱭᱟᱨ ᱟᱛᱮ, ᱡᱟᱦᱟᱸᱭ ᱜᱮᱠᱚ ᱦᱮᱡ ᱜᱚᱫᱚᱜᱼᱟ, ᱚᱠᱟ ᱵᱟᱦᱨᱮ ᱟᱹᱛᱩ ᱠᱚᱨᱮᱱ ᱫᱚᱵᱚ ᱫᱟᱞ ᱛᱚᱞ ᱜᱚᱫ ᱠᱟᱠᱚᱣᱟ, ᱪᱮᱫ ᱞᱮᱠᱟ ᱵᱚ ᱞᱟᱡᱟᱣ ᱯᱟᱲᱟ ᱜᱚᱫ ᱠᱚᱣᱟ ᱡᱩᱢᱤᱫ ᱟᱛᱮ, ᱦᱮᱸ ᱥᱮ᱾ ᱟᱨ ᱚᱱᱟ ᱯᱚᱨᱮ ᱯᱚᱨᱤᱱᱟᱢ ᱪᱮᱫ ᱦᱩᱭᱩᱜ ᱠᱟᱱᱟ, ᱪᱮᱫ ᱫᱚ ᱵᱟᱭ ᱦᱩᱭᱩᱜ ᱠᱟᱱᱟ, ᱪᱮᱫᱟᱜ ᱦᱩᱭᱩᱜ ᱠᱟᱱᱟ, ᱚᱱᱟ ᱵᱤᱥᱚᱭ ᱛᱮ ᱱᱚᱣᱟ ᱠᱟᱹᱦᱱᱤ ᱨᱮ ᱛᱟᱵᱚ ᱮᱢ ᱟᱠᱟᱱᱟ, ᱦᱮᱸ ᱥᱮ᱾ ᱟᱫᱚ ᱱᱚᱣᱟ ᱠᱟᱹᱦᱱᱤ ᱫᱚ ᱤᱧ ᱢᱮᱱᱮᱫᱼᱟ ᱛᱟᱵᱚ, ᱡᱚᱛᱚ ᱦᱚᱲ ᱟᱸᱡᱚᱢ ᱢᱩᱪᱟᱹᱫ ᱯᱮ᱾ ᱱᱚᱣᱟ ᱠᱟᱹᱦᱱᱤ ᱟᱸᱡᱚᱢ ᱢᱩᱪᱟᱹᱫ ᱟᱹᱰᱤ ᱡᱚᱨᱩᱨᱤ ᱜᱮᱭᱟ᱾ ᱪᱤᱠᱟᱹᱛᱮ ᱱᱚᱣᱟ ᱠᱟᱹᱦᱱᱤ ᱫᱚ ᱟᱸᱡᱚᱢ ᱢᱩᱪᱟᱹᱫ ᱞᱮ ᱮᱱᱟᱝ ᱠᱟᱹᱦᱱᱤ ᱨᱮᱱᱟᱜ ᱢᱟᱱᱮ ᱢᱚᱡᱟ ᱯᱮ ᱴᱷᱤᱠᱟᱹ ᱫᱟᱲᱮᱭᱟᱜᱼᱟ᱾ ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱱᱟ ᱦᱟᱥᱟ ᱵᱟᱹᱦᱩ᱾ ᱦᱟᱥᱟ ᱵᱟᱹᱦᱩ ᱢᱟᱱᱮ ᱵᱟᱝ ᱫᱚ ᱱᱚᱣᱟ ᱪᱮᱱᱮᱞ ᱫᱚ ᱥᱟᱵᱥᱠᱨᱟᱭᱤᱵ ᱧᱚᱜ ᱯᱮ ᱟᱨ ᱧᱮᱞ ᱯᱩᱨᱟᱹᱣ ᱯᱮ ᱠᱟᱹᱦᱱᱤ ᱥᱮ᱾ ᱦᱟᱥᱟ ᱵᱟᱹᱦᱩ ᱫᱚ ᱪᱮᱫ ᱪᱤᱠᱟᱹ ᱦᱟᱥᱟ ᱵᱟᱹᱦᱩ? ᱦᱟᱥᱟ ᱨᱤᱱᱤᱡ ᱵᱟᱹᱦᱩ ᱠᱟᱱᱟᱭ ᱪᱮ ᱪᱮᱫ ᱞᱮᱠᱟᱱᱤᱡ ᱵᱟᱹᱦᱩ ᱠᱟᱱᱟᱭ? ᱦᱟᱥᱟ ᱵᱟᱹᱦᱩ ᱨᱮᱱᱟᱜ ᱠᱟᱹᱦᱱᱤ ᱫᱚ, ᱦᱟᱥᱟ ᱞᱚᱵᱽ ᱛᱮ ᱢᱤᱫᱴᱤᱡ ᱵᱟᱹᱦᱩ ᱠᱚ ᱟᱹᱜᱩ ᱠᱟᱭ ᱠᱟᱱᱟ᱾ ᱚᱱᱟ ᱯᱚᱨᱮ ᱚᱱᱟ ᱯᱚᱨᱤᱵᱟᱨ ᱨᱮ ᱛᱟᱠᱚ ᱟᱠᱚᱣᱟᱜ ᱪᱮᱫ ᱞᱮᱠᱟ ᱛᱟᱠᱚ ᱮᱠᱴᱤᱵᱷᱤᱴᱤ, ᱪᱮᱫ ᱞᱮᱠᱟ ᱛᱟᱠᱚ ᱪᱟᱞ ᱪᱚᱞᱚᱱ, ᱵᱮᱵᱚᱦᱟᱨ, ᱟᱪᱟᱨ ᱵᱮᱵᱚᱦᱟᱨ, ᱟᱨ ᱩᱱᱠᱩ ᱪᱮᱫ ᱪᱮᱫ ᱛᱟᱠᱚ ᱢᱤᱫᱴᱤᱡ ᱤᱭᱟᱹ ᱦᱩᱭᱩᱜ ᱠᱟᱱᱟ ᱪᱮ᱾ ᱱᱚᱣᱟ ᱦᱟᱥᱟ ᱵᱟᱹᱦᱩ ᱨᱮ ᱮᱦᱚᱵ ᱠᱟᱹᱦᱱᱤ ᱮᱦᱚᱵᱚᱜ ᱠᱟᱱᱟ᱾ ᱱᱚᱰᱮ ᱫᱚ ᱢᱤᱫᱴᱤᱡ ᱠᱩᱲᱤ ᱦᱚᱯᱚᱱ ᱢᱩᱨᱩᱠ ᱜᱮᱭᱟᱭ, ᱦᱮᱸ ᱥᱮ, ᱚᱞ ᱯᱟᱲᱦᱟᱣ ᱵᱟᱝᱟ, ᱟᱨ ᱢᱟᱱᱮ ᱵᱟᱹᱲᱤᱡ ᱫᱷᱟᱨᱟ ᱜᱮᱭᱟᱭ᱾ ᱱᱚᱣᱟ ᱫᱚ ᱞᱟᱡᱟᱣ ᱯᱟᱲᱟ ᱠᱟᱹᱦᱱᱤ ᱠᱟᱱᱟ᱾ ᱟᱫᱚ ᱚᱱᱠᱟᱱᱟᱜ ᱜᱮ ᱡᱩᱫᱤ ᱟᱵᱚ ᱥᱚᱢᱟᱡᱽ ᱨᱮ ᱦᱩᱭᱩᱜᱼᱟ, ᱮᱱᱠᱷᱟᱱ ᱫᱚ ᱚᱱᱟ ᱦᱚᱸ ᱚᱠᱟ ᱠᱟᱜ ᱟᱢ, ᱦᱮᱸ ᱥᱮ, ᱥᱤᱠᱷᱱᱟᱹᱛ ᱧᱟᱢᱚᱜ ᱜᱮᱭᱟ ᱚᱱᱠᱟᱱᱟᱜ ᱦᱚᱸ᱾ ᱛᱚ ᱱᱩᱭ ᱠᱩᱲᱤ ᱦᱚᱯᱚᱱ ᱫᱚ ᱢᱩᱨᱩᱠ ᱜᱮᱭᱟᱭ, ᱟᱨ ᱱᱩᱭ ᱫᱚ ᱥᱮᱠᱥᱩᱣᱟᱞᱤ ᱮᱠᱴᱤᱵᱷ ᱠᱩᱲᱤ ᱛᱟᱦᱮᱱᱟᱭ, ᱢᱟᱱᱮ ᱟᱹᱰᱤ ᱰᱷᱮᱨ ᱠᱚᱲᱟ ᱠᱚ ᱥᱟᱞᱟᱜ ᱟᱡᱟᱜ ᱥᱟᱹᱜᱟᱹᱭ ᱫᱚᱦᱚᱭᱟ᱾ ᱟᱨ ᱠᱩᱲᱤ ᱫᱚ ᱢᱩᱨᱩᱠ ᱜᱮᱭᱟᱭ, ᱱᱟᱦᱟᱜ ᱦᱟᱨᱟ ᱠᱩᱲᱤ᱾ ᱩᱱᱤᱭᱟᱜ ᱧᱩᱛᱩᱢ ᱫᱚ ᱦᱩᱭᱱᱟ ᱫᱩᱞᱤ᱾ ᱱᱩᱭ ᱫᱚ ᱫᱩᱞᱤ ᱢᱮᱱᱛᱮ ᱧᱩᱛᱩᱢᱟᱭᱟ᱾ ᱮᱱᱠᱷᱟᱱ ᱱᱩᱭ ᱠᱩᱲᱤ ᱫᱚ ᱢᱩᱨᱩᱠ ᱜᱮᱫᱚ, ᱟᱫᱚ ᱡᱟᱦᱟᱱᱟᱜ ᱫᱚ ᱵᱟᱭ ᱵᱟᱲᱟᱭᱟ, ᱦᱟᱺᱰᱤᱭ ᱟᱹᱠᱷᱨᱤᱧᱟ, ᱦᱟᱴ ᱠᱚᱨᱮ ᱦᱟᱺᱰᱤ ᱟᱹᱠᱷᱨᱤᱧᱟ᱾ ᱟᱨ ᱦᱟᱺᱰᱤ ᱟᱹᱠᱷᱨᱤᱧ ᱨᱮ ᱢᱟᱱᱮ ᱦᱟᱺᱰᱤ ᱢᱟᱭ ᱟᱹᱠᱷᱨᱤᱧ ᱜᱮᱭᱟ ᱟᱨ ᱟᱡᱟᱜ ᱤᱡᱽᱡᱚᱛ ᱦᱚᱸ ᱛᱟᱭ ᱟᱹᱠᱷᱨᱤᱧ ᱛᱚᱨᱟᱭᱟ᱾ ᱚᱱᱟᱛᱮ ᱵᱟᱹᱲᱛᱤ ᱯᱩᱭᱥᱟᱹᱭ ᱧᱟᱢᱟ᱾ ᱟᱨ ᱵᱟᱹᱲᱛᱤ ᱯᱩᱭᱥᱟᱹᱭ ᱧᱟᱢ ᱠᱷᱟᱱ ᱫᱚ ᱦᱟᱺᱰᱤ ᱨᱮᱱᱟᱜ ᱯᱷᱟᱭᱫᱟ ᱠᱚ ᱟᱨ ᱱᱤᱡᱮᱨᱟᱜ ᱤᱡᱽᱡᱚᱛ ᱢᱚᱦᱚᱛ ᱡᱟᱦᱟᱸᱭ ᱟᱹᱠᱷᱨᱤᱧᱟ ᱠᱚᱲᱟ ᱠᱚᱴᱷᱮᱱ, ᱢᱟᱱᱮ ᱡᱚᱛᱚ ᱠᱚᱲᱟ ᱥᱟᱞᱟᱜ ᱰᱚᱢ ᱰᱟᱹᱝᱨᱤᱜ ᱟᱭ, ᱚᱱᱟ ᱵᱟᱠᱷᱨᱟ ᱟᱞᱟᱜᱽ ᱯᱩᱭᱥᱟᱹ ᱤᱫᱤᱛᱮ ᱠᱷᱟᱱ ᱩᱱᱤ ᱫᱚ ᱯᱩᱭᱥᱟᱹ ᱴᱟᱠᱟ ᱨᱮ ᱟᱹᱰᱤ ᱰᱷᱮᱨᱮ ᱫᱚᱦᱚ ᱡᱚᱝᱟ ᱟᱨ ᱢᱟᱱᱮ ᱥᱩᱵᱤᱫᱷᱟᱭ ᱵᱩᱡᱷᱟᱹᱣᱟᱭ ᱡᱮ᱾ ᱛᱚ ᱱᱩᱭ ᱠᱩᱲᱤ ᱦᱚᱯᱚᱱ ᱛᱤᱱ ᱡᱚᱦᱚᱜ ᱯᱮᱨᱮᱡ ᱦᱚᱲᱢᱚᱜ ᱠᱟᱱᱟᱭ, ᱮᱱᱠᱷᱟᱱ ᱱᱚᱣᱟ ᱯᱮᱨᱮᱡ ᱦᱚᱲᱢᱚ ᱚᱠᱛᱚ ᱨᱮ ᱚᱠᱚᱭ ᱠᱟᱱᱟᱭ ᱛᱟᱭ ᱡᱟᱶᱟᱭ, ᱚᱠᱚᱭ ᱫᱚ ᱵᱟᱝ ᱠᱟᱱᱟᱭ, ᱚᱱᱟ ᱢᱤᱫᱴᱤᱡ ᱟᱹᱰᱤ ᱢᱟᱨᱟᱝ ᱵᱤᱥᱚᱭ ᱛᱮᱭᱟᱨᱚᱜᱼᱟ᱾ ᱛᱚ ᱱᱚᱣᱟ ᱛᱩᱞᱩᱡ ᱛᱮ ᱩᱱᱤ ᱫᱤᱱ ᱢᱤᱫᱴᱤᱡ ᱟᱹᱛᱩ ᱨᱤᱱᱤᱡ ᱠᱚᱲᱟ ᱛᱟᱭᱱᱚᱢᱮ ᱯᱷᱟᱥᱟᱣᱮᱭᱟ᱾ ᱩᱱᱤ ᱦᱚᱸ ᱜᱩᱛᱤ ᱠᱚᱲᱟ ᱞᱮᱠᱟᱱᱤᱡ ᱮ ᱛᱟᱦᱮᱱᱟ, ᱵᱚᱠᱟ ᱜᱮᱭᱟᱭ, ᱦᱮᱸ ᱪᱮ᱾ ᱩᱱᱤ ᱠᱚᱲᱟ ᱟᱹᱛᱩ ᱨᱤᱱᱤᱡ, ᱦᱮᱸ ᱪᱮ, ᱱᱚᱴᱚ ᱢᱮᱱᱛᱮ ᱠᱚᱲᱟ, ᱢᱟᱱᱮ ᱩᱱᱤ ᱟᱡᱟᱜ ᱵᱟᱦᱨᱮ ᱨᱮᱦᱚᱸ ᱦᱟᱱᱛᱮ ᱱᱟᱛᱮ ᱠᱟᱨᱵᱟᱨ ᱜᱮᱭᱟᱭ, ᱡᱚᱢ ᱜᱮᱭᱟᱭ, ᱧᱩᱭ ᱜᱮᱭᱟᱭ, ᱰᱚᱢ ᱰᱟᱹᱝᱨᱤᱜ ᱜᱮᱭᱟᱭ᱾ ᱚᱱᱟ ᱥᱟᱶᱛᱮ ᱟᱹᱛᱩ ᱨᱤᱱᱤᱡ ᱢᱤᱫᱴᱤᱡ ᱤᱭᱟᱹ ᱫᱷᱟᱨᱟᱭᱤᱡ ᱠᱚᱲᱟ ᱱᱚᱴᱚ ᱢᱮᱱᱛᱮ ᱩᱱᱤ ᱯᱷᱟᱥᱟᱣᱮᱭᱟ᱾ ᱛᱟᱨᱯᱚᱨᱮ ᱩᱱᱤ ᱱᱚᱝᱠᱟ ᱯᱮᱨᱮᱡ ᱦᱚᱲᱢᱚ ᱟᱠᱟᱫᱮᱭᱟ ᱢᱮᱱᱛᱮ ᱫᱚᱥ ᱟᱛᱮ ᱟᱡ ᱴᱷᱮᱱ ᱡᱷᱟᱢᱯᱟᱜ ᱟᱭ, ᱛᱟᱭᱱᱚᱢ ᱩᱱᱤ ᱴᱷᱮᱱᱮ ᱡᱟᱶᱟᱭᱚᱜᱼᱟ᱾ ᱡᱟᱶᱟᱭᱚᱜᱼᱟᱭ, ᱵᱟᱨᱭᱟ ᱜᱤᱫᱽᱨᱟᱹ ᱛᱟᱭ ᱠᱤᱱ ᱦᱩᱭᱩᱜᱼᱟ, ᱵᱟᱱᱟᱨ ᱠᱚᱲᱟ ᱜᱤᱫᱽᱨᱟᱹ᱾ ᱮᱦᱚᱵᱤᱡ ᱢᱟᱱᱮ ᱜᱤᱫᱽᱨᱟᱹᱣᱟᱜ ᱧᱩᱛᱩᱢ ᱫᱚ ᱵᱟᱨᱤᱥᱟ ᱛᱟᱭ, ᱮᱦᱚᱵᱤᱡ ᱫᱚ ᱵᱟᱨᱤᱥᱟ, ᱟᱨ ᱫᱚᱥᱟᱨᱤᱡ ᱜᱤᱫᱽᱨᱟᱹ ᱫᱚ ᱛᱟᱭ ᱩᱱᱤᱭᱟᱜ ᱫᱚ ᱦᱩᱭᱩᱜᱼᱟ ᱠᱟᱨᱟᱱ᱾ ᱟᱫᱚ ᱱᱩᱠᱤᱱ ᱵᱟᱨᱤᱥᱟ ᱟᱨ ᱠᱟᱨᱟᱱ, ᱵᱟᱨᱤᱥᱟ, ᱢᱟᱱᱮ ᱱᱩᱭ ᱫᱚ ᱱᱚᱝᱠᱟ ᱦᱩᱭᱩᱜᱼᱟ, ᱯᱮᱨᱮᱡ ᱦᱚᱲᱢᱚ ᱟᱛᱮ ᱟᱹᱜᱩ ᱠᱟᱛᱮ ᱡᱟᱱᱟᱢᱮ᱾ ᱟᱨ ᱱᱩᱭ ᱜᱤᱫᱽᱨᱟᱹ ᱡᱟᱦᱟᱸᱭ ᱡᱟᱦᱟᱸ ᱞᱮᱠᱟ ᱯᱮᱨᱮᱡ ᱦᱚᱲᱢᱚ ᱟᱛᱮ ᱡᱟᱱᱟᱢᱚᱜᱼᱟᱭ, ᱱᱩᱭ ᱜᱤᱫᱽᱨᱟᱹ ᱫᱚ ᱟᱹᱰᱤ ᱢᱟᱨᱟᱝ ᱫᱚᱜᱽᱞᱟ ᱟᱨ ᱵᱚᱫᱢᱟᱥ ᱞᱮᱠᱟ ᱥᱮᱬᱟᱜᱼᱟᱭ ᱟᱥᱛᱮ ᱛᱮ᱾ ᱟᱨ ᱦᱩᱰᱤᱧ ᱜᱤᱫᱽᱨᱟᱹ ᱛᱟᱭ ᱠᱟᱨᱟᱱ, ᱩᱱᱤ ᱫᱚ ᱰᱷᱮᱨ ᱜᱮ ᱟᱡ ᱥᱟᱞᱟᱜ ᱰᱤᱯᱷᱟᱨᱮᱱᱥ ᱜᱮᱭᱟᱭ᱾ ᱟᱫᱚ ᱱᱩᱭ ᱠᱚᱲᱟ ᱜᱤᱫᱽᱨᱟᱹ ᱛᱤᱱ ᱡᱚᱦᱚᱜ ᱮ ᱥᱮᱬᱟᱜᱼᱟ ᱪᱮ, ᱠᱷᱟᱱ ᱟᱡ ᱫᱚ ᱛᱤᱱ ᱡᱚᱦᱚᱜ ᱢᱮᱴᱨᱤᱠ ᱥᱮᱴᱮᱨᱚᱜ ᱥᱮᱴᱮᱨᱚᱜ ᱛᱮᱜᱮ ᱵᱟᱹᱦᱩ ᱠᱚ ᱯᱟᱱᱛᱮ ᱵᱟᱲᱟ ᱠᱚᱣᱟᱭ᱾ ᱚᱠᱚᱭ ᱠᱩᱲᱤ ᱯᱩᱭᱥᱟᱹ ᱟᱱᱟᱭ, ᱥᱚᱠᱛᱚᱭ ᱯᱩᱭᱥᱟᱹ ᱟᱱᱟ, ᱩᱱᱤ ᱮᱲᱮ ᱪᱚᱠᱠᱚᱨ ᱨᱮ ᱛᱟᱦᱮᱱᱟᱭ᱾ ᱩᱱᱤ ᱴᱷᱮᱱ ᱱᱟᱱᱟ ᱯᱨᱚᱠᱟᱨ ᱥᱟᱹᱨᱤ ᱠᱟᱛᱷᱟᱭ ᱞᱟᱹᱭᱚᱜᱼᱟ, ᱥᱟᱹᱨᱤ ᱟᱹᱰᱤ ᱚᱞᱚᱜ ᱞᱮᱠᱟᱭ ᱞᱟᱹᱭᱚᱜᱼᱟ, ᱟᱨ ᱱᱚᱛᱮ ᱚᱞᱚᱜ ᱯᱟᱲᱦᱟᱣ ᱠᱚᱫᱚ ᱛᱟᱭ ᱩᱱᱟᱹᱜ ᱫᱚ ᱢᱟᱱᱮ ᱵᱟᱭ ᱠᱮᱴᱮᱡ ᱟᱱᱟ, ᱢᱟᱱᱮ ᱛᱷᱟᱨᱰ ᱠᱞᱟᱥ ᱜᱨᱮᱰ ᱯᱞᱮᱭᱟᱨ ᱛᱟᱦᱮᱱᱟ᱾ ᱠᱤᱱᱛᱩ ᱟᱡ ᱥᱚᱢᱟᱡᱽ ᱥᱩᱥᱟᱹᱨᱤᱭᱟᱹ ᱞᱮᱠᱟᱭ ᱫᱮᱠᱷᱟᱣᱟ᱾ ᱤᱧ ᱫᱚ ᱥᱚᱢᱟᱡᱽ ᱵᱟᱠᱷᱨᱟ ᱟᱹᱰᱤ ᱰᱷᱮᱨ ᱮᱠᱴᱤᱵᱷᱤᱴᱤ ᱤᱧ ᱠᱚᱨᱟᱣᱮᱫᱼᱟ ᱟᱨ ᱥᱚᱢᱟᱡᱽ ᱨᱮᱱ ᱦᱚᱲ ᱠᱚᱣᱟᱜ ᱵᱷᱟᱹᱞᱟᱹᱭ ᱤᱧ ᱠᱚᱨᱟᱣᱮᱫᱼᱟ, ᱚᱱᱟᱭ ᱫᱮᱠᱷᱟᱣᱟ᱾ ᱢᱮᱴᱨᱤᱠ ᱠᱷᱚᱱ ᱜᱮ ᱢᱤᱫᱴᱤᱡ ᱟᱡᱟᱜ ᱛᱟᱦᱮᱱᱟ ᱮᱲᱮ ᱮᱯᱲᱮ ᱟᱨ ᱞᱤᱰᱟᱨᱥᱤᱯ ᱠᱳᱣᱟᱞᱤᱴᱤ ᱛᱟᱭ ᱛᱟᱦᱮᱱᱟ, ᱡᱮ ᱦᱚᱲ ᱠᱚ ᱯᱟᱹᱛᱭᱟᱹᱣᱟᱹᱧ ᱢᱟ, ᱤᱧ ᱱᱚᱝᱠᱟᱱ ᱦᱚᱲ ᱠᱟᱹᱱᱟᱹᱧ, ᱦᱟᱱᱠᱟᱱ ᱦᱚᱲ ᱠᱟᱹᱱᱟᱹᱧ᱾ ᱟᱨ ᱵᱮᱥ ᱵᱮᱥ ᱚᱲᱟᱜ ᱨᱮᱱ ᱠᱩᱲᱤ ᱦᱚᱯᱚᱱ ᱠᱚ ᱢᱟᱱᱮ ᱯᱷᱟᱥᱟᱣ ᱠᱚᱣᱟᱭ, ᱟᱡᱟᱜ ᱯᱨᱮᱢ ᱡᱟᱞ ᱨᱮ ᱯᱷᱟᱥᱟᱣ ᱠᱚᱣᱟᱭ ᱟᱨ ᱯᱩᱭᱥᱟᱹ ᱴᱟᱠᱟᱭ ᱮᱲᱮ ᱠᱚᱣᱟ᱾ ᱚᱱᱠᱟ ᱚᱱᱠᱟᱛᱮ ᱢᱤᱫᱴᱤᱡ ᱟᱠᱚ ᱴᱷᱮᱱ ᱠᱷᱚᱱ 10-12 ᱠᱤᱞᱳᱢᱤᱴᱟᱨ ᱡᱷᱟᱹᱞ ᱨᱮ ᱢᱤᱫᱴᱤᱡ ᱟᱹᱛᱩ ᱛᱟᱦᱮᱱᱟ᱾ ᱚᱱᱟ ᱟᱹᱛᱩ ᱨᱮᱱᱟᱜ ᱧᱩᱛᱩᱢ ᱫᱚ ᱦᱩᱭᱱᱟ ᱪᱤᱧᱡᱚᱲᱟ᱾ ᱢᱟᱱᱮ ᱵᱷᱟᱹᱵᱤ ᱠᱟᱜ ᱯᱮ, ᱱᱚᱛᱮ ᱨᱮᱦᱚᱸ ᱛᱤᱨᱤᱝ ᱥᱮᱫ ᱨᱮ ᱢᱤᱫᱴᱤᱡ ᱪᱤᱧᱡᱚᱲᱟ ᱢᱮᱱᱟᱜᱼᱟ᱾ ᱟᱫᱚ ᱚᱱᱟ ᱫᱚ ᱢᱟᱦᱞᱮ ᱟᱹᱛᱩ ᱠᱟᱱᱟ᱾ ᱱᱚᱣᱟ ᱫᱚ ᱥᱴᱳᱨᱤ ᱨᱮᱫᱚ ᱱᱚᱣᱟ ᱫᱚ ᱥᱟᱱᱛᱟᱲ ᱟᱹᱛᱩ ᱠᱟᱱᱟ, ᱟᱠᱚ ᱠᱷᱚᱱ 10-12 ᱠᱤᱞᱳᱢᱤᱴᱟᱨ ᱡᱷᱟᱹᱞ ᱨᱮ᱾ ᱚᱸᱰᱮ ᱪᱮᱫ ᱪᱤᱠᱟᱹᱭᱮᱱᱟ, ᱢᱤᱫᱴᱤᱡ ᱠᱩᱲᱤ, ᱢᱟᱱᱮ ᱢᱤᱫᱴᱤᱡ ᱚᱲᱟᱜ ᱨᱮ ᱵᱟᱨᱭᱟ ᱠᱩᱲᱤ ᱠᱤᱱ ᱛᱟᱦᱮᱱᱟ, ᱵᱟᱨᱭᱟ ᱠᱩᱲᱤ ᱦᱚᱯᱚᱱ᱾ ᱢᱟᱨᱟᱝᱤᱡ ᱫᱚ ᱦᱟᱨᱟ ᱡᱟᱣᱟᱱ ᱜᱚᱫ ᱟᱠᱟᱱᱟᱭ, ᱦᱮᱸ ᱪᱮ᱾ ᱮᱱᱠᱷᱟᱱ ᱩᱱᱠᱤᱱ ᱠᱩᱲᱤ ᱚᱲᱟᱜ ᱨᱮᱫᱚ ᱪᱮᱫ ᱪᱤᱠᱟᱹᱭᱮᱱᱟ, ᱠᱚᱲᱟ ᱦᱚᱯᱚᱱ ᱫᱚ ᱵᱟᱠᱚ ᱛᱟᱦᱮᱱᱟ᱾ ᱟᱨ ᱢᱟᱱᱮ ᱟᱭᱳᱼᱵᱟᱵᱟ ᱠᱤᱱ ᱢᱩᱨᱩᱠ ᱜᱮᱭᱟ, ᱵᱟᱵᱟ ᱫᱚ ᱦᱟᱺᱰᱤ ᱯᱟᱹᱣᱨᱟᱹ ᱧᱩ ᱟᱛᱮ ᱛᱚᱦᱮᱞ ᱵᱚᱦᱮᱞ ᱜᱚᱞᱴᱷᱟᱣ ᱵᱟᱲᱟᱜᱼᱟᱭ᱾ ᱟᱨ ᱟᱭᱳ ᱫᱚ ᱯᱟᱹᱨᱣᱟᱹᱭ ᱟᱹᱠᱷᱨᱤᱧᱟ᱾ ᱦᱟᱥᱟ ᱛᱟᱠᱚ ᱫᱚᱢᱮ ᱜᱮ, ᱵᱟᱨᱭᱟ ᱦᱚᱯᱚᱱ ᱮᱨᱟ ᱟᱨ ᱟᱭᱳᱼᱵᱟᱵᱟ ᱠᱤᱱ ᱢᱩᱨᱩᱠ ᱜᱮᱭᱟ᱾ ᱮᱱᱠᱷᱟᱱ ᱫᱚ ᱢᱟᱨᱟᱝ ᱦᱚᱯᱚᱱ ᱮᱨᱟ ᱯᱷᱟᱥᱟᱣ ᱨᱮᱱᱟᱜ ᱮ ᱨᱤᱠᱟᱹᱭᱟ ᱱᱩᱭ, ᱚᱠᱚᱭ? ᱵᱟᱨᱤᱥᱟ᱾ ᱟᱨ ᱢᱟᱨᱟᱝ ᱦᱚᱯᱚᱱ ᱮᱨᱟ ᱯᱷᱟᱥᱟᱣ ᱨᱮᱱᱟᱜ ᱮ ᱪᱮᱥᱴᱟᱭᱟ᱾ ᱮᱱᱠᱷᱟᱱ ᱩᱱᱤ ᱥᱟᱞᱟᱜ ᱛᱤᱱᱟᱹᱜ ᱫᱤᱱ ᱪᱚᱝ ᱚᱱᱠᱟ ᱠᱤᱱ, ᱢᱟᱱᱮ, ᱛᱤᱨᱤ ᱯᱩᱨᱩᱥᱚᱜᱼᱟ ᱠᱤᱱ ᱟᱨ ᱫᱩᱞᱟᱹᱲ ᱥᱟᱹᱜᱟᱹᱭ ᱛᱮᱠᱤᱱ ᱛᱮᱭᱟᱨᱚᱜᱼᱟ ᱢᱟᱨᱟᱝᱤᱡ ᱦᱚᱯᱚᱱ ᱮᱨᱟ ᱥᱟᱞᱟᱜ᱾ ᱛᱟᱨᱯᱚᱨᱮ ᱴᱟᱴᱠᱟ ᱠᱤᱪᱷᱩ ᱫᱤᱱ ᱪᱟᱹᱞᱩ ᱠᱚᱜᱼᱟ, ᱪᱟᱹᱞᱩ ᱠᱚᱜᱼᱟ, ᱪᱟᱹᱞᱩ ᱠᱚᱜᱼᱟ, ᱴᱟᱴᱠᱟ ᱢᱤᱫᱴᱤᱡ ᱯᱮᱲᱟ ᱠᱚ ᱵᱚᱞᱚᱱᱟ ᱢᱟᱨᱟᱝ ᱦᱚᱯᱚᱱ ᱮᱨᱟ ᱵᱟᱠᱷᱨᱟ᱾ ᱟᱫᱚ ᱮᱱᱠᱷᱟᱱ ᱩᱱᱤ ᱠᱩᱲᱤ ᱟᱡ ᱵᱟᱵᱟ ᱟᱨ ᱟᱡ ᱟᱭᱳ ᱢᱟᱱᱮ ᱞᱚᱵᱷᱚᱜ ᱟᱹᱠᱤᱱ, ᱛᱟᱭᱱᱚᱢ ᱞᱚᱵᱷᱚᱜ ᱟᱹᱠᱤᱱ, ᱢᱟᱱᱮ ᱮᱱᱠᱷᱟᱱ ᱦᱚᱯᱚᱱ ᱮᱨᱟ ᱠᱤᱱ ᱮᱢᱟᱭᱟ, ᱢᱟᱱᱮ ᱡᱟᱶᱟᱭᱮᱭᱟᱠᱤᱱ᱾ ᱡᱟᱶᱟᱭ ᱠᱷᱟᱱ ᱠᱤᱱ ᱱᱩᱭ ᱵᱟᱨᱤᱥᱟ ᱫᱚ ᱡᱟᱦᱟᱱᱟᱜ, ᱢᱟᱱᱮ ᱩᱱᱤ ᱫᱩᱞᱤ ᱦᱚᱯᱚᱱ ᱡᱟᱦᱟᱸᱭ ᱥᱮᱬᱟ ᱟᱠᱟᱱᱟᱭ ᱥᱮ ᱡᱟᱣᱟᱱ ᱟᱠᱟᱱᱟᱭ, ᱩᱱᱤ ᱵᱟᱨᱤᱥᱟ ᱫᱚ ᱛᱟᱭᱱᱚᱢ ᱫᱚ ᱪᱮᱫ ᱪᱤᱠᱟᱹᱭᱮᱱᱟ, ᱪᱮᱫ ᱮ ᱪᱤᱠᱟᱹᱭᱟ? ᱚᱸᱰᱮ ᱡᱟᱦᱟᱸᱭ ᱠᱩᱲᱤ ᱥᱟᱞᱟᱜ ᱮ ᱠᱟᱛᱷᱟᱜ ᱛᱟᱦᱮᱸᱫ, ᱩᱱᱤ ᱢᱤᱫᱴᱤᱡ ᱠᱤᱯᱮᱰ ᱯᱷᱳᱱᱮ ᱥᱟᱵ ᱠᱟᱜ ᱛᱟᱦᱮᱸᱫ ᱡᱤᱭᱳ ᱨᱮᱱᱟᱜ᱾ ᱚᱱᱟ ᱠᱤᱯᱮᱰ ᱯᱷᱳᱱ ᱛᱟᱭᱱᱚᱢ ᱫᱚ ᱡᱟᱶᱟᱭᱮᱱ ᱠᱷᱟᱱ ᱚᱱᱟ ᱫᱚ ᱵᱟᱹᱜᱤ ᱦᱚᱴᱚᱣᱟᱜᱼᱟ᱾ ᱵᱟᱹᱜᱤ ᱦᱚᱴᱚᱣᱟᱜ ᱠᱷᱟᱱᱮ ᱛᱟᱭᱱᱚᱢ ᱱᱩᱭ ᱚᱱᱟ ᱯᱚᱨᱮ ᱟᱨᱦᱚᱸ ᱨᱤᱯᱤᱴ ᱮ ᱯᱷᱳᱱ ᱵᱟᱲᱟ ᱠᱮᱫ ᱜᱮᱭᱟ᱾ ᱯᱷᱳᱱ ᱯᱷᱳᱱ ᱛᱮ ᱛᱟᱭᱱᱚᱢ ᱫᱚ ᱦᱩᱰᱤᱧᱤᱡ ᱢᱤᱫ ᱫᱷᱟᱣ ᱮ ᱥᱟᱵ ᱠᱮᱜᱼᱟ᱾ ᱛᱟᱭᱚᱢ ᱢᱟᱲᱟᱝ ᱨᱮᱜᱮ ᱦᱩᱰᱤᱧᱤᱡ ᱢᱟᱭ ᱴᱷᱤᱠᱟᱹ ᱟᱠᱟᱫ ᱛᱮᱜᱮ ᱱᱩᱭ ᱢᱟ ᱤᱧ ᱫᱟᱹᱭ ᱥᱟᱞᱟᱜ ᱛᱟᱭ ᱢᱟᱱᱮ ᱞᱚᱴᱚᱨ ᱯᱚᱴᱚᱨ ᱢᱮᱱᱟᱜᱼᱟ, ᱟᱹᱠᱤᱱ ᱛᱤᱨᱤ ᱯᱩᱨᱩᱥ ᱞᱮᱠᱟ᱾ ᱮᱱᱠᱷᱟᱱ ᱫᱚ ᱩᱱᱤ ᱢᱟ ᱡᱟᱶᱟᱭᱮᱱᱟ, ᱮᱱᱠᱷᱟᱱ ᱱᱩᱭ ᱢᱟ ᱛᱮᱧᱟᱝ ᱞᱮᱠᱟᱜᱮ᱾ ᱮᱱᱠᱷᱟᱱ ᱛᱟᱭᱱᱚᱢ ᱫᱚ ᱫᱚᱥᱟᱨᱤᱡ ᱡᱟᱦᱟᱸᱭ ᱠᱩᱲᱤ ᱱᱟᱦᱟᱜ, ᱩᱱᱤ ᱫᱚ ᱧᱩᱛᱩᱢ ᱛᱟᱭ ᱥᱤᱢᱟ ᱢᱩᱨᱢᱩ, ᱥᱤᱢᱟ ᱢᱩᱨᱢᱩ ᱥᱟᱞᱟᱜ ᱛᱟᱭᱱᱚᱢ ᱩᱱᱤ ᱢᱤᱫ ᱫᱷᱟᱣ ᱯᱷᱟᱥᱟᱣ ᱨᱮᱱᱟᱜ ᱮ ᱪᱮᱥᱴᱟᱭᱟ᱾ ᱦᱟᱹᱱᱤ ᱢᱟᱭ ᱯᱩᱪᱩᱡ ᱠᱮᱫᱮ᱾ ᱮᱱᱠᱷᱟᱱ ᱱᱩᱭ ᱠᱩᱲᱤ ᱦᱚᱸ ᱟᱠᱟᱞ, ᱢᱟᱱᱮ ᱱᱟᱣᱟ ᱱᱟᱣᱟ ᱜᱮ ᱥᱮᱬᱟ ᱠᱩᱲᱤ ᱠᱟᱱᱟᱭ, ᱦᱟᱨᱟᱜ ᱠᱟᱱᱟᱭ᱾ ᱮᱱᱠᱷᱟᱱ ᱱᱩᱭ ᱦᱚᱸ ᱢᱟᱱᱮ ᱟᱸᱥ ᱡᱤᱣᱤ ᱴᱟᱴᱣᱟᱥ ᱢᱚᱱᱮ ᱪᱮ ᱪᱮᱫ ᱠᱚ ᱢᱮᱛᱟᱜᱼᱟ, ᱛᱮᱛᱟᱝ ᱛᱮᱜᱮ ᱞᱤᱴᱤᱵ ᱞᱤᱴᱤᱵᱚᱜ ᱠᱟᱱ ᱛᱟᱦᱮᱱᱟ᱾ ᱮᱱᱠᱷᱟᱱ ᱱᱩᱠᱤᱱ ᱫᱚ ᱛᱟᱭᱱᱚᱢ ᱫᱚ ᱜᱟᱰᱟ ᱟᱲᱮ ᱵᱟᱹᱫᱽ ᱟᱲᱮ ᱜᱚᱴᱟ ᱠᱤᱱ ᱢᱟᱱᱮ ᱪᱟᱥ ᱠᱮᱜᱼᱟ᱾ ᱪᱟᱥ ᱪᱟᱥ ᱛᱮ ᱛᱟᱭᱱᱚᱢ ᱫᱚ ᱱᱩᱭ ᱟᱹᱜᱩ ᱠᱮᱫᱮᱭᱟᱭ᱾ ᱟᱹᱜᱩ ᱠᱮᱫᱮ ᱠᱷᱟᱱᱮ ᱛᱤᱱ ᱡᱚᱦᱚᱜ ᱩᱱᱤ ᱠᱩᱲᱤ ᱟᱠᱚ ᱚᱲᱟᱜ ᱮ ᱥᱮᱴᱮᱨᱮᱱᱟ, ᱠᱚᱲᱟ ᱚᱲᱟᱜ ᱱᱟᱦᱟᱜ, ᱵᱟᱨᱤᱥᱟ ᱛᱮᱠᱚ ᱚᱲᱟᱜ᱾ ᱵᱟᱨᱤᱥᱟ ᱛᱮᱠᱚ ᱚᱲᱟᱜ ᱨᱮ ᱧᱮᱞ ᱠᱮᱫ ᱠᱚᱣᱟᱭ, ᱩᱱᱤ ᱠᱩᱲᱤ ᱟᱡ ᱟᱭᱳ ᱡᱟᱦᱟᱸ ᱞᱮᱠᱟ ᱦᱟᱺᱰᱤ ᱯᱟᱹᱣᱨᱟᱹᱭ ᱟᱹᱠᱷᱨᱤᱧᱟ, ᱱᱚᱰᱮ ᱱᱩᱭ ᱫᱩᱞᱤ ᱱᱟᱦᱟᱜ ᱠᱚᱲᱟ ᱟᱡ ᱟᱭᱳ, ᱱᱩᱭ ᱦᱚᱸ ᱦᱟᱺᱰᱤ ᱟᱹᱠᱷᱨᱤᱧᱟ᱾ ᱟᱨ ᱱᱩᱭ ᱦᱚᱸ ᱢᱟᱱᱮ ᱥᱮᱠᱥ ᱨᱮᱠᱮᱴ ᱵᱟᱞᱟ ᱠᱟᱱᱟᱭ᱾ ᱮᱱᱠᱷᱟᱱ ᱩᱱᱤ ᱥᱤᱢᱟ ᱦᱚᱸ ᱟᱹᱰᱤ ᱦᱚᱴ ᱠᱩᱲᱤ ᱛᱟᱦᱮᱱᱟᱭ, ᱩᱱᱤ ᱦᱚᱸ ᱥᱮᱠᱥᱩᱣᱟᱞᱤ ᱟᱹᱰᱤ ᱮᱠᱴᱤᱵᱷ ᱫᱷᱟᱨᱟᱭ ᱛᱟᱦᱮᱱᱟ, ᱦᱮᱸ ᱪᱮ᱾ ᱮᱱᱠᱷᱟᱱ ᱚᱱᱟ ᱢᱩᱫᱽᱨᱮ ᱪᱮᱫ ᱪᱤᱠᱟᱹ ᱟᱠᱟᱱᱟ, ᱠᱚᱲᱟ ᱛᱟᱵᱚ ᱱᱩᱭ ᱢᱟ ᱮᱨᱟᱭ ᱟᱹᱜᱩ ᱠᱮᱫᱮᱭᱟ, ᱮᱨᱟ ᱟᱹᱜᱩ ᱠᱟᱛᱮ ᱦᱚᱸ ᱩᱱᱤ ᱦᱟᱞᱠᱟ ᱵᱮᱢᱟᱨ ᱫᱷᱟᱨᱟ ᱜᱮ ᱛᱟᱦᱮᱱᱟ ᱩᱱᱤ ᱠᱚᱲᱟ, ᱮᱨᱟ ᱫᱚ᱾ ᱟᱨ ᱩᱱᱤ ᱠᱟᱹᱢᱤ ᱠᱚᱫᱚ ᱵᱟᱭ ᱥᱟᱱᱟ ᱫᱷᱟᱨᱟᱭᱟ, ᱩᱱᱤ ᱫᱚ ᱨᱳᱢᱟᱱᱥ ᱠᱚᱜᱮ, ᱨᱟᱹᱥᱠᱟᱹ ᱠᱚᱜᱮ, ᱮᱱᱡᱚᱭ ᱠᱚᱜᱮ, ᱦᱮᱸ ᱪᱮ᱾ ᱛᱟᱭᱚᱢ ᱚᱱᱟ ᱛᱩᱞᱩᱡ ᱛᱮ ᱱᱩᱭ ᱠᱚᱲᱟ ᱫᱚ ᱟᱨᱦᱚᱸ ᱵᱟᱹᱦᱩ ᱫᱚ ᱧᱟᱢ ᱫᱚ ᱵᱟᱭ ᱵᱷᱟᱜᱟᱣ ᱠᱚᱜᱼᱟ, ᱟᱨᱦᱚᱸ ᱧᱟᱢ ᱠᱚᱜᱮᱭᱟ᱾ ᱠᱤᱥᱟᱹᱬ ᱚᱲᱟᱜ ᱠᱩᱲᱤ ᱦᱚᱯᱚᱱ ᱮᱨᱟ ᱠᱚ ᱡᱟᱦᱟᱸᱭ ᱠᱚᱜᱮ ᱧᱮᱞ ᱠᱮᱫ ᱠᱚᱣᱟᱭ, ᱩᱱᱠᱩ ᱠᱚᱜᱮ ᱤᱭᱟᱹ ᱠᱚᱣᱟᱭ, ᱞᱟᱭᱤᱱ ᱢᱟᱨᱟᱣ ᱠᱚᱣᱟᱭ, ᱩᱱᱠᱩ ᱠᱚ ᱥᱟᱞᱟᱜ ᱮ ᱥᱟᱹᱜᱟᱹᱭᱮ ᱫᱚᱦᱚᱭᱟ, ᱦᱚᱲᱢᱚ ᱥᱟᱹᱜᱟᱹᱭ᱾ ᱟᱨ ᱚᱱᱟ ᱥᱟᱶᱛᱮ ᱡᱟᱦᱟᱸᱭ ᱠᱚ ᱦᱤᱞᱤᱭᱟᱠᱚᱣᱟᱭ, ᱚᱠᱚᱭ ᱫᱚ ᱱᱟᱨᱥ ᱨᱮ ᱠᱟᱹᱢᱤ ᱠᱟᱱᱟᱭ, ᱚᱠᱚᱭ ᱫᱚ ᱯᱩᱞᱤᱥ ᱨᱮ, ᱵᱟᱝᱠᱷᱟᱱ ᱚᱠᱚᱭ ᱫᱚ ᱢᱟᱥᱴᱟᱨᱟᱱᱤ ᱠᱟᱱᱟᱭ, ᱱᱚᱝᱠᱟᱱ ᱠᱩᱲᱤ ᱠᱚ ᱡᱟᱦᱟᱸᱭ ᱠᱚᱠᱚ ᱪᱟᱹᱠᱨᱤ ᱧᱚᱜᱟ, ᱵᱟᱝᱠᱷᱟᱱ ᱫᱚ ᱠᱤᱥᱟᱹᱬ ᱦᱚᱯᱚᱱ ᱮᱨᱟ ᱠᱚ, ᱩᱱᱠᱩ ᱠᱚ ᱥᱟᱞᱟᱜ ᱥᱟᱹᱜᱟᱹᱭ ᱫᱚᱦᱚ ᱠᱟᱛᱮ ᱩᱱᱠᱩ ᱠᱚᱦᱚᱸ ᱟᱨᱦᱚᱸ ᱯᱩᱭᱥᱟᱹ ᱴᱟᱠᱟᱭ ᱮᱲᱮ ᱠᱚᱣᱟᱭ᱾ ᱱᱚᱣᱟᱛᱮ ᱟᱡᱟᱜ ᱵᱮᱵᱽᱥᱟᱭ ᱛᱟᱦᱮᱱᱟ᱾ ᱟᱨ ᱞᱟᱹᱭᱚᱜᱼᱟᱭ ᱢᱤᱫᱴᱤᱡ ᱥᱚᱞᱢᱟ ᱢᱤᱰᱤᱭᱟ ᱢᱮᱱᱛᱮ ᱢᱤᱫᱴᱤᱡ ᱤᱭᱟᱹ ᱪᱟᱹᱞᱩᱭᱟᱭ, ᱱᱤᱭᱩᱡᱽ ᱪᱮᱱᱮᱞ ᱥᱟᱱᱛᱟᱲ ᱛᱮ ᱱᱟᱦᱟᱜ᱾ ᱚᱱᱟ ᱱᱟᱦᱟᱜ, ᱚᱱᱟ ᱪᱟᱹᱞᱩ ᱪᱟᱹᱞᱩ ᱛᱮᱜᱮ ᱥᱚᱢᱟᱡᱽ ᱥᱩᱥᱟᱹᱨᱤᱭᱟᱹ ᱞᱟᱹᱭᱚᱜᱼᱟ᱾ ᱤᱧ ᱫᱚ ᱟᱹᱰᱤ ᱥᱟᱹᱨᱤ ᱠᱟᱛᱷᱟᱧ ᱨᱚᱲᱟ, ᱤᱧ ᱫᱚ ᱥᱚᱢᱟᱡᱽ ᱥᱩᱥᱟᱹᱨᱤᱭᱟᱹ᱾ ᱤᱧ ᱫᱚ ᱟᱵᱚ ᱥᱟᱱᱛᱟᱲ ᱡᱟᱦᱟᱸ ᱞᱮᱠᱟ ᱨᱟᱹᱜᱷᱩ ᱢᱩᱨᱢᱩ, ᱤᱧ ᱫᱚ ᱩᱯᱟᱥᱚᱠ ᱠᱟᱹᱱᱟᱹᱧ, ᱤᱧ ᱫᱚ ᱟᱢᱵᱮᱫᱠᱟᱨᱤᱡ, ᱢᱟᱱᱮ ᱵᱟᱵᱟ ᱟᱢᱵᱮᱫᱠᱟᱨᱤᱡ ᱩᱯᱟᱥᱚᱠ ᱠᱟᱹᱱᱟᱹᱧ᱾ ᱱᱚᱣᱟ ᱠᱚ ᱟᱹᱰᱤ ᱯᱨᱚᱠᱟᱨ ᱵᱟᱠᱷᱮᱬ ᱟᱛᱮ ᱫᱮᱠᱷᱟᱣᱟᱭ᱾ ᱟᱨ ᱥᱟᱱᱟᱢ ᱥᱟᱱᱛᱟᱲ ᱦᱚᱲ ᱵᱮᱵᱟᱹᱠᱩᱯᱮ ᱛᱮᱭᱟᱨ ᱠᱚᱣᱟ, ᱡᱟᱦᱟᱸ ᱠᱚ ᱢᱮᱛᱟᱜᱼᱟ ᱵᱚᱠᱟᱭ ᱛᱮᱭᱟᱨ ᱠᱟᱠᱚᱣᱟ᱾ ᱟᱨ ᱥᱟᱱᱟᱢ ᱥᱟᱱᱛᱟᱲ ᱦᱚᱲ ᱡᱚᱭ ᱡᱚᱭᱠᱟᱨᱟ ᱠᱚ ᱱᱩᱭᱟᱜ ᱫᱚ᱾ ᱯᱩᱨᱟᱹ ᱢᱟᱱᱮ ᱨᱟᱡᱽᱱᱤᱛᱤ ᱨᱮ ᱱᱩᱭ ᱫᱚ ᱮᱠ ᱱᱚᱢᱵᱚᱨ, ᱡᱟᱦᱟᱸ ᱞᱮᱠᱟ ᱢᱟᱱᱮ ᱱᱩᱠᱩ ᱢᱟᱱᱮ ᱜᱟᱱᱫᱟ ᱨᱟᱡᱽᱱᱤᱛᱤ ᱵᱟᱞᱟ ᱦᱚᱲᱮ ᱛᱟᱦᱮᱱᱟ᱾ ᱛᱟᱨᱯᱚᱨᱮ ᱵᱟᱦᱨᱮ ᱨᱮ ᱛᱟᱭ ᱮᱨᱟ ᱛᱟᱭ 50ᱴᱤ ᱜᱟᱱ ᱠᱚ ᱛᱟᱦᱮᱱᱟ᱾ ᱦᱟᱹᱱᱤ ᱴᱷᱮᱱ 2000 ᱮ ᱮᱲᱮ ᱠᱮᱫᱮᱭᱟ ᱛᱮᱦᱮᱧ, ᱜᱟᱯᱟ ᱚᱠᱚᱭ ᱴᱷᱮᱱ 1000 ᱮ ᱮᱲᱮ ᱠᱮᱫᱮᱭᱟ, ᱚᱱᱠᱟ᱾ ᱵᱟᱦᱨᱮ ᱨᱮ ᱩᱱᱤ ᱫᱚ ᱱᱟᱰᱮ ᱫᱤᱞᱞᱤ ᱪᱟᱞᱟᱣ ᱠᱚᱜ ᱠᱷᱟᱱᱮ ᱮᱠ ᱢᱟᱥᱚ, ᱵᱷᱩᱵᱽᱱᱮᱥᱚᱨ ᱨᱮ ᱮᱠ ᱢᱟᱥᱚ, ᱟᱨ ᱱᱚᱛᱮ ᱚᱠᱟ ᱚᱠᱟ ᱠᱚᱨᱮ ᱮᱠ ᱢᱟᱥᱚ᱾ ᱱᱚᱰᱮ ᱟᱡ ᱵᱟᱹᱦᱩ ᱚᱲᱟᱜ ᱨᱮ, ᱢᱟᱱᱮ ᱩᱱᱤ ᱱᱚᱝᱠᱟᱜ ᱟᱭ, ᱦᱟᱹᱱᱤ ᱦᱟᱱᱛᱮ ᱨᱮ ᱛᱟᱦᱮᱱ ᱛᱩᱞᱩᱡ ᱛᱮ ᱱᱩᱭ ᱱᱚᱰᱮ ᱰᱮᱞᱤᱵᱷᱟᱨᱤᱜ ᱟᱭ᱾ ᱛᱤᱱᱟᱹᱜ ᱫᱷᱟᱣ ᱮ ᱰᱮᱞᱤᱵᱷᱟᱨᱤᱜᱼᱟ, ᱚᱠᱚᱭ ᱫᱟᱨᱟᱭ ᱰᱮᱞᱤᱵᱷᱟᱨᱤᱜᱼᱟ, ᱚᱱᱟ ᱢᱤᱫᱴᱤᱡ ᱥᱟᱥᱯᱮᱱᱥ ᱥᱴᱳᱨᱤ ᱱᱚᱰᱮ ᱛᱟᱦᱮᱱᱟ, ᱡᱮ ᱱᱩᱭ ᱠᱚᱲᱟ ᱵᱟᱦᱨᱮ ᱨᱮ ᱛᱟᱦᱮᱸ ᱛᱩᱞᱩᱡ ᱛᱮ ᱱᱩᱭ ᱪᱮᱫ ᱞᱮᱠᱟᱨᱮ ᱰᱮᱞᱤᱵᱷᱟᱨᱤᱜ ᱠᱟᱱᱟᱭ᱾ ᱮᱱᱠᱷᱟᱱ ᱚᱱᱟᱨᱮ ᱛᱟᱦᱮᱸ ᱠᱚᱜᱼᱟ᱾ ᱟᱨ ᱱᱩᱭ ᱠᱩᱲᱤ ᱫᱚ ᱪᱮᱫ ᱪᱤᱠᱟᱹᱭᱮᱱᱟ, ᱫᱤᱱ ᱡᱮᱦᱮᱛᱩ ᱰᱮᱞᱤᱵᱷᱟᱨᱤᱜᱼᱟᱭ, ᱠᱷᱟᱱ ᱣᱟᱥ ᱣᱟᱥ ᱛᱮ ᱦᱚᱲᱢᱚ ᱛᱟᱭ ᱠᱷᱟᱨᱟᱯᱚᱜᱼᱟ, ᱵᱞᱟᱰ ᱠᱚ ᱥᱚᱨᱴᱮᱡᱚᱜᱼᱟ, ᱮᱱᱠᱷᱟᱱ ᱵᱮᱢᱟᱨᱚᱜᱼᱟ᱾ ᱵᱮᱢᱟᱨᱚᱜ ᱠᱷᱟᱱ ᱮᱞᱳᱯᱮᱛᱷᱤᱠ ᱰᱚᱠᱴᱚᱨ ᱫᱚ ᱵᱟᱠᱚ ᱴᱷᱤᱠ ᱫᱟᱲᱮᱭᱟᱭᱟ᱾ ᱠᱷᱟᱱ ᱚᱸᱰᱮ ᱢᱤᱫᱴᱤᱡ ᱱᱟᱣᱟ ᱠᱮᱨᱮᱠᱴᱟᱨ ᱦᱤᱡᱩᱜ ᱠᱟᱱᱟ, ᱩᱱᱤᱭᱟᱜ ᱧᱩᱛᱩᱢ ᱥᱭᱟᱢ ᱛᱟᱭ᱾ ᱵᱷᱟᱹᱵᱤ ᱠᱟᱜ ᱯᱮ ᱱᱚᱣᱟ ᱠᱟᱹᱦᱱᱤ ᱨᱮ ᱤᱧ ᱦᱚᱸ ᱢᱤᱫᱴᱤᱡ ᱨᱳᱞ ᱧᱚᱜᱮᱜ ᱟᱹᱧ, ᱦᱮᱸ ᱪᱮ᱾ ᱛᱚ ᱤᱧᱟᱹᱜ ᱦᱚᱸ ᱧᱩᱛᱩᱢ ᱥᱭᱟᱢ ᱛᱚ᱾ ᱛᱚ ᱤᱧ ᱢᱤᱫᱴᱤᱡ ᱠᱮᱨᱮᱠᱴᱟᱨ ᱚᱰᱚᱠᱚᱜ ᱠᱟᱱᱟ ᱱᱚᱰᱮ ᱫᱚ᱾ ᱤᱧ ᱫᱚ ᱪᱮᱫ ᱤᱧ ᱪᱤᱠᱟᱹᱭᱟ? ᱢᱤᱫᱴᱤᱡ ᱟᱭᱩᱨᱵᱮᱫᱤᱠ ᱰᱚᱠᱴᱚᱨ ᱠᱟᱹᱱᱟᱹᱧ, ᱟᱨ ᱡᱟᱦᱟᱸ ᱛᱤᱱᱟᱹᱜ ᱢᱟᱱᱮ ᱵᱞᱟᱰ ᱥᱚᱨᱴᱮᱡᱽ ᱮᱱ ᱪᱮ ᱡᱟᱦᱟᱱᱟᱜ ᱠᱨᱤᱴᱤᱠᱟᱞ ᱠᱨᱚᱱᱤᱠ ᱰᱤᱡᱤᱡᱽ ᱫᱚ ᱤᱧ ᱫᱚ ᱱᱟᱦᱟᱜ ᱥᱭᱟᱢ ᱫᱚ ᱱᱟᱦᱟᱜ ᱴᱨᱤᱴᱢᱮᱱᱴ ᱫᱟᱲᱮᱭᱟᱜ ᱠᱟᱱᱟ᱾ ᱠᱷᱟᱱ ᱩᱱᱤ ᱠᱩᱲᱤ ᱢᱟ ᱣᱟᱥ ᱣᱟᱥ ᱛᱮ ᱡᱷᱟᱸᱜᱟᱲ ᱡᱷᱩᱸᱜᱩᱲ ᱪᱟᱵᱟᱭᱮᱱᱟ᱾ ᱮᱱᱠᱷᱟᱱ ᱫᱚ ᱱᱮᱠᱥᱴ ᱡᱩᱫᱤ ᱮᱵᱚᱨᱥᱚᱱ ᱵᱟᱠᱷᱨᱟ ᱮᱴᱟᱜ ᱠᱚᱨᱮ ᱪᱟᱞᱟᱜᱼᱟᱭ, ᱮᱱᱠᱷᱟᱱ ᱫᱚ ᱦᱚᱲᱢᱚ ᱛᱟᱭ ᱟᱹᱰᱤ ᱡᱳᱨ ᱫᱩᱨᱵᱚᱞᱚᱜᱼᱟ, ᱵᱞᱟᱰ ᱥᱚᱨᱴᱮᱡᱚᱜᱼᱟ, ᱵᱞᱟᱰ ᱠᱚ ᱵᱞᱤᱰᱤᱝᱚᱜᱼᱟ, PCOD, ᱢᱟᱱᱮ ᱱᱚᱣᱟ ᱪᱮ ᱟᱹᱰᱤ ᱯᱨᱚᱠᱟᱨ ᱰᱤᱡᱤᱡᱽ ᱡᱟᱦᱟᱸ ᱠᱚ ᱢᱮᱛᱟᱜᱼᱟ, ᱤᱭᱩᱴᱮᱨᱟᱥ ᱨᱤᱞᱮᱴᱮᱰ ᱰᱤᱡᱤᱡᱽ ᱠᱚ ᱧᱟᱢᱮᱭᱟ᱾ ᱮᱱᱠᱷᱟᱱ ᱩᱱᱤ ᱫᱚ ᱛᱟᱭᱱᱚᱢ ᱱᱚᱝᱠᱟᱛᱮ ᱚᱠᱟᱨᱮ ᱨᱟᱱ ᱦᱚᱪᱚᱜᱼᱟ? ᱱᱩᱭ ᱥᱭᱟᱢ ᱴᱷᱮᱱᱮ ᱨᱟᱱ ᱦᱚᱪᱚᱜᱼᱟ᱾ ᱟᱨ ᱥᱭᱟᱢ ᱫᱚ ᱢᱟᱱᱮ ᱩᱱᱤᱭᱟᱜ ᱠᱮᱨᱮᱠᱴᱟᱨ ᱱᱚᱝᱠᱟᱜ ᱠᱟᱱᱟ, ᱩᱱᱤ ᱫᱚ ᱜᱤᱫᱽᱨᱟᱹ ᱠᱷᱚᱱ ᱟᱭᱳᱼᱵᱟᱵᱟ ᱛᱮ ᱴᱩᱣᱟᱹᱨᱮ ᱛᱟᱦᱮᱱᱟ᱾ ᱜᱤᱫᱽᱨᱟᱹ ᱠᱷᱚᱱ ᱜᱮ ᱟᱹᱰᱤ ᱠᱚᱥᱴᱚ ᱛᱮ ᱯᱟᱲᱦᱟᱣ ᱠᱚᱜᱼᱟᱭ, ᱟᱨ ᱯᱟᱲᱦᱟᱣ ᱠᱟᱛᱮ ᱟᱡ ᱦᱚᱸ ᱵᱮᱢᱟᱨ ᱨᱮ ᱛᱟᱦᱮᱸ ᱠᱚᱜ ᱛᱮ ᱱᱩᱭ ᱫᱚ ᱰᱟᱠᱴᱚᱨ ᱠᱚᱜᱼᱟᱭ᱾ ᱛᱟᱨᱯᱚᱨᱮ ᱱᱩᱭ ᱢᱩᱨᱢᱩ ᱚᱲᱟᱜ ᱨᱮᱜᱮ ᱱᱟᱹᱭᱦᱟᱹᱨ ᱠᱟᱜᱼᱟᱭ ᱱᱚᱝᱠᱟ᱾ ᱮᱱᱠᱷᱟᱱ ᱩᱱᱤ ᱢᱩᱨᱢᱩ ᱚᱲᱟᱜ ᱨᱮ ᱡᱟᱦᱟᱸ ᱨᱮ ᱱᱟᱹᱭᱦᱟᱹᱨ ᱠᱟᱜᱼᱟᱭ, ᱩᱱᱠᱩ ᱚᱲᱟᱜ ᱨᱮ ᱟᱡ ᱵᱟᱠᱚ ᱠᱩᱥᱤᱭᱟᱭᱟ᱾ ᱪᱤᱠᱟᱹᱛᱮ? ᱩᱱᱠᱩ ᱠᱟᱨᱳᱲᱯᱚᱛᱤ ᱦᱚᱲ ᱠᱚ ᱛᱟᱦᱮᱱᱟ ᱟᱨ ᱱᱩᱭ ᱢᱟ ᱨᱮᱸᱜᱮᱡ ᱦᱚᱲ ᱛᱟᱦᱮᱱᱟ, ᱮᱱᱠᱷᱟᱱ ᱵᱟᱠᱚ ᱯᱚᱪᱟᱨᱤᱭᱟᱭᱟ ᱡᱟᱶᱟᱭ ᱜᱚᱢᱠᱮ ᱢᱮᱱᱛᱮ᱾ ᱟᱨ ᱥᱟᱶᱛᱮ ᱱᱩᱭᱟᱜ ᱫᱩᱠ ᱛᱟᱭ ᱦᱩᱭᱱᱟ, ᱟᱡ ᱵᱟᱹᱦᱩᱣᱟᱜ ᱢᱟᱭᱟᱝ ᱠᱚᱢᱚᱜᱼᱟ, ᱟᱸᱡᱮᱫᱚᱜᱼᱟ ᱥᱚᱠᱛᱚ, ᱦᱮᱢᱳᱜᱞᱳᱵᱤᱱ 3-4 ᱚᱱᱠᱟ ᱚᱰᱚᱠᱚᱜᱼᱟ᱾ ᱟᱨ ᱚᱠᱥᱤᱡᱮᱱ ᱵᱟᱝᱠᱷᱟᱱ ᱫᱚ ᱟᱡ ᱵᱟᱹᱦᱩ ᱴᱷᱤᱠ ᱵᱟᱭ ᱵᱩᱡᱷᱟᱹᱣ ᱫᱟᱲᱮᱭᱟᱜᱼᱟ, ᱵᱮᱥ ᱵᱟᱭ ᱛᱟᱦᱮᱸ ᱫᱟᱲᱮᱭᱟᱜᱼᱟ᱾ ᱟᱨ ᱮᱴᱟᱜ ᱦᱚᱲᱟᱜ ᱵᱞᱟᱰ ᱜᱮ ᱵᱟᱭ ᱥᱩᱴᱮᱭᱟ᱾ ᱮᱴᱟᱜ ᱦᱚᱲᱟᱜ ᱵᱞᱟᱰ ᱮᱢᱟᱭ ᱠᱷᱟᱱ, ᱥᱮᱢ ᱵᱞᱟᱰ, ᱴᱮᱥᱴ ᱵᱞᱟᱰ ᱡᱟᱦᱟᱸ ᱠᱚ ᱢᱮᱛᱟᱜᱼᱟ, ᱦᱮᱢᱟᱴᱳᱞᱚᱡᱤᱥᱴ ᱴᱮᱥᱴ ᱠᱟᱛᱮ ᱦᱚᱸ ᱢᱟᱱᱮ ᱮᱞᱟᱨᱡᱤᱜᱼᱟᱭ, ᱥᱟᱸᱥ ᱛᱟᱭ ᱯᱷᱩᱞᱟᱹᱜᱼᱟ, ᱵᱟᱭ ᱥᱟᱦᱮᱫ ᱫᱟᱲᱮᱭᱟᱜᱼᱟ᱾ ᱚᱱᱟ ᱥᱟᱶᱛᱮ ᱵᱟᱨᱭᱟ ᱜᱤᱫᱽᱨᱟᱹ ᱛᱟᱭ ᱠᱤᱱ ᱛᱟᱦᱮᱱᱟ, ᱩᱱᱠᱤᱱ ᱦᱚᱸ ᱠᱚᱲᱟ ᱜᱤᱫᱽᱨᱟᱹ ᱠᱩᱲᱤ ᱜᱤᱫᱽᱨᱟᱹ ᱢᱟᱭᱟᱝ ᱛᱟᱹᱠᱤᱱ ᱥᱚᱴᱮᱡᱚᱜᱼᱟ᱾ ᱟᱨ ᱥᱟᱦᱮᱫ ᱛᱟᱹᱠᱤᱱ, ᱢᱟᱱᱮ ᱢᱟᱭᱟᱝ ᱡᱩᱫᱤᱢ ᱮᱴᱟᱜ ᱦᱚᱲᱟᱜ ᱮᱢ ᱴᱨᱟᱱᱥᱯᱷᱤᱭᱩᱡᱚᱱ ᱮᱢᱟ ᱠᱤᱱᱟᱢ, ᱩᱪᱟᱹᱲ ᱟᱹᱠᱤᱱᱟᱢ, ᱮᱱᱠᱷᱟᱱ ᱫᱚ ᱱᱩᱠᱤᱱ ᱥᱟᱦᱮᱫ ᱵᱟᱹᱠᱤᱱ ᱫᱟᱲᱮᱭᱟᱜᱼᱟ᱾ ᱢᱟᱱᱮ ᱢᱤᱫ ᱴᱷᱤᱯᱤ ᱵᱞᱟᱰ ᱦᱚᱸ ᱮᱴᱟᱜ ᱦᱚᱲᱟᱜ ᱵᱟᱭ ᱥᱟᱦᱟᱣ ᱠᱤᱱᱟ᱾ ᱠᱷᱟᱱ ᱱᱩᱭ ᱥᱭᱟᱢ ᱫᱚ ᱴᱮᱱᱥᱚᱱ ᱨᱮ ᱛᱟᱦᱮᱱᱟ, ᱡᱮᱢᱚᱱ ᱜᱟᱹᱰᱤ ᱨᱮ ᱤᱧᱡᱤᱱ ᱚᱭᱮᱞ ᱡᱩᱫᱤ ᱪᱟᱵᱟ ᱞᱮᱱᱠᱷᱟᱱ ᱚᱠᱟ ᱞᱮᱠᱟ ᱜᱟᱹᱰᱤ ᱡᱚᱛᱚᱣᱟᱜ ᱛᱟᱭ ᱥᱤᱡᱚᱜᱼᱟ, ᱚᱱᱠᱟᱜᱮ ᱢᱟᱹᱱᱢᱤ ᱴᱷᱮᱱ ᱵᱞᱟᱰ ᱡᱩᱫᱤ ᱠᱚᱢᱚᱜᱼᱟ, ᱚᱠᱥᱤᱡᱮᱱ ᱦᱚᱸ ᱵᱟᱭ ᱥᱟᱯᱞᱤᱢᱮᱱᱴ ᱵᱟᱭ ᱦᱩᱭ ᱫᱟᱲᱮᱭᱟᱜᱼᱟ, ᱟᱨ ᱛᱷᱟᱠᱟᱣᱜᱼᱟᱭ, ᱢᱮᱫ ᱩᱞᱴᱟᱹᱜᱼᱟ, ᱟᱹᱰᱤ ᱯᱨᱚᱠᱟᱨ ᱚᱱᱟ ᱥᱚᱢᱚᱥᱥᱟ ᱟᱡ ᱵᱟᱹᱦᱩ ᱥᱟᱞᱟᱜ ᱛᱟᱦᱮᱱᱟ, ᱟᱡ ᱨᱮᱱ ᱜᱤᱫᱽᱨᱟᱹ ᱥᱟᱞᱟᱜ ᱛᱟᱦᱮᱱᱟ᱾ ᱮᱱᱠᱷᱟᱱ ᱩᱱᱠᱩ ᱢᱮᱱᱮᱡᱽ ᱢᱮᱱᱮᱡᱽ ᱛᱮ ᱱᱩᱭ ᱰᱚᱠᱴᱚᱨ ᱥᱭᱟᱢ ᱥᱚᱨᱮᱱ ᱱᱟᱦᱟᱜ ᱥᱮ, ᱱᱩᱭ ᱢᱟᱱᱮ ᱢᱚᱱᱮ ᱠᱚᱨᱮ ᱤᱧ ᱠᱟᱹᱱᱟᱹᱧ ᱱᱟᱦᱟᱜ ᱥᱮ, ᱤᱧ ᱫᱚ ᱵᱟᱝᱟ, ᱤᱧᱟᱹᱜ ᱦᱚᱸ ᱥᱮᱢ ᱥᱚᱨᱮᱱ ᱛᱤᱧ ᱧᱩᱛᱩᱢ, ᱢᱟᱱᱮ ᱤᱧ ᱢᱤᱫᱴᱤᱡ ᱠᱮᱨᱮᱠᱴᱟᱨ ᱱᱚᱰᱮᱧ ᱱᱤᱵᱷᱟᱹᱣ ᱟᱠᱟᱫᱼᱟ᱾ ᱛᱚ ᱱᱩᱭ ᱫᱚ ᱟᱹᱰᱤ ᱴᱮᱱᱥᱚᱱ ᱨᱮ ᱛᱟᱦᱮᱱᱟ, ᱟᱡ ᱵᱟᱹᱦᱩ ᱛᱟᱠᱚ ᱪᱮᱫ ᱞᱮᱠᱟᱨᱮ ᱢᱮᱱᱮᱡᱽ ᱠᱚᱣᱟ, ᱪᱮᱫ ᱞᱮᱠᱟ ᱫᱚ ᱵᱟᱝ, ᱦᱮᱸ ᱥᱮ᱾ ᱟᱨ ᱛᱟᱨᱯᱚᱨᱮ ᱱᱟᱹᱭᱦᱟᱹᱨ ᱥᱮᱫ ᱠᱷᱚᱱ ᱡᱮᱦᱮᱛᱩ ᱦᱚᱲ ᱵᱟᱠᱚ ᱦᱤᱡᱩᱜᱼᱟ ᱛᱟᱭ, ᱱᱟᱹᱭᱦᱟᱹᱨ ᱨᱮ ᱟᱹᱰᱤ ᱜᱷᱟᱢᱟᱱᱰ ᱦᱚᱲ ᱵᱟᱠᱚ ᱦᱤᱡᱩᱜᱼᱟ, ᱠᱟᱨᱳᱲᱯᱚᱛᱤ ᱦᱚᱲ ᱠᱚ ᱛᱟᱦᱮᱱᱟ, ᱟᱡ ᱢᱟ ᱨᱮᱸᱜᱮᱡ ᱦᱚᱲ ᱠᱟᱱᱟ᱾ ᱮᱱᱠᱷᱟᱱ ᱨᱩᱣᱟᱹ ᱦᱟᱹᱥᱩ ᱡᱚᱦᱚᱜ ᱚᱱᱛᱮ ᱠᱷᱚᱱ ᱦᱚᱲ ᱵᱟᱠᱚ ᱦᱤᱡᱩᱜᱼᱟ᱾ ᱛᱟᱨᱯᱚᱨᱮ ᱟᱡ ᱯᱟᱥᱴᱟ, ᱱᱤᱡᱮᱨ ᱯᱟᱥᱴᱟ ᱠᱷᱚᱱ ᱢᱟ ᱴᱩᱣᱟᱹᱨ ᱜᱮ ᱛᱟᱦᱮᱱᱟ᱾ ᱟᱡ ᱫᱟᱫᱟ ᱢᱤᱫᱴᱤᱡ ᱮ ᱛᱟᱦᱮᱱᱟ, ᱩᱱᱤ ᱵᱟᱯᱞᱟ ᱠᱚᱜᱼᱟᱭ, ᱩᱱᱤ ᱦᱚᱸ ᱯᱩᱭᱥᱟᱹ ᱴᱟᱠᱟ ᱨᱮᱫᱚ ᱠᱤᱥᱟᱹᱬᱮ ᱛᱟᱦᱮᱱᱟ, ᱟᱡ ᱵᱟᱹᱦᱩᱣᱟᱜ ᱠᱟᱛᱷᱟ ᱛᱮ ᱛᱟᱦᱮᱸ ᱠᱟᱛᱮ ᱱᱩᱭ ᱥᱟᱞᱟᱜ ᱵᱟᱭ ᱯᱚᱴᱟᱜᱼᱟ᱾ ᱟᱨ ᱩᱱᱠᱤᱱ ᱫᱟᱫᱟ ᱦᱤᱞᱤ ᱫᱚ ᱵᱟᱹᱠᱤᱱ ᱯᱚᱴᱟᱜᱼᱟ᱾ ᱮᱱᱠᱷᱟᱱ ᱫᱚ ᱪᱮᱫ ᱪᱤᱠᱟᱹᱭᱮᱱᱟ? ᱱᱩᱭ ᱥᱭᱟᱢ ᱫᱚ ᱮᱠᱞᱟ ᱜᱮ ᱛᱟᱦᱮᱱᱟ ᱟᱨ ᱮᱨᱟ ᱛᱟᱭ ᱵᱮᱢᱟᱨ ᱜᱮ ᱛᱟᱦᱮᱱᱟ, ᱜᱤᱫᱽᱨᱟᱹ ᱵᱟᱨᱭᱟ ᱵᱮᱢᱟᱨ ᱜᱮᱠᱤᱱ ᱛᱟᱦᱮᱱᱟ, ᱚᱠᱟ ᱡᱚᱦᱚᱜ ᱚᱨ ᱠᱤᱱᱟ, ᱚᱠᱟ ᱡᱚᱦᱚᱜ ᱠᱤᱱ ᱵᱷᱤᱸᱫᱟᱹᱲᱚᱜᱼᱟ, ᱟᱹᱰᱤ ᱯᱨᱚᱠᱟᱨ ᱴᱮᱱᱥᱚᱱ ᱨᱮ ᱛᱟᱦᱮᱱᱟ᱾ ᱠᱷᱟᱱ ᱱᱩᱭ ᱵᱟᱭ ᱴᱷᱤᱠᱟᱹ ᱫᱟᱲᱮᱭᱟᱜᱼᱟ ᱪᱮᱫ ᱞᱮᱠᱟᱨᱤᱧ ᱢᱮᱱᱮᱡᱽᱢᱮᱱᱴ ᱠᱚᱣᱟ, ᱪᱮᱫ ᱦᱚᱲ ᱦᱚᱸᱧ ᱴᱨᱤᱴᱢᱮᱱᱴ ᱠᱚᱣᱟ, ᱟᱨᱦᱚᱸ ᱟᱡ ᱴᱷᱮᱱ ᱠᱤᱰᱱᱤ ᱯᱮᱥᱮᱱᱴ, ᱠᱮᱱᱥᱟᱨ ᱯᱮᱥᱮᱱᱴ ᱟᱹᱰᱤ ᱯᱨᱚᱠᱟᱨ ᱠᱚ ᱦᱤᱡᱩᱜᱼᱟ᱾ ᱩᱱᱠᱩ ᱪᱮᱫ ᱞᱮᱠᱟᱨᱮ ᱴᱨᱤᱴᱢᱮᱱᱴ ᱠᱚᱣᱟ, ᱚᱱᱟ ᱠᱚ, ᱚᱱᱟ ᱢᱟ ᱴᱨᱤᱴᱢᱮᱱᱴ ᱠᱚᱜᱮ, ᱟᱨᱦᱚᱸ ᱚᱲᱟᱜ ᱨᱮ ᱛᱟᱭ ᱥᱚᱢᱚᱥᱥᱟ ᱛᱟᱦᱮᱱᱟ, ᱟᱹᱰᱤ ᱯᱨᱚᱠᱟᱨ ᱫᱟᱠᱟ ᱩᱛᱩ ᱮᱢᱟᱱ ᱛᱮᱢᱟᱱ ᱠᱚᱨᱮᱱᱟᱜ ᱪᱮᱫ ᱠᱚᱪᱚᱝ ᱴᱮᱱᱥᱚᱱ ᱠᱚᱜᱮ ᱛᱟᱦᱮᱱᱟ᱾ ᱵᱨᱮᱱ ᱦᱚᱸ ᱛᱟᱠᱚ ᱡᱟᱦᱟᱸᱭ ᱦᱮᱢᱳᱜᱞᱳᱵᱤᱱ ᱠᱚᱢ ᱛᱟᱦᱮᱱᱟ, ᱩᱱᱠᱩ ᱵᱨᱮᱱ ᱦᱚᱸ ᱛᱟᱠᱚ ᱵᱟᱭ ᱥᱟᱯᱳᱨᱴᱟ, ᱤᱨᱤᱴᱮᱥᱚᱱ ᱦᱩᱭᱩᱜᱼᱟ, ᱪᱤᱲᱪᱤᱲᱟᱯᱚᱱ ᱦᱩᱭᱩᱜᱼᱟ, ᱱᱚᱝᱠᱟ᱾ ᱛᱚ ᱤᱱᱟᱹ ᱵᱷᱤᱛᱟᱹᱨ ᱨᱮ ᱪᱮᱫ ᱪᱤᱠᱟᱹᱜ ᱠᱟᱱᱟ, ᱦᱟᱹᱱᱤ ᱡᱟᱦᱟᱸᱭ ᱥᱤᱢᱟ ᱢᱩᱨᱢᱩ ᱱᱟᱦᱟᱜ, ᱩᱱᱤ ᱫᱚ ᱱᱩᱭ ᱥᱭᱟᱢ ᱰᱚᱠᱴᱚᱨ ᱴᱷᱮᱱ ᱦᱮᱡ ᱠᱟᱛᱮ ᱴᱷᱤᱠᱟᱹ ᱠᱮᱜᱼᱟᱭ ᱡᱮ ᱟᱡ ᱵᱟᱹᱦᱩ ᱦᱚᱸ ᱢᱩᱨᱢᱩ ᱠᱩᱲᱤ ᱠᱟᱱᱟᱭ ᱟᱨ ᱱᱩᱠᱩ ᱦᱚᱸᱠᱚ ᱢᱩᱨᱢᱩ ᱠᱟᱱᱟ᱾ ᱮᱱᱠᱷᱟᱱ ᱚᱱᱟ ᱤᱫᱤ ᱛᱮ ᱱᱚᱣᱟ ᱥᱟᱹᱜᱟᱹᱭ ᱛᱮᱭᱟᱨ ᱮᱱᱟ, ᱩᱱᱤ ᱫᱚ ᱫᱟᱹᱭ ᱛᱮᱧᱟᱝ ᱟᱫ ᱠᱤᱱᱟᱭ᱾ ᱮᱱᱠᱷᱟᱱ ᱩᱱᱤ ᱟᱡ ᱡᱟᱶᱟᱭ ᱱᱟᱦᱟᱜ ᱡᱟᱦᱟᱸᱭ ᱵᱟᱱᱰᱟᱞᱵᱟᱡᱤ ᱵᱟᱞᱟ, ᱮᱠ ᱱᱚᱢᱵᱚᱨ ᱵᱷᱩᱛ ᱡᱟᱦᱟᱸᱭ ᱠᱚ ᱢᱮᱛᱟᱭᱟ, ᱯᱩᱭᱥᱟᱹ ᱴᱟᱠᱟ ᱠᱩᱲᱤ ᱮᱲᱮ ᱠᱚᱣᱟᱭ ᱟᱨ ᱤᱭᱩᱡᱽ ᱠᱚᱣᱟᱭ ᱟᱨ ᱪᱟᱯᱟᱫ ᱜᱤᱰᱤ ᱠᱟᱠᱚᱣᱟ, ᱱᱩᱭ ᱟᱡ ᱡᱟᱶᱟᱭ, ᱦᱮᱸ ᱥᱮ, ᱵᱟᱯᱞᱟ ᱛᱩᱞᱩᱡ ᱛᱮᱦᱚᱸ ᱩᱱᱤ ᱥᱟᱞᱟᱜ ᱦᱚᱸᱠᱤᱱ ᱪᱤᱱᱦᱟᱹᱯᱚᱜᱼᱟ᱾ ᱪᱤᱱᱦᱟᱹᱯ ᱠᱟᱛᱮ ᱩᱱᱤ ᱥᱟᱞᱟᱜ ᱫᱚ ᱥᱟᱹᱰᱩ ᱵᱷᱟᱭ ᱫᱟᱫᱟ ᱞᱮᱠᱟ ᱠᱤᱱ ᱢᱮᱱᱴᱮᱱ ᱠᱮᱜᱼᱟ ᱥᱟᱹᱜᱟᱹᱭ᱾ ᱟᱨ ᱱᱩᱭ ᱥᱟᱞᱟᱜ ᱚᱱᱟ ᱛᱟᱠ ᱨᱮ ᱪᱮᱫ ᱪᱤᱠᱟᱹᱭᱮᱱᱟ, ᱠᱩᱲᱤ ᱦᱚᱯᱚᱱᱟᱜ ᱟᱹᱰᱤ ᱰᱷᱮᱨ ᱯᱨᱚᱵᱞᱮᱢ ᱤᱥᱩ ᱦᱩᱭᱩᱜᱼᱟ᱾ ᱚᱠᱚᱭᱟᱜ? ᱥᱤᱢᱟ ᱢᱩᱨᱢᱩᱣᱟᱜ᱾ ᱚᱠᱟ ᱡᱚᱦᱚᱜ ᱤᱭᱩᱴᱨᱟᱥ ᱛᱟᱭ ᱯᱨᱚᱵᱞᱮᱢ ᱦᱩᱭᱩᱜᱼᱟ, ᱤᱭᱩᱴᱨᱟᱥ ᱵᱞᱤᱰᱤᱝ ᱦᱩᱭᱩᱜᱼᱟ, ᱵᱟᱭ ᱠᱚᱱᱴᱨᱳᱞᱚᱜᱼᱟ᱾ ᱚᱠᱟ ᱡᱚᱦᱚᱜ ᱪᱚᱝ ᱢᱚᱪᱟ ᱨᱮ ᱜᱷᱟᱣᱜᱼᱟᱭ, ᱵᱟᱭ ᱠᱚᱱᱴᱨᱳᱞᱚᱜᱼᱟ, ᱢᱟᱱᱮ ᱳᱨᱟᱞ ᱠᱮᱱᱥᱟᱨ ᱞᱮᱠᱟ᱾ ᱚᱠᱟ ᱡᱚᱦᱚᱜ ᱪᱚᱝ ᱵᱨᱮᱥᱴ ᱨᱮ ᱜᱷᱟᱣᱜᱼᱟᱭ, ᱢᱤᱫ ᱫᱷᱟᱣ ᱱᱚᱣᱟ ᱯᱟᱥᱴᱟ ᱵᱨᱮᱥᱴ ᱨᱮ ᱜᱷᱟᱣᱜᱼᱟ, ᱥᱮᱭᱟᱜᱼᱟ ᱛᱟᱭ, ᱵᱮᱡᱮᱞ ᱵᱮᱡᱮᱞᱚᱜᱼᱟ, ᱵᱟᱭ ᱠᱚᱱᱴᱨᱳᱞᱚᱜᱼᱟ᱾ ᱚᱠᱟ ᱡᱚᱦᱚᱜ ᱱᱟᱣᱟ ᱯᱟᱥᱴᱟ ᱵᱨᱮᱥᱴ ᱛᱟᱭ ᱵᱮᱡᱮᱞ ᱵᱮᱡᱮᱞᱚᱜᱼᱟ᱾ ᱮᱱᱠᱷᱟᱱ ᱱᱩᱭ ᱰᱚᱠᱴᱚᱨ ᱥᱭᱟᱢ ᱦᱚᱸ ᱟᱹᱰᱤ ᱮᱠᱥᱯᱟᱨᱴ ᱦᱚᱲ ᱠᱟᱱᱟᱭ, cancer, all type of cancer ᱟᱹᱰᱤ ᱪᱮᱦᱨᱟ ᱴᱮᱠᱮᱞ ᱫᱟᱲᱮᱭᱟᱜᱼᱟ᱾ ᱱᱚᱝᱠᱟᱛᱮ ᱩᱱᱤ ᱦᱚᱸ ᱪᱮ ᱟᱡ ᱨᱮᱱ ᱜᱤᱫᱽᱨᱟᱹ ᱠᱚᱦᱚᱸ, ᱡᱟᱦᱟᱸ ᱞᱮᱠᱟ ᱞᱤᱵᱷᱟᱨ ᱥᱤᱨᱳᱥᱤᱥ ᱢᱤᱫ ᱫᱷᱟᱣ ᱦᱩᱭ ᱞᱮᱱᱟ ᱛᱟᱭᱟ ᱠᱚᱲᱟ ᱜᱤᱫᱽᱨᱟᱹ, ᱨᱚᱲ ᱠᱚ ᱛᱟᱲᱟᱢ ᱠᱚ ᱵᱚᱱᱫᱚᱜ ᱠᱟᱱ ᱛᱟᱦᱮᱸᱫ, ᱩᱱᱤ ᱦᱚᱸᱭ ᱨᱟᱱ ᱠᱮᱫᱟ᱾ ᱩᱱᱤ ᱦᱚᱸ ᱨᱟᱱ ᱢᱟᱱᱮ ᱟᱹᱜᱩᱭᱟᱠᱚ᱾ ᱛᱟᱨᱯᱚᱨᱮ ᱩᱱᱤ ᱵᱟᱨᱤᱥᱟ ᱡᱟᱦᱟᱸᱭ, ᱩᱱᱤ 420 ᱠᱚᱲᱟ, ᱩᱱᱤ ᱦᱟᱺᱰᱤ ᱯᱟᱹᱨᱣᱟᱹ ᱧᱩ ᱛᱮ ᱫᱟᱬᱟ ᱟᱛᱮ ᱳᱵᱷᱟᱨ ᱥᱮᱠᱥ ᱟᱛᱮ ᱦᱟᱸᱰᱮ ᱱᱟᱰᱮ ᱨᱚᱯ ᱤᱭᱟᱹ ᱟᱛᱮ ᱟᱡᱟᱜ ᱠᱤᱰᱱᱤ ᱠᱚ ᱞᱟᱝᱥ ᱠᱚᱛᱮ ᱠᱷᱟᱨᱟᱯ ᱟᱛᱮ ᱩᱱᱤ ᱦᱚᱸ ᱟᱹᱰᱤ ᱫᱷᱟᱣ ᱚᱣᱟᱨ ᱠᱮᱫᱟ᱾ ᱛᱚ ᱱᱚᱝᱠᱟ ᱪᱟᱹᱞᱩ ᱠᱚᱜᱼᱟ᱾ ᱟᱪᱟᱱᱟᱠ ᱢᱤᱫ ᱫᱷᱟᱣ ᱪᱮᱫ ᱪᱤᱠᱟᱹᱭᱮᱱᱟ, ᱱᱟᱹᱭᱦᱟᱹᱨ ᱠᱚ ᱪᱟᱞᱟᱣ ᱠᱚᱜᱼᱟ ᱵᱟᱨᱤᱥᱟ ᱛᱟᱠᱚ ᱟᱨ ᱟᱡ ᱵᱟᱹᱦᱩ ᱥᱤᱢᱟ ᱛᱟᱠᱚ ᱠᱚ, ᱢᱟᱱᱮ ᱪᱤᱱ ᱡᱚᱲᱟ ᱱᱟᱦᱟᱜ᱾ ᱛᱚ ᱚᱸᱰᱮ ᱪᱮᱫ ᱪᱤᱠᱟᱹᱭᱮᱱᱟ, ᱧᱤᱫᱟᱹ ᱚᱛ ᱨᱮᱠᱚ ᱜᱤᱛᱤᱡ ᱠᱚᱜᱼᱟ ᱟᱵᱚ ᱥᱟᱱᱛᱟᱲ ᱫᱚ᱾ ᱟᱪᱟᱱᱟᱠ ᱢᱟᱱᱮ ᱢᱤᱫᱴᱤᱡ ᱵᱤᱧᱮ ᱦᱤᱡᱩᱜᱼᱟ, ᱩᱱᱤ ᱠᱩᱲᱤ ᱦᱚᱯᱚᱱ ᱜᱮ ᱜᱮᱨᱮᱭᱟᱭ, ᱪᱤᱛᱤ ᱵᱤᱧ ᱜᱟᱸᱰᱮ ᱛᱮ᱾ ᱧᱤᱫᱟᱹᱭ ᱜᱮᱨᱮᱭᱟ 10ᱴᱟ ᱞᱮᱠᱟ᱾ ᱩᱱᱤ ᱫᱚ ᱪᱚᱢᱠᱟᱣ ᱵᱮᱨᱮᱫ ᱟᱭ, ᱢᱮᱱᱟᱭ ᱥᱩᱥᱩᱨ ᱵᱟᱝ ᱯᱟᱪᱮᱫ ᱠᱚ ᱜᱮᱨᱮ ᱠᱟᱱᱟ ᱧᱤᱫᱟᱹ᱾ ᱟᱨ ᱩᱱᱤ ᱵᱤᱧ ᱫᱚ ᱦᱚᱲᱥᱟ ᱯᱚᱴᱟᱜ ᱟᱛᱮ ᱪᱟᱯᱟᱫ ᱟᱭ ᱟᱡ ᱟᱭᱳ ᱥᱮᱫ, ᱩᱱᱤ ᱦᱚᱸᱭ ᱥᱚᱸᱰᱟ ᱦᱚᱪᱚᱜᱼᱟ᱾ ᱚᱱᱠᱟᱛᱮ ᱥᱤᱨᱤᱭᱟᱥᱚᱜᱼᱟ ᱠᱤᱱ, ᱦᱚᱥᱯᱤᱴᱟᱞ ᱠᱚ ᱤᱫᱤ ᱠᱤᱱᱟ᱾ ᱦᱚᱥᱯᱤᱴᱟᱞ ᱨᱮ ᱰᱟᱴᱟ ᱠᱤᱱ ᱜᱮᱨ ᱩᱨᱤᱡᱟ, ᱵᱟᱭ ᱜᱟᱱᱚᱜᱼᱟ᱾ ᱚᱸᱰᱮ ᱠᱷᱚᱱ ᱠᱚ ᱟᱹᱜᱩ ᱨᱩᱣᱟᱹᱲ ᱠᱤᱱᱟ, ᱮᱱᱠᱷᱟᱱ ᱰᱚᱠᱴᱚᱨ ᱥᱭᱟᱢ ᱴᱷᱮᱱ ᱠᱚ ᱤᱫᱤ ᱠᱤᱱᱟ᱾ ᱰᱚᱠᱴᱚᱨ ᱥᱭᱟᱢ ᱡᱟᱦᱟᱸ ᱞᱮᱠᱟ ᱛᱮᱜᱮ ᱵᱮᱥ ᱨᱮᱱᱟᱜ ᱡᱮᱦᱮᱛᱩ ᱪᱮᱥᱴᱟᱭᱟ, ᱡᱮᱦᱮᱛᱩ ᱩᱱᱠᱩ ᱥᱟᱞᱟᱜ ᱦᱤᱡᱩᱜ ᱥᱮᱱᱚᱜ ᱛᱟᱭ ᱢᱮᱱᱟᱜᱼᱟ, ᱮᱱᱠᱷᱟᱱ ᱩᱱᱤ ᱧᱤᱫᱟᱹ 10 ᱵᱟᱡᱮ ᱜᱮᱨᱟᱜ, ᱥᱮᱛᱟᱜ 10 ᱵᱟᱡᱮ ᱛᱮ ᱠᱚ ᱤᱫᱤᱭᱟᱭᱟ, ᱢᱟᱱᱮ 12 ᱜᱷᱚᱱᱴᱟ ᱯᱚᱨᱮ᱾ ᱤᱱᱟᱹᱜ ᱛᱮᱫᱚ ᱠᱩᱲᱤᱭᱟᱜ ᱦᱚᱥ ᱛᱟᱭ ᱵᱟᱭ ᱛᱟᱦᱮᱱᱟ, ᱚᱨ ᱠᱟᱭᱟᱭ᱾ ᱟᱡ ᱟᱭᱳᱣᱟᱜ ᱦᱚᱸ ᱯᱨᱚᱵᱞᱮᱢ ᱛᱟᱭ ᱛᱟᱦᱮᱸ ᱠᱚᱜᱼᱟ, ᱠᱩᱲᱤ ᱟᱭᱳ ᱦᱚᱸ, ᱦᱮᱸ ᱪᱮ᱾ ᱛᱟᱨᱯᱚᱨᱮ ᱩᱱᱤ ᱡᱟᱦᱟᱸ ᱞᱮᱠᱟ ᱛᱮᱜᱮ ᱱᱚᱣᱟ ᱥᱚᱨᱯᱚᱫ ᱵᱟᱲᱟᱭᱟᱭ, ᱢᱟᱭᱟᱝ ᱠᱚ ᱨᱤᱠᱥ ᱜᱮᱭᱟ᱾ ᱥᱚᱨᱯᱚᱫ ᱟᱛᱮ ᱫᱚ ᱱᱤᱡᱮ ᱡᱩᱫᱤ ᱵᱟᱢ ᱱᱤᱭᱩᱴᱨᱟᱞ ᱫᱟᱲᱮᱭᱟᱜᱼᱟ ᱯᱚᱭᱡᱚᱱ, ᱮᱱᱠᱷᱟᱱ ᱫᱚ ᱱᱤᱡᱮᱢ ᱜᱩᱡᱩᱜᱼᱟ, ᱦᱮᱸ ᱪᱮ᱾ ᱚᱱᱠᱟᱛᱮ ᱵᱮᱥᱟᱭ, ᱵᱮᱥ ᱞᱟᱹᱜᱤᱫ ᱛᱮ 12-15 ᱫᱤᱱ ᱡᱟᱦᱟᱸ ᱜᱮ ᱴᱟᱭᱤᱢ ᱞᱟᱜᱟᱜᱼᱟ, ᱠᱳᱥᱤᱥᱟᱭ᱾ ᱤᱱᱟᱹ ᱵᱷᱤᱛᱤᱨ ᱨᱮ ᱵᱟᱨᱤᱥᱟ ᱢᱟ ᱠᱩᱲᱤ ᱟᱡ ᱡᱟᱶᱟᱭ ᱠᱟᱱᱟᱭ ᱱᱟᱜ, ᱩᱱᱤᱭᱟᱜ ᱫᱚ ᱠᱮᱭᱟᱨᱞᱮᱥ ᱜᱮ ᱛᱟᱦᱮᱱᱟ, ᱯᱩᱭᱥᱟᱹ ᱴᱟᱠᱟ ᱠᱚᱛᱟᱭ ᱥᱚᱴᱮᱡ ᱛᱟᱦᱮᱱᱟ, ᱡᱟᱦᱟᱸ ᱞᱮᱠᱟ ᱛᱮᱜᱮ ᱵᱮᱥ ᱠᱚᱣᱟᱭ᱾ ᱯᱩᱭᱥᱟᱹ ᱴᱟᱠᱟ ᱫᱚ ᱛᱟᱭᱱᱚᱢ ᱛᱮᱠᱚ ᱢᱮᱠᱚᱯᱟᱭ, ᱫᱟᱠᱟ ᱩᱛᱩ ᱡᱟᱦᱟᱱᱟᱜ ᱡᱚᱢ ᱧᱩ ᱠᱚ ᱫᱩᱲᱩᱵ ᱵᱮᱨᱮᱫ ᱠᱚᱨᱮᱱᱟᱜ ᱫᱚ ᱵᱟᱭ ᱰᱤᱢᱟᱱᱰᱟ, ᱵᱟᱭ ᱠᱚᱭ ᱵᱟᱲᱟ ᱠᱚᱣᱟ᱾ ᱠᱷᱟᱱ ᱠᱩᱲᱤ ᱟᱡ ᱟᱭᱳ ᱟᱨ ᱠᱩᱲᱤ ᱡᱟᱦᱟᱱᱟᱜ ᱥᱤᱢᱟ ᱢᱩᱨᱢᱩ, ᱱᱩᱠᱤᱱ ᱠᱤᱱ ᱵᱮᱥᱚᱜᱼᱟ 12-15 ᱫᱤᱱ ᱯᱚᱨᱮ᱾ ᱛᱟᱨᱯᱚᱨᱮ ᱚᱱᱟ ᱯᱚᱨᱮ ᱟᱨ ᱫᱚᱲᱦᱟ ᱟᱡ ᱡᱟᱶᱟᱭ ᱢᱤᱫ ᱫᱷᱟᱣ, ᱡᱟᱦᱟᱸ ᱠᱚ ᱢᱮᱛᱟᱜᱼᱟ ᱵᱟᱨᱤᱥᱟ, ᱩᱱᱤ ᱢᱤᱫ ᱫᱷᱟᱣ ᱵᱮᱢᱟᱨᱚᱜᱼᱟ, ᱩᱱᱤ ᱟᱨᱦᱚᱸᱭ ᱴᱷᱤᱠᱮᱭᱟ᱾ ᱩᱱᱤ ᱦᱚᱸ ᱯᱩᱭᱥᱟᱹ ᱴᱟᱠᱟ ᱩᱫᱷᱟᱹᱨ ᱫᱷᱟᱨᱟ ᱛᱮ ᱨᱟᱱ ᱠᱚ ᱮᱢ ᱵᱟᱲᱟ ᱛᱮ ᱴᱷᱤᱠᱮᱭᱟ᱾ ᱱᱚᱝᱠᱟ ᱪᱟᱞᱟᱣᱮᱱᱟ, 2 ᱢᱟᱹᱦᱱᱟᱹ ᱜᱟᱱ ᱦᱩᱭᱩᱜᱼᱟ, ᱠᱩᱲᱤᱭᱟᱜ ᱯᱷᱳᱱ ᱛᱟᱭ ᱦᱤᱡᱩᱜᱼᱟ᱾ ᱰᱚᱠᱴᱚᱨ ᱥᱭᱟᱢ ᱥᱚᱨᱮᱱ ᱜᱮ ᱢᱮᱛᱟᱭᱟ, "ᱛᱮᱧᱟᱝ, ᱟᱢ ᱚᱱᱟ ᱵᱤᱧ ᱡᱚᱦᱚᱜ ᱮᱢ ᱨᱟᱱ ᱞᱤᱫᱤᱧ ᱡᱚᱦᱚᱜ ᱱᱚᱰᱮᱢ, ᱡᱟᱦᱟᱸ ᱨᱮ ᱵᱤᱧ ᱮ ᱜᱮᱨ ᱞᱮᱫᱮᱭᱟ, ᱚᱸᱰᱮ ᱢᱮᱛᱟᱭᱟᱭ, ᱱᱚᱰᱮ ᱥᱚᱨᱯᱚᱫ ᱠᱮᱜᱼᱟᱢ ᱡᱟᱦᱟᱸ ᱞᱮᱠᱟ, ᱛᱤᱱᱮᱢ ᱥᱚᱨᱯᱚᱫ ᱤᱧ ᱠᱟᱱᱟ, ᱠᱩᱠᱢᱩ ᱛᱤᱧ ᱧᱟᱢᱟ᱾ ᱟᱫᱚᱭ ᱢᱮᱛᱟᱭᱟ, ᱵᱚᱛᱚᱨ ᱵᱟᱲᱟᱭᱮᱱᱟᱢ ᱛᱚ ᱯᱟᱞᱮ ᱛᱚ, ᱚᱱᱟ ᱪᱤᱠᱟᱹ ᱚᱱᱠᱟᱭᱮᱱᱟᱢ᱾ ᱛᱟᱭᱱᱚᱢ ᱟᱨᱦᱚᱸ ᱯᱚᱨᱮ ᱯᱚᱨᱮ ᱢᱮᱱᱟ, ᱛᱮᱧᱟᱝ ᱱᱚᱰᱮᱢ ᱥᱚᱨᱯᱚᱫ ᱠᱤᱫᱤᱧᱟ, ᱱᱚᱛᱮ ᱨᱮ ᱟᱨᱦᱚᱸᱢ ᱪᱚᱜ ᱟᱹᱧ ᱠᱟᱱᱟ, ᱢᱮᱛᱟᱭᱟ, ᱥᱚᱨᱯᱚᱫ ᱢᱮᱥᱟ ᱪᱚᱜ᱾ ᱛᱟᱨᱯᱚᱨᱮ ᱩᱱᱤ ᱠᱩᱲᱤ ᱢᱟ ᱡᱮᱦᱮᱛᱩ ᱠᱮᱨᱮᱠᱴᱟᱨᱞᱮᱥ ᱠᱩᱲᱤ ᱠᱟᱱᱟᱭ ᱪᱮ, ᱥᱮᱠᱥᱩᱣᱟᱞ ᱮᱠᱴᱤᱵᱷ ᱦᱚᱲ ᱠᱟᱱᱟᱭ᱾ ᱠᱷᱟᱱ ᱚᱱᱠᱟ ᱚᱱᱠᱟᱛᱮ ᱢᱮᱛᱟᱭᱟ, ᱟᱨ ᱢᱤᱫ ᱫᱤᱱ ᱢᱮᱛᱟᱭᱟ, ᱛᱮᱧᱟᱝ ᱱᱚᱛᱮ ᱨᱮᱢ ᱥᱚᱨᱯᱚᱫ ᱠᱤᱫᱤᱧᱟ, ᱱᱚᱛᱮ ᱨᱮ, ᱱᱚᱛᱮ ᱨᱮ, ᱱᱚᱛᱮ ᱨᱮ ᱜᱚᱴᱟ᱾ ᱮᱱᱠᱷᱟᱱᱮ ᱱᱚᱝᱠᱟᱭ ᱢᱮᱛᱟᱭ ᱠᱟᱱᱟ, ᱛᱮᱧᱟᱝ ᱚᱱᱠᱟᱧ ᱠᱩᱠᱢᱩ ᱠᱟᱱᱟ᱾ ᱟᱨ ᱢᱤᱫ ᱫᱤᱱ ᱫᱚ ᱞᱟᱹᱭᱟᱭᱟ, ᱟᱞᱟᱝ ᱫᱚ ᱛᱤᱨᱤ ᱯᱩᱨᱩᱥ ᱠᱟᱱᱟᱞᱟᱝ, ᱟᱨ ᱢᱤᱫ ᱴᱷᱮᱱ ᱞᱟᱝ ᱜᱤᱛᱤᱡ ᱟᱠᱟᱱᱟ ᱟᱨ ᱠᱷᱤᱞᱰᱩ ᱠᱟᱱᱟᱞᱟᱝ, ᱢᱟᱱᱮ ᱮᱴᱮᱥ ᱵᱩᱡᱷᱟᱹᱜ ᱯᱮ, ᱡᱟᱦᱟᱱᱟᱜ ᱜᱮ ᱵᱩᱡᱷᱟᱹᱜ ᱨᱮᱱᱟᱜ ᱠᱟᱱᱟ, ᱚᱱᱠᱟᱭ ᱢᱮᱛᱟᱢᱟ᱾ ᱟᱫᱚᱭ ᱢᱮᱛᱟᱭᱟ, ᱢᱟᱹᱭ, ᱟᱢ ᱫᱚ ᱯᱟᱞᱮ ᱛᱚ ᱵᱟᱨᱤᱥᱟ ᱵᱟᱹᱵᱩ ᱱᱟᱦᱟᱜ ᱵᱟᱦᱨᱮ ᱠᱚᱨᱮ ᱫᱟᱬᱟᱱ ᱠᱟᱱᱟ, ᱮᱴᱟᱜ ᱠᱩᱲᱤ ᱠᱚ ᱥᱟᱞᱟᱜ ᱮ ᱥᱤᱵᱤᱞ ᱥᱟᱹᱜᱟᱹᱭ ᱫᱚᱦᱚ ᱟᱛᱮ ᱨᱚᱢᱚᱡᱮᱫ ᱠᱷᱟᱱᱮ, ᱟᱢ ᱫᱚ ᱚᱲᱟᱜ ᱨᱮ ᱯᱟᱞᱮ ᱛᱚ ᱱᱚᱣᱟ ᱠᱚᱨᱮᱱᱟᱜ ᱛᱮᱛᱟᱝ ᱛᱟᱢ ᱵᱟᱭ ᱢᱟᱨᱛᱚᱠᱚᱜ ᱠᱟᱱᱛᱮ ᱱᱚᱝᱠᱟᱢ ᱠᱩᱠᱢᱩ ᱠᱟᱱᱟ᱾ ᱱᱚᱣᱟ ᱫᱚ ᱯᱟᱞᱮ ᱛᱚ ᱦᱤᱥᱴᱨᱤᱭᱟ ᱵᱮᱢᱟᱨ ᱧᱟᱧᱟᱢ ᱠᱟᱱᱟ, ᱚᱱᱠᱟᱭ ᱰᱟᱣᱩᱴᱮᱭᱟ᱾ ᱛᱟᱨᱯᱚᱨᱮ ᱫᱤᱱ ᱫᱤᱱ ᱛᱮ ᱚᱱᱠᱟ ᱯᱷᱳᱱᱟᱭ, ᱵᱟᱭ ᱯᱷᱳᱱ ᱞᱮᱠᱷᱟᱱ, ᱵᱟᱭ ᱨᱟᱠᱟᱵ ᱞᱮᱠᱷᱟᱱ ᱱᱩᱭ ᱰᱚᱠᱴᱚᱨ ᱦᱟᱹᱱᱤ ᱱᱟᱦᱟᱜ ᱤᱨᱤᱞ ᱠᱩᱲᱤ ᱟᱠᱟᱫ ᱛᱟᱭᱟ, ᱩᱱᱤ ᱩᱥᱟᱹᱨᱟᱜᱼᱟᱭ ᱪᱤᱠᱟᱹᱜᱼᱟᱭ᱾ ᱟᱫᱚ ᱢᱤᱫ ᱫᱤᱱ ᱫᱚᱭ ᱢᱮᱛᱟᱭᱟ, ᱛᱮᱧᱟᱝ, ᱤᱧ ᱡᱩᱫᱤ ᱵᱟᱢ ᱫᱩᱞᱟᱹᱲᱤᱧᱟ, ᱮᱱᱠᱷᱟᱱ ᱫᱚ ᱢᱮᱛᱟᱭᱟ, ᱟᱹᱰᱤ ᱥᱟᱸᱜᱮ ᱟᱹᱪᱩ ᱞᱮᱠᱟ ᱠᱚᱲᱟᱧ ᱟᱹᱪᱩ ᱠᱚᱣᱟ ᱟᱨ ᱡᱚᱛᱚ ᱥᱟᱞᱟᱜ ᱤᱧ ᱫᱩᱞᱟᱹᱲᱟ, ᱢᱟᱱᱮ ᱡᱚᱛᱚ ᱥᱟᱞᱟᱜ ᱦᱚᱲᱢᱚ ᱥᱟᱹᱜᱟᱹᱭᱤᱧ ᱫᱚᱦᱚᱭᱟ᱾ ᱟᱨ ᱤᱧ ᱡᱩᱫᱤᱧ ᱯᱮᱨᱮᱡ ᱦᱚᱲᱢᱚ ᱞᱮᱱᱠᱷᱟᱱ, ᱮᱱᱠᱷᱟᱱ ᱟᱢ ᱵᱟᱢ ᱤᱫᱤᱭᱤᱧᱟ, ᱮᱱᱠᱷᱟᱱ ᱫᱚ ᱟᱢᱟᱜ ᱧᱩᱛᱩᱢ ᱱᱩᱭ ᱯᱮᱨᱮᱡ ᱦᱚᱲᱢᱚ ᱟᱠᱟᱫᱤᱧᱟ ᱢᱮᱱᱛᱮ ᱚᱞ ᱠᱟᱛᱮᱫ ᱤᱧ ᱫᱚ ᱵᱤᱥᱤᱧ ᱡᱚᱢᱟ, ᱟᱨ ᱵᱟᱝᱠᱷᱟᱱ ᱯᱩᱞᱤᱥ ᱴᱷᱮᱱᱤᱧ ᱫᱟᱞ ᱦᱚᱪᱚ ᱢᱮᱭᱟ᱾ ᱚᱱᱠᱟᱭ ᱢᱮᱛᱟᱭᱟ, ᱯᱩᱞᱤᱥ ᱴᱷᱮᱱᱤᱧ ᱫᱟᱞ ᱦᱚᱪᱚ ᱢᱮᱭᱟ, ᱵᱚᱫᱱᱟᱢ ᱢᱤᱭᱟᱹᱧ, ᱢᱟᱱᱮ ᱯᱩᱨᱟᱹ ᱟᱢ ᱫᱚ ᱯᱩᱨᱟᱹ ᱵᱚᱫᱱᱟᱢ ᱠᱟᱛᱮᱧ ᱟᱲᱟᱜ ᱢᱮᱭᱟ᱾ ᱟᱫᱚ ᱮᱱᱠᱷᱟᱱ ᱩᱱᱤ ᱥᱭᱟᱢᱮ ᱢᱮᱱᱟ, ᱟᱹᱰᱤ ᱢᱩᱥᱠᱤᱞ ᱠᱟᱛᱷᱟ ᱱᱚᱝᱠᱟ᱾ ᱮᱱᱠᱷᱟᱱ ᱟᱪᱟᱱᱟᱠ ᱩᱱᱤ ᱪᱮᱫ ᱮ ᱵᱩᱡᱷᱟᱹᱣᱮᱭᱟ, ᱢᱟᱱᱮ ᱥᱤᱪᱩᱭᱮᱥᱚᱱ ᱠᱚᱱᱴᱨᱳᱞ ᱛᱟᱦᱮᱱ ᱵᱟᱠᱷᱨᱟ ᱢᱚᱬᱮ ᱛᱮᱜᱮ ᱢᱮᱛᱟᱭᱟ, ᱴᱷᱤᱠ ᱜᱮᱭᱟ, ᱴᱷᱤᱠ ᱜᱮᱭᱟ, ᱛᱚᱵᱮᱧ ᱟᱯᱱᱟᱨ ᱢᱮᱭᱟ, ᱟᱞᱚᱢ ᱪᱤᱱᱛᱟᱹᱭᱟ, ᱟᱞᱚᱢ ᱱᱚᱝᱠᱟ ᱵᱟᱲᱟᱜᱼᱟ᱾ ᱚᱱᱠᱟ ᱦᱩᱭᱩᱜᱼᱟ᱾ ᱛᱟᱨ ᱩᱱᱤ ᱠᱩᱲᱤ ᱫᱚ ᱫᱤᱱᱜᱮ ᱩᱱᱤ ᱯᱷᱳᱱ ᱛᱮ, ᱥᱮᱛᱟᱜ ᱮ ᱯᱷᱳᱱᱟᱭᱟ, ᱟᱹᱭᱩᱵ ᱮ ᱯᱷᱳᱱᱟᱭᱟ, ᱡᱚᱛᱚ ᱵᱮᱲᱟᱭ ᱯᱷᱳᱱᱟᱭᱟ᱾ ᱮᱱᱠᱷᱟᱱ ᱱᱩᱭ ᱠᱚᱲᱟ ᱪᱮᱫ ᱮ ᱪᱤᱠᱟᱹᱭᱟ? ᱩᱱᱤ ᱰᱟᱠᱛᱚᱨ ᱠᱚᱲᱟ ᱟᱡ ᱵᱟᱹᱦᱩ ᱴᱷᱮᱱᱮ ᱞᱟᱹᱭᱟᱭᱟ, ᱢᱮᱛᱟᱭᱟ, ᱩᱱᱤ ᱢᱟᱹᱭ ᱦᱚᱲ ᱱᱟᱦᱟᱜ ᱤᱨᱤᱞ ᱠᱩᱲᱤ ᱞᱮᱠᱟ ᱥᱟᱹᱜᱟᱹᱭ ᱟᱠᱟᱫ ᱠᱮᱫᱮᱭᱟ ᱠᱤᱱ ᱡᱟᱦᱟᱸᱭ ᱱᱟᱦᱟᱜ ᱥᱤᱢᱟ ᱢᱩᱨᱢᱩ, ᱫᱤᱱᱮ ᱯᱷᱳᱱᱟᱹᱧ ᱠᱟᱱᱟ, ᱱᱚᱝᱠᱟ ᱱᱚᱝᱠᱟᱭ ᱢᱤᱛᱟᱹᱧ ᱠᱟᱱᱟ᱾ ᱟᱫᱚ ᱟᱡ ᱵᱟᱹᱦᱩᱭ ᱢᱮᱱᱟ, ᱯᱟᱞᱮ ᱛᱚ ᱛᱮᱧᱟᱝ ᱟᱢ ᱫᱚ ᱢᱚᱡᱟᱠ ᱛᱮ ᱚᱱᱠᱟᱭᱮᱫ ᱢᱮᱭᱟ᱾ ᱟᱫᱚ ᱢᱚᱡᱟᱠ ᱛᱮ ᱢᱤᱫᱴᱤᱡ ᱥᱮᱠᱥᱩᱣᱟᱞ ᱤᱱᱵᱷᱟᱭᱴᱮᱥᱚᱱ, ᱥᱮᱠᱥ ᱵᱟᱠᱷᱨᱟ ᱫᱚ ᱤᱱᱵᱷᱟᱭᱴᱮᱥᱚᱱ ᱫᱚ ᱢᱚᱡᱟᱠ ᱛᱮᱫᱚ ᱵᱟᱭ ᱮᱢᱚᱜᱼᱟ᱾ ᱟᱫᱚ ᱞᱟᱹᱭᱟᱭ ᱟᱡ ᱵᱟᱹᱦᱩ, ᱩᱠᱩ ᱢᱟ ᱵᱟᱭ ᱫᱚᱦᱚᱭᱟ᱾ ᱟᱡ ᱵᱟᱹᱦᱩ ᱠᱤᱪᱷᱩ ᱫᱤᱱ ᱫᱚ ᱵᱟᱭ ᱢᱟᱭᱤᱱᱰᱟ᱾ ᱛᱟᱭᱱᱚᱢ ᱛᱤᱱ ᱡᱚᱦᱚᱜ ᱟᱹᱣᱲᱤ ᱜᱮ ᱯᱷᱳᱱ ᱠᱮᱜᱼᱟᱭ, ᱥᱮᱛᱟᱜ ᱟᱹᱭᱩᱵ 2ᱴᱟ 3ᱴᱟ ᱡᱟᱦᱟᱸ ᱛᱤᱱ ᱨᱮᱜᱮ ᱯᱷᱳᱱ ᱠᱮᱜᱼᱟᱭ, ᱡᱟᱦᱟᱸ ᱛᱤᱱ ᱨᱮᱜᱮ ᱦᱳᱣᱟᱴᱥᱚᱯ ᱠᱮᱜᱼᱟᱭ, ᱛᱤᱨᱤ ᱯᱩᱨᱩᱥ ᱞᱮᱠᱟ ᱮ ᱜᱚ ᱫᱩᱞᱟᱹᱲ ᱮᱢᱟᱱ ᱛᱮᱢᱟᱱ᱾ ᱮᱱᱠᱷᱟᱱ ᱱᱩᱭ ᱥᱭᱟᱢ ᱵᱟᱹᱦᱩ ᱡᱟᱦᱟᱸᱭ ᱵᱮᱢᱟᱨ ᱜᱮᱭᱟ ᱱᱟᱦᱟᱜ, ᱵᱞᱟᱰ ᱠᱚᱛᱮ ᱥᱚᱨᱴᱮᱡᱽ ᱫᱷᱟᱨᱟ ᱜᱮ, ᱩᱱᱤ ᱛᱟᱭᱱᱚᱢ ᱪᱤᱲᱪᱤᱲᱟᱯᱚᱱ ᱢᱮᱦᱥᱩᱥ ᱠᱮᱜᱼᱟᱭ᱾ ᱛᱟᱨᱯᱚᱨᱮ ᱨᱟᱹᱜᱤᱭᱮᱱ ᱠᱷᱟᱱᱮ ᱢᱮᱱᱟ, ᱩᱱᱟᱹᱜ ᱜᱮ ᱡᱟᱶᱟᱭᱚᱜ ᱥᱟᱱᱟᱭᱮ ᱠᱟᱱ ᱠᱷᱟᱱ ᱟᱹᱜᱩᱭ ᱢᱮ᱾ ᱟᱫᱚ ᱢᱮᱱᱮᱫᱼᱟᱭ, ᱡᱟᱶᱟᱭ ᱚᱲᱟᱜ ᱠᱷᱚᱱ ᱱᱚᱝᱠᱟᱜ ᱠᱟᱱᱟᱭ, ᱱᱩᱭ ᱫᱚ ᱪᱮᱫ ᱞᱮᱠᱟᱱ ᱠᱩᱲᱤ ᱠᱟᱱᱟᱭ? ᱟᱨᱮ, ᱟᱢ ᱡᱟᱶᱟᱭ ᱚᱲᱟᱜ ᱨᱮ ᱡᱩᱫᱤ ᱵᱟᱢ ᱛᱟᱦᱮᱸ ᱫᱟᱲᱮᱭᱟᱜ ᱠᱟᱱᱟ ᱥᱩᱠ ᱛᱮ, ᱮᱱᱠᱷᱟᱱ ᱚᱰᱚᱠᱚᱜ ᱢᱮ, ᱟᱯᱮ ᱚᱲᱟᱜ ᱨᱮ ᱛᱟᱦᱮᱱ ᱢᱮ, ᱚᱸᱰᱮ ᱠᱷᱚᱱ ᱡᱟᱶᱟᱭ ᱩᱪᱟᱹᱲᱚᱜ ᱢᱮ᱾ ᱵᱟᱝᱠᱷᱟᱱ ᱟᱯᱮ ᱚᱲᱟᱜ ᱨᱮᱢᱟ ᱠᱚᱲᱟ ᱦᱚᱯᱚᱱ ᱢᱟ ᱵᱟᱹᱱᱩᱜ ᱠᱚᱣᱟ, ᱟᱢᱜᱮ ᱠᱚᱲᱟ ᱵᱟᱨᱮ ᱵᱟᱨᱮᱢ ᱛᱟᱦᱮᱱᱟ᱾ ᱟᱫᱚ ᱩᱱᱤ ᱠᱩᱲᱤ ᱯᱷᱳᱱ ᱛᱮ ᱢᱮᱱᱟᱭ, ᱛᱮᱧᱟᱝ, ᱤᱧ ᱫᱚ ᱤᱧ ᱡᱟᱶᱟᱭ ᱡᱟᱦᱟᱸ ᱥᱮᱫ ᱠᱷᱚᱱ ᱜᱮ ᱟᱹᱛᱤᱧ ᱟᱛᱮ ᱦᱤᱡᱩᱜ ᱠᱟᱱᱟᱭ, ᱥᱟᱸᱜᱮ ᱠᱩᱲᱤ ᱥᱟᱞᱟᱜ ᱥᱟᱹᱜᱟᱹᱭ ᱫᱚᱦᱚ ᱟᱛᱮ ᱦᱤᱡᱩᱜ ᱠᱟᱱᱟᱭ, ᱟᱨ ᱱᱚᱰᱮ ᱦᱮᱡ ᱠᱟᱛᱮᱫ ᱤᱧ ᱫᱚ ᱫᱟᱞ ᱛᱚᱞᱤᱧᱟᱭ, ᱵᱩᱞ ᱟᱛᱮ ᱦᱤᱡᱩᱜᱼᱟ ᱫᱤᱱ ᱜᱮ᱾ ᱢᱮᱱᱠᱷᱟᱱ ᱫᱤᱱ ᱜᱮ ᱚᱱᱟᱭ ᱠᱚᱢᱯᱞᱮᱱᱟ᱾ ᱟᱫᱚᱭ ᱢᱮᱛᱟᱭᱟ, ᱡᱩᱫᱤ ᱟᱢ ᱚᱸᱰᱮ ᱵᱟᱠᱚ ᱠᱩᱥᱤᱭᱟᱢ ᱠᱟᱱᱟ, ᱮᱱᱠᱷᱟᱱ ᱫᱚ ᱟᱯᱮ ᱚᱲᱟᱜ ᱪᱟᱞᱟᱣ ᱠᱟᱛᱮ ᱛᱟᱦᱮᱱ ᱢᱮ᱾ ᱚᱱᱠᱟᱛᱮ ᱠᱩᱲᱤ ᱛᱟᱭᱱᱚᱢ ᱩᱱᱤ ᱫᱚ ᱚᱱᱠᱟ ᱜᱮ ᱯᱷᱳᱱᱮ ᱪᱟᱹᱞᱩ ᱠᱟᱜ ᱜᱮᱭᱟ, ᱫᱤᱱ ᱜᱮ ᱦᱳᱣᱟᱴᱥᱚᱯ ᱜᱮ ᱮᱢᱟᱱ ᱜᱮ᱾ ᱛᱟᱨ ᱢᱤᱫ ᱫᱤᱱ ᱫᱚ ᱧᱤᱫᱟᱹ 3ᱴᱟ ᱨᱮ ᱦᱳᱣᱟᱴᱥᱚᱯ, ᱯᱷᱳᱱ ᱠᱮᱜᱼᱟᱭ, ᱢᱮᱱᱟ, ᱛᱮᱧᱟᱝ ᱤᱫᱤᱧ ᱢᱮ, ᱵᱟᱠᱷᱟᱱ ᱫᱚᱧ ᱰᱟᱢᱟᱰᱳᱞᱚᱜ ᱠᱟᱱᱟ, ᱪᱮᱠᱟᱜ ᱠᱟᱹᱱᱟᱹᱧ, ᱦᱟᱱᱠᱟᱜ ᱠᱟᱹᱱᱟᱹᱧ, ᱵᱮᱥ ᱵᱟᱹᱧ ᱵᱩᱡᱷᱟᱹᱣᱮᱫᱼᱟ᱾ ᱟᱨ ᱚᱱᱟ ᱯᱚᱨᱮ ᱪᱮᱫ ᱪᱤᱠᱟᱹᱭᱮᱱᱟ, ᱚᱱᱠᱟ ᱯᱷᱳᱱ ᱯᱷᱳᱱ ᱛᱩᱞᱩᱡ ᱛᱮ ᱯᱟᱞᱮ ᱛᱚ ᱩᱱᱤ ᱵᱟᱨᱤᱥᱟ ᱟᱡ ᱵᱩᱲᱦᱤ ᱥᱟᱞᱟᱜ ᱚᱠᱟ ᱞᱮᱠᱟ ᱢᱟᱱᱮ ᱨᱚᱯᱚᱲ ᱰᱟᱣᱩᱴ ᱮ ᱠᱷᱟᱱᱮ, ᱛᱟᱭᱱᱚᱢ ᱫᱚ ᱩᱱᱤ ᱫᱟᱞ ᱠᱮᱫᱮᱭᱟᱭ ᱢᱤᱫ ᱫᱤᱱ ᱥᱚᱠᱛᱚ᱾ ᱮᱱᱠᱷᱟᱱ ᱚᱱᱟ ᱯᱚᱨᱮ ᱫᱚ ᱫᱤᱱ ᱫᱷᱟᱨᱟ ᱜᱮ ᱟᱹᱠᱤᱱ ᱡᱚᱴᱟᱜ ᱨᱮᱦᱚᱸ ᱠᱤᱱ ᱠᱚᱲᱟ ᱠᱚᱲᱟ ᱱᱟᱦᱟᱜ ᱫᱟᱞᱮᱭᱟᱭ, ᱟᱡ ᱵᱟᱹᱦᱩ ᱜᱮ ᱞᱟᱹᱭ ᱜᱮᱭᱟᱭ, ᱫᱟᱞ ᱠᱮᱫᱮᱭᱟᱹᱧ ᱛᱮᱦᱮᱧ, ᱱᱟᱝᱠᱟ ᱠᱮᱫᱮᱭᱟᱹᱧ, ᱦᱟᱱᱠᱟ ᱠᱮᱫᱮᱭᱟᱹᱧ᱾ ᱪᱮᱫᱟᱜ ᱮᱢ ᱫᱟᱞᱮᱭᱟ? ᱢᱮᱛᱟᱭ ᱠᱟᱱᱟᱭ, ᱢᱮᱱᱟᱭ, ᱥᱤᱞᱯᱤᱧ ᱠᱚᱪᱟᱨᱮ ᱢᱟᱱᱮ ᱵᱞᱟᱣᱩᱡᱽ ᱠᱚᱛᱟᱭ ᱟᱲᱟᱜ ᱜᱤᱰᱤ ᱟᱠᱟᱱᱟ ᱟᱨ ᱦᱚᱨᱚᱵᱚᱨᱚᱭ ᱥᱟᱢᱴᱟᱜ ᱠᱟᱱᱟ᱾ ᱚᱠᱚᱭ ᱢᱮᱱᱟ ᱯᱟᱨᱠᱚᱢ ᱨᱮ ᱫᱩᱭᱞᱟᱹ ᱯᱟᱭᱞᱟ ᱟᱠᱟᱱᱟ ᱛᱟᱭ ᱞᱩᱜᱽᱲᱤ᱾ ᱧᱤᱫᱟᱹ ᱠᱚ ᱦᱤᱡᱩᱜᱼᱟ, ᱫᱤᱱ ᱵᱮᱲᱟᱭ ᱦᱤᱡᱩᱜᱼᱟ, ᱮᱱᱠᱷᱟᱱ ᱢᱟᱱᱮ ᱚᱠᱟ ᱵᱤᱱ ᱵᱚᱥᱛᱚᱨ ᱠᱚᱜᱼᱟᱭ, ᱚᱠᱟ ᱪᱤᱠᱟ ᱠᱚᱜᱼᱟᱭ᱾ ᱮᱱᱠᱷᱟᱱ ᱩᱱᱤ ᱠᱚᱲᱟᱭ ᱵᱷᱟᱹᱵᱤᱭᱟ, ᱚᱠᱚᱭ ᱥᱟᱞᱟᱜ ᱪᱮᱫ ᱮ ᱠᱟᱹᱢᱤ ᱠᱟᱱᱟ, ᱱᱚᱝᱠᱟᱧ ᱦᱮᱡ ᱧᱟᱢᱮ ᱠᱟᱱᱟ ᱵᱟᱨᱤᱥᱟ ᱱᱟᱦᱟᱜ᱾ ᱠᱷᱟᱱ ᱵᱟᱨᱤᱥᱟ ᱫᱚ ᱵᱤᱥᱮᱥ ᱵᱟᱭ ᱢᱮᱱ ᱫᱟᱲᱮᱭᱟᱜᱼᱟ, ᱪᱤᱠᱟᱹᱛᱮ ᱟᱡᱟᱜ ᱦᱚᱸ ᱜᱟᱹᱞᱛᱤ ᱛᱟᱦᱮᱱᱟ, ᱟᱡ ᱦᱚᱸ ᱥᱮᱠᱥ ᱨᱮᱠᱮᱴ ᱨᱤᱱᱤᱡ ᱤᱱᱵᱷᱚᱞᱵᱷ ᱠᱟᱱᱟᱭ᱾ ᱮᱱᱠᱷᱟᱱ ᱠᱩᱲᱤ ᱱᱚᱝᱠᱟᱭ ᱦᱮᱡ ᱧᱟᱢᱮ ᱥᱤᱢᱟ ᱢᱩᱨᱢᱩ ᱜᱮ ᱟᱹᱰᱤ ᱫᱷᱟᱣ, ᱢᱟᱱᱮ ᱞᱩᱜᱽᱲᱤ ᱨᱮᱱᱟᱜ ᱰᱷᱤᱞᱟᱹ ᱰᱷᱟᱞᱟ ᱟᱛᱮ ᱮᱢᱟᱱ ᱟᱛᱮ, ᱮᱱᱠᱷᱟᱱ ᱦᱮᱡ ᱠᱟᱛᱮ ᱮ ᱯᱤᱴᱟᱹᱣᱟᱭᱟ, ᱩᱱᱤ ᱫᱚ ᱯᱤᱴᱟᱹᱣᱟᱭᱟ᱾ ᱛᱟᱭᱱᱚᱢ ᱚᱱᱟ ᱤᱛᱤ ᱢᱚᱫᱽᱫᱷᱮ ᱨᱮ ᱟᱹᱰᱤ ᱫᱷᱟᱣ ᱟᱨᱦᱚᱸ ᱯᱨᱮᱜᱱᱮᱱᱴᱚᱜᱼᱟᱭ᱾ ᱯᱨᱮᱜᱱᱮᱱᱴᱚᱜᱼᱟᱭ, ᱮᱱᱠᱷᱟᱱ ᱱᱩᱭ ᱠᱚᱲᱟ ᱵᱟᱦᱨᱮ ᱥᱮᱫ ᱨᱮ ᱨᱤᱞᱮᱥᱚᱱ ᱫᱚᱦᱚ ᱟᱛᱮ ᱦᱤᱡᱩᱜᱼᱟᱭ ᱟᱨ ᱵᱩᱞ ᱟᱛᱮ ᱦᱤᱡᱩᱜᱼᱟᱭ᱾ ᱠᱷᱟᱱ ᱱᱩᱭ ᱫᱚ ᱟᱡ ᱥᱟᱞᱟᱜ ᱨᱤᱞᱮᱥᱚᱱ ᱵᱟᱭ ᱫᱚᱦᱚ ᱨᱮᱱᱟᱜ ᱮ ᱪᱮᱥᱴᱟᱭᱟ ᱠᱚᱲᱟᱴᱟ᱾ ᱨᱤᱞᱮᱥᱚᱱ ᱵᱟᱝ ᱫᱚᱦᱚ ᱨᱮᱱᱟᱜ ᱮ ᱪᱮᱥᱴᱟᱭᱟ, ᱮᱱᱦᱚᱸ ᱠᱩᱲᱤ ᱯᱨᱮᱜᱱᱮᱱᱴᱚᱜᱼᱟᱭ᱾ ᱠᱷᱟᱱ ᱱᱚᱣᱟ ᱵᱟᱨᱚᱢᱵᱟᱨ ᱯᱨᱮᱜᱱᱮᱱᱴᱚᱜ ᱠᱟᱱᱟᱭ, ᱩᱱᱤ ᱠᱚᱲᱟᱭ ᱢᱮᱱᱟ, "ᱚᱠᱚᱭ ᱪᱮᱫ ᱞᱮᱠᱟᱨᱮ ᱯᱨᱮᱜᱱᱮᱱᱴᱚᱜ ᱠᱟᱱᱟᱭ?" ᱛᱟᱦᱚᱞᱮ ᱛᱤᱱᱟᱹᱜ ᱫᱤᱱ ᱪᱚ ᱱᱚᱝᱠᱟ ᱱᱮᱭᱟᱣ ᱛᱮᱠᱤᱱ ᱛᱟᱯᱟᱢ ᱵᱟᱲᱟᱭᱮᱱᱟ᱾ ᱮᱱᱠᱷᱟᱱ ᱠᱚᱲᱟ ᱪᱮᱫ ᱮ ᱪᱤᱠᱟᱹᱭᱟ? ᱵᱟᱦᱨᱮ ᱨᱮ ᱛᱟᱭ ᱦᱤᱨᱳᱭᱤᱱ ᱢᱮᱱᱟᱜ ᱠᱚᱣᱟ, ᱩᱱᱠᱩ ᱠᱚ ᱥᱟᱞᱟᱜ ᱮ ᱧᱟᱯᱟᱢ ᱟᱛᱮ ᱦᱤᱡᱩᱜᱼᱟ ᱟᱨ ᱚᱲᱟᱜ ᱫᱚ ᱵᱟᱭ ᱵᱚᱞᱚᱱᱟ, ᱵᱟᱦᱨᱮ ᱨᱮ ᱧᱤᱫᱟᱹᱭ ᱜᱤᱛᱤᱡ ᱠᱚᱜᱼᱟ ᱟᱨ ᱵᱟᱭ ᱵᱚᱞᱚᱱᱟ᱾ ᱛᱟᱭᱱᱚᱢ ᱱᱩᱭ ᱥᱭᱟᱢ ᱦᱤᱡᱩᱜ ᱥᱮᱱᱚᱜ ᱚᱱᱛᱮ ᱠᱚ ᱛᱟᱭ ᱰᱤᱭᱩᱴᱤ ᱛᱟᱦᱮᱱᱟᱭ, ᱰᱚᱠᱴᱚᱨ ᱥᱭᱟᱢ ᱱᱟᱦᱟᱜ ᱟᱭᱩᱨᱵᱮᱫ᱾ ᱩᱱᱤ ᱢᱮᱛᱟᱭᱟ, "ᱮ ᱵᱟᱹᱵᱩ, ᱱᱚᱰᱮᱢ ᱜᱤᱛᱤᱡ ᱟᱠᱟᱱ ᱫᱚ, ᱚᱲᱟᱜ ᱵᱟᱢ ᱵᱚᱞᱚᱱ ᱠᱟᱱᱟ?" "ᱦᱮᱸ ᱫᱟᱫᱟ, ᱵᱟᱹᱧ ᱵᱚᱞᱚᱱ ᱠᱟᱱᱟ, ᱵᱩᱞ ᱟᱠᱟᱱᱟᱹᱧ, ᱪᱤᱠᱟᱹ ᱟᱠᱟᱱᱟᱹᱧ", ᱚᱱᱠᱟᱭ ᱢᱮᱛᱟᱭᱟ᱾ ᱟᱫᱚ ᱟᱨᱦᱚᱸ ᱵᱟᱦᱨᱮ ᱠᱚᱨᱮ ᱠᱤᱱ ᱧᱟᱯᱟᱢ ᱠᱷᱟᱱ ᱢᱮᱛᱟᱭᱟ, "ᱵᱟᱢ ᱵᱚᱞᱚᱱ, ᱚᱲᱟᱜ ᱠᱚᱨᱮ ᱵᱟᱦᱨᱮ ᱠᱚᱨᱮᱢ ᱜᱤᱛᱤᱡ ᱠᱟᱱ ᱫᱚ ᱛᱤᱱᱟᱹᱜ ᱫᱤᱱ ᱠᱷᱚᱱ?" ᱢᱟᱱᱮ, "ᱪᱮᱫ ᱦᱚᱸ ᱵᱟᱝᱟ ᱫᱟᱫᱟ᱾" ᱢᱮᱛᱟᱭ ᱠᱟᱱᱟ, "ᱱᱚᱝᱠᱟ ᱫᱚ ᱵᱟᱠᱚ ᱠᱟᱹᱢᱤᱭᱟ ᱵᱟᱹᱵᱩ, ᱚᱲᱟᱜ ᱨᱮ ᱵᱟᱹᱦᱩ ᱠᱤᱢᱤᱱ ᱢᱮᱱᱟᱭᱟ ᱥᱮ, ᱟᱢ ᱡᱩᱫᱤ ᱵᱟᱦᱨᱮ ᱨᱮᱢ ᱫᱟᱬᱟᱱᱟ, ᱵᱟᱦᱨᱮ ᱨᱮ ᱮᱴᱟᱜ ᱠᱩᱲᱤ ᱥᱟᱞᱟᱜ ᱮᱢ ᱥᱟᱹᱜᱟᱹᱭ ᱥᱚᱢᱯᱚᱨᱠᱟ, ᱩᱱᱤᱭᱟᱜ ᱦᱚᱸ ᱛᱟᱭ ᱟᱥ ᱛᱮᱛᱟᱝ ᱢᱮᱱᱟᱜ ᱜᱮᱭᱟ, ᱩᱱᱤ ᱠᱷᱟᱨᱟᱯᱚᱜᱼᱟᱭ, ᱵᱟᱹᱲᱤᱡᱚᱜᱼᱟᱭ᱾" ᱟᱫᱚ ᱱᱩᱭ ᱠᱚᱲᱟᱭ ᱢᱮᱱᱟ, "ᱪᱮᱫ ᱦᱚᱸ ᱵᱟᱝ ᱠᱟᱱᱟ ᱫᱟᱫᱟ, ᱤᱧ ᱵᱟᱦᱨᱮ ᱨᱮᱧ ᱟᱹᱛᱤᱧ ᱠᱟᱱᱟ, ᱟᱡ ᱦᱚᱸ ᱱᱚᱰᱮ ᱟᱹᱛᱤᱧ ᱦᱚᱪᱚᱱᱟ᱾" ᱟᱫᱚ ᱮᱱ ᱨᱮᱦᱚᱸ ᱩᱱᱤ ᱠᱚᱲᱟ ᱛᱤᱱ ᱡᱚᱦᱚᱜ ᱠᱩᱲᱤ ᱯᱨᱮᱜᱱᱮᱱᱴᱚᱜᱼᱟᱭ, ᱮᱱᱠᱷᱟᱱ ᱫᱚ ᱫᱟᱞ ᱛᱚᱞᱮ ᱜᱮᱭᱟᱭ ᱥᱮ᱾ ᱮᱱᱠᱷᱟᱱ ᱱᱚᱣᱟ ᱯᱨᱮᱜᱱᱮᱱᱴᱚᱜ ᱨᱮᱱᱟᱜ ᱠᱮᱥ ᱫᱚ ᱩᱱᱤ ᱰᱚᱠᱴᱚᱨ ᱥᱭᱟᱢ ᱪᱮᱫ ᱪᱤᱠᱟᱹᱭ ᱵᱟᱲᱟᱭ ᱠᱟᱜᱼᱟ, ᱱᱩᱭ ᱴᱷᱮᱱ ᱨᱟᱹᱯᱩᱫ ᱦᱚᱪᱚ ᱵᱟᱠᱷᱨᱟ ᱟᱹᱰᱤ ᱫᱷᱟᱣ ᱠᱤᱱ ᱦᱤᱡᱩᱜᱼᱟ᱾ ᱟᱹᱰᱤ ᱫᱷᱟᱣ ᱠᱤᱱ ᱨᱟᱹᱯᱩᱫ ᱦᱚᱪᱚ ᱨᱮᱱᱟᱜ ᱠᱤᱱ ᱦᱤᱡᱩᱜᱼᱟ᱾ ᱮᱱᱠᱷᱟᱱ ᱟᱹᱰᱤ ᱫᱷᱟᱣ ᱠᱚᱲᱟᱭ ᱢᱮᱱᱟ, "ᱫᱟᱫᱟ, ᱱᱤᱭᱟᱹ ᱫᱷᱟᱣ ᱢᱟ ᱤᱧ ᱢᱟ ᱵᱟᱹᱧ ᱵᱟᱹᱲᱤᱡ ᱟᱠᱟᱫᱼᱟ, ᱟᱨ ᱪᱮᱫ ᱞᱮᱠᱟᱨᱮ ᱱᱩᱭ ᱫᱚ ᱯᱮᱨᱮᱡ ᱦᱚᱲᱢᱚᱜ ᱠᱟᱱᱟᱭ?" ᱟᱹᱰᱤ ᱫᱷᱟᱣ ᱱᱚᱣᱟ ᱨᱤᱯᱤᱴᱟᱭ, ᱛᱟᱨᱯᱚᱨᱮ ᱨᱟᱹᱯᱩᱫ ᱦᱚᱪᱚ ᱨᱮᱱᱟᱜ ᱮ ᱪᱮᱥᱴᱟᱭᱟ᱾ ᱮᱱᱠᱷᱟᱱ ᱩᱱᱤ ᱠᱚᱲᱟ ᱦᱚᱸ ᱱᱟᱦᱟᱜ ᱰᱚᱠᱴᱚᱨ, ᱩᱱᱤ ᱦᱚᱸ ᱢᱮᱱᱟ, "ᱟᱹᱲᱤᱥ ᱦᱟᱴ ᱵᱟᱹᱵᱩ, ᱱᱩᱭ ᱚᱠᱟ ᱠᱚᱨᱮᱱᱟᱜ ᱪᱮᱫ ᱠᱚᱭ ᱪᱤᱠᱟᱹ ᱠᱟᱜ ᱠᱟᱱᱟ, ᱤᱧ ᱫᱚ ᱵᱟᱹᱧ ᱨᱟᱹᱯᱩᱫᱟ᱾" ᱱᱩᱭ ᱢᱮᱱᱟ ᱱᱟᱦᱟᱜ ᱚᱱᱟ ᱨᱟᱱ ᱠᱚ ᱢᱮᱱᱟᱜᱼᱟ, ᱦᱟᱨᱵᱟᱞ ᱨᱟᱱ ᱠᱚ, ᱚᱱᱟ ᱠᱚᱛᱮ 2-3 ᱢᱟᱥᱟᱜ ᱢᱟ ᱨᱟᱹᱯᱩᱫᱚᱜᱼᱟ ᱪᱮ, ᱤᱧ ᱫᱚ ᱵᱟᱹᱧ ᱨᱟᱹᱯᱩᱫᱟ᱾ ᱟᱨ ᱩᱱᱤ ᱠᱚᱲᱟ ᱵᱟᱭ ᱞᱟᱹᱭ ᱫᱟᱲᱮᱭᱟᱜᱼᱟ ᱛᱤᱥ ᱪᱮᱫ ᱛᱟᱹᱠᱤᱱ ᱟᱹᱠᱤᱱᱟᱜ ᱵᱷᱩᱞ ᱦᱩᱭ ᱟᱠᱟᱱᱟ, ᱠᱚᱲᱟ ᱢᱟ ᱵᱟᱭ ᱛᱟᱦᱮᱸ ᱫᱟᱲᱮᱭᱟᱜᱼᱟ᱾ ᱟᱨ ᱪᱮᱫ ᱞᱮᱠᱟᱨᱮ ᱜᱤᱫᱽᱨᱟᱹ ᱟᱭᱳᱜ ᱠᱟᱱᱟ᱾ ᱮᱱᱠᱷᱟᱱ ᱱᱚᱣᱟ ᱟᱹᱰᱤ ᱫᱤᱱ ᱪᱟᱹᱞᱩ ᱠᱚᱜᱼᱟ, ᱦᱮᱸ ᱪᱮ᱾ ᱚᱱᱟ ᱵᱤᱪ ᱨᱮ ᱪᱮᱫ ᱪᱤᱠᱟᱹᱭᱮᱱᱟ, ᱠᱩᱲᱤ ᱟᱹᱰᱤ ᱫᱷᱟᱣ ᱱᱩᱭ ᱰᱚᱠᱴᱚᱨ ᱥᱭᱟᱢ ᱥᱚᱨᱮᱱ ᱜᱮ ᱤᱱᱵᱷᱟᱭᱤᱴ ᱮᱭᱟᱭ ᱡᱮ, "ᱦᱤᱡᱩᱜ ᱢᱮ, ᱤᱧ ᱫᱚ ᱟᱢᱤᱧ ᱩᱭᱦᱟᱹᱨᱮᱫ ᱢᱮ, ᱱᱟᱝᱠᱟᱭᱮᱫ ᱢᱮ᱾" ᱟᱪᱪᱷᱟ, ᱚᱱᱟ ᱥᱟᱶᱛᱮ, ᱟᱪᱪᱷᱟ, ᱱᱩᱭ ᱟᱹᱰᱤ ᱫᱷᱟᱣ ᱛᱤᱱ ᱡᱚᱦᱚᱜ ᱨᱤᱯᱤᱴ ᱦᱩᱭᱩᱜᱼᱟ, ᱧᱤᱫᱟᱹ ᱛᱟᱭᱱᱚᱢ ᱠᱤᱱ ᱛᱟᱯᱟᱢ ᱟᱹᱠᱤᱱ, ᱮᱢᱟᱱ ᱟᱹᱠᱤᱱ, ᱱᱩᱭ ᱴᱷᱮᱱ ᱠᱤᱱ ᱯᱷᱳᱱᱟ᱾ ᱠᱷᱟᱱ ᱱᱩᱭ ᱚᱲᱟᱜ ᱨᱮ ᱚᱥᱟᱱᱛᱤ ᱪᱟᱹᱞᱩᱭᱮᱱᱟ 6 ᱢᱟᱥ᱾ ᱰᱚᱠᱴᱚᱨ ᱚᱲᱟᱜ ᱨᱮ ᱟᱡ ᱵᱟᱹᱦᱩ ᱥᱟᱞᱟᱜ ᱠᱤᱱ ᱠᱨᱮᱠᱮᱴᱮ ᱵᱟᱲᱟᱭᱮᱱᱟ᱾ ᱠᱚᱲᱟ ᱜᱤᱫᱽᱨᱟᱹ ᱛᱟᱹᱠᱤᱱ ᱢᱤᱫᱴᱤᱡ ᱢᱮᱱᱟᱭᱟ, ᱩᱱᱤ ᱵᱚᱦᱚᱜ ᱛᱟᱭ ᱰᱤᱥᱴᱟᱵᱚᱜᱼᱟ ᱠᱤᱱ, ᱟᱡ ᱟᱭᱳ ᱟᱡ ᱵᱟᱵᱟ ᱱᱮᱭᱟᱣ ᱟᱸᱡᱚᱢ ᱟᱛᱮ᱾ ᱩᱱᱤ ᱥᱟᱢᱟᱱ ᱠᱚᱛᱮ ᱠᱤᱱ ᱫᱟᱞ ᱯᱚᱥᱟᱜᱟ, ᱡᱟᱦᱟᱱᱟᱜ ᱜᱮ ᱯᱟᱜᱽᱞᱟ ᱠᱚ ᱞᱮᱠᱟᱭ ᱫᱟᱞ ᱯᱚᱥᱟᱜᱟ᱾ ᱠᱷᱟᱱ ᱱᱚᱣᱟ ᱵᱟᱨ ᱵᱟᱨ ᱛᱤᱱ ᱡᱚᱦᱚᱜ ᱠᱩᱲᱤ ᱰᱚᱠᱴᱚᱨ ᱴᱷᱮᱱᱮ ᱯᱷᱳᱱᱟ, ᱧᱤᱫᱟᱹ ᱠᱚ ᱮᱢᱟᱱ ᱠᱚ, "ᱦᱤᱡᱩᱜ ᱢᱮ, ᱟᱢᱤᱧ ᱩᱭᱦᱟᱹᱨᱮᱫ ᱢᱮ", ᱱᱟᱝᱠᱟ ᱚᱱᱠᱟ, ᱟᱨ ᱵᱟᱠᱷᱟᱱ ᱱᱮᱭᱟᱣ, ᱦᱮᱸ, 3ᱴᱟ 2ᱴᱟ ᱠᱚ᱾ ᱮᱱᱠᱷᱟᱱ ᱫᱚ ᱱᱩᱠᱤᱱ ᱪᱮᱫ ᱠᱤᱱ ᱪᱤᱠᱟᱹ ᱠᱮᱜᱼᱟ? ᱚᱠᱚᱭ ᱞᱟᱝ ᱢᱮᱛᱟᱭᱟ? ᱠᱚᱲᱟ ᱟᱡ ᱟᱭᱳ, ᱩᱱᱤ ᱢᱟ ᱵᱟᱢᱵᱟᱞ ᱜᱮᱭᱟᱭ, ᱩᱱᱤ ᱜᱮ᱾ ᱩᱱᱤ ᱢᱟ ᱦᱟᱺᱰᱤ ᱟᱹᱠᱷᱨᱤᱧ ᱠᱟᱛᱮ ᱦᱟᱱᱮ ᱰᱟᱺᱜᱩᱣᱟᱹ ᱨᱮᱜᱮ ᱯᱮᱨᱮᱡ ᱦᱚᱲᱢᱚ ᱟᱛᱮ ᱦᱮᱡ ᱠᱟᱛᱮ ᱮ ᱡᱚᱵᱽᱨᱟᱭ ᱟᱹᱜᱩ ᱛᱚᱨᱟ ᱞᱮᱫᱼᱟ᱾ ᱩᱱᱤ ᱱᱚᱣᱟ ᱵᱤᱥᱚᱭ ᱪᱮᱫ ᱮᱢ ᱢᱮᱛᱟᱭᱟ? ᱩᱱᱤ ᱢᱟ ᱟᱡᱤᱡ ᱠᱤᱢᱤᱱ ᱪᱮᱫ ᱞᱮᱠᱟᱨᱮ ᱥᱮᱠᱥ ᱨᱮᱠᱮᱴ ᱨᱮ ᱵᱤᱡᱽᱱᱮᱥᱟᱭ, ᱚᱱᱟᱭ ᱢᱟᱱᱮ ᱠᱮᱴᱮᱡ ᱟᱠᱟᱱᱟ᱾ ᱮᱱᱠᱷᱟᱱ ᱩᱱᱤ ᱡᱟᱦᱟᱱᱟᱜ ᱮᱢ ᱢᱮᱛᱟᱭ ᱠᱷᱟᱱ ᱮᱴᱟᱜ ᱜᱮ ᱢᱮᱛᱟᱢᱟ, ᱜᱚᱡ ᱢᱤᱭᱟᱹᱧ, ᱪᱤᱠᱟᱹ ᱢᱤᱭᱟᱹᱧ, ᱟᱹᱰᱤ ᱯᱨᱚᱠᱟᱨ ᱢᱮᱛᱟᱢᱟ᱾ ᱮᱱᱠᱷᱟᱱ ᱩᱱᱤ ᱢᱮᱱ ᱵᱟᱭ ᱜᱟᱱᱚᱜᱼᱟ᱾ ᱚᱠᱚᱭ ᱠᱤᱱ ᱢᱮᱛᱟᱭᱟ? ᱩᱱᱤ ᱵᱟᱨᱥᱟ, ᱵᱟᱨᱤᱥᱟ ᱱᱟᱦᱟᱜ, ᱵᱟᱨᱤᱥᱟ ᱱᱟᱹᱭᱦᱟᱹᱨ ᱠᱤᱱ ᱪᱟᱞᱟᱜᱼᱟ᱾ ᱚᱸᱰᱮ ᱠᱩᱲᱤ ᱟᱭᱳ ᱠᱤᱱ ᱢᱮᱛᱟᱭᱟ ᱡᱮ, "ᱢᱟᱹᱭ ᱱᱚᱝᱠᱟ ᱱᱚᱝᱠᱟᱭ ᱠᱟᱹᱢᱤ ᱠᱟᱱᱟ ᱟᱨ ᱟᱞᱮ ᱴᱷᱮᱱ ᱦᱚᱸᱭ ᱯᱷᱳᱱᱮᱫᱼᱟ ᱱᱚᱝᱠᱟ ᱦᱟᱱᱠᱟ᱾" ᱩᱱᱤ ᱢᱮᱱᱟ, "ᱤᱧᱤᱡ ᱦᱚᱯᱚᱱ ᱮᱨᱟ ᱫᱚ ᱵᱟᱭ ᱚᱱᱠᱟᱱᱟ᱾" ᱮᱱᱠᱷᱟᱱ ᱚᱸᱰᱮ ᱠᱷᱚᱱ ᱩᱱᱠᱩ ᱤᱱᱥᱚᱞᱴ ᱟᱛᱮ ᱩᱱᱤ ᱰᱚᱠᱴᱚᱨ ᱥᱭᱟᱢ ᱥᱚᱨᱮᱱ ᱟᱨ ᱟᱡ ᱵᱟᱹᱦᱩ ᱟᱨ ᱜᱤᱫᱽᱨᱟᱹ ᱠᱚᱠᱚ ᱪᱟᱞᱟᱣ ᱠᱚᱜᱼᱟ, ᱟᱨᱦᱚᱸ ᱵᱟᱨᱭᱟ ᱯᱮᱭᱟ ᱠᱚᱲᱟ, ᱡᱚᱛᱚ ᱤᱱᱥᱚᱞᱴ ᱟᱛᱮ ᱵᱷᱮᱡᱟ ᱠᱚᱣᱟ, ᱢᱟᱜ ᱯᱮᱭᱟᱹᱧ, ᱛᱚᱞ ᱯᱮᱭᱟᱹᱧ, ᱜᱚᱡ ᱯᱮᱭᱟᱹᱧ᱾ ᱩᱱᱤ ᱵᱩᱞ ᱦᱟᱲᱟᱢᱮ ᱢᱮᱱᱟ, ᱵᱟᱨᱤᱥᱟ ᱟᱡ ᱦᱚᱧᱦᱟᱨ ᱛᱮᱫ ᱵᱟᱵᱟ ᱦᱮᱸᱪᱮ᱾ ᱛᱟᱭᱚᱢ ᱩᱱᱠᱩ ᱦᱟᱨᱟᱥᱢᱮᱱᱴ ᱟᱛᱮ ᱠᱚ ᱦᱤᱡᱩᱜᱼᱟ᱾ ᱛᱟᱭᱱᱚᱢ ᱱᱚᱝᱠᱟ ᱜᱮ ᱨᱮᱜᱩᱞᱟᱨ ᱮ ᱯᱷᱳᱱ ᱵᱟᱲᱟᱭᱟ ᱩᱱᱤ ᱠᱩᱲᱤ ᱟᱨ ᱦᱳᱣᱟᱴᱥᱚᱯ ᱜᱮ᱾ ᱮᱱᱠᱷᱟᱱ ᱱᱚᱣᱟ ᱵᱟᱨ ᱵᱟᱨ ᱤᱭᱟᱹᱛᱮ ᱮᱱᱠᱷᱟᱱ ᱰᱚᱠᱴᱚᱨ ᱥᱭᱟᱢ ᱥᱚᱨᱮᱱ ᱵᱟᱭ ᱴᱷᱤᱠᱟᱹ ᱫᱟᱲᱮᱭᱟᱜᱼᱟ᱾ ᱟᱨ ᱱᱚᱰᱮ ᱠᱚᱲᱟ ᱢᱟ ᱵᱷᱤᱛᱟᱹᱨ ᱵᱟᱭ ᱵᱚᱞᱚᱱᱟ, ᱢᱟᱱᱮ ᱵᱟᱨᱤᱥᱟ ᱱᱟᱦᱟᱜ ᱟᱡ ᱵᱟᱹᱦᱩ ᱴᱷᱮᱱ ᱢᱟ ᱵᱟᱭ ᱜᱤᱛᱤᱡᱼᱟ᱾ ᱟᱨ ᱟᱡ ᱵᱟᱹᱦᱩ ᱪᱮᱫ ᱞᱮᱠᱟᱨᱮ ᱯᱮᱨᱮᱡ ᱦᱚᱲᱢᱚᱜᱼᱟ ᱟᱨ ᱟᱡ ᱴᱷᱮᱱ ᱠᱚ ᱟᱹᱜᱩᱭᱟ, ᱱᱚᱣᱟ ᱟᱹᱰᱤ ᱫᱤᱱ ᱫᱷᱟᱹᱵᱤᱡ ᱵᱟᱭ ᱵᱟᱲᱟᱭᱮᱱᱟ᱾ ᱮᱱᱠᱷᱟᱱ ᱟᱨ ᱚᱱᱟ ᱡᱩᱫᱤ ᱯᱮᱨᱮᱡ ᱦᱚᱲᱢᱚᱜ ᱠᱟᱱᱟᱭ ᱚᱠᱚᱭ ᱛᱷᱨᱳ ᱛᱮ, ᱠᱷᱟᱱ ᱰᱚᱠᱴᱚᱨ ᱥᱭᱟᱢ ᱥᱚᱨᱮᱱ ᱜᱮ ᱪᱮᱫᱟᱜ ᱮ ᱢᱮᱛᱟᱭ ᱠᱟᱱᱟ, "ᱟᱢᱤᱧ ᱫᱩᱞᱟᱹᱲ ᱢᱮᱭᱟ, ᱟᱢᱤᱧ ᱠᱩᱥᱤᱭᱟᱢᱟ, ᱟᱢ ᱴᱷᱮᱱᱤᱧ ᱡᱟᱶᱟᱭᱚᱜᱼᱟ, ᱟᱢ ᱵᱟᱠᱷᱟᱱ ᱵᱟᱹᱧ ᱛᱟᱦᱮᱸ ᱫᱟᱲᱮᱭᱟᱜᱼᱟ, ᱤᱫᱤᱭᱤᱧ ᱢᱮ, ᱵᱟᱠᱷᱟᱱᱤᱧ ᱜᱩᱡᱩᱜᱼᱟ", ᱟᱹᱰᱤ ᱯᱨᱚᱠᱟᱨ ᱦᱮᱸ ᱥᱮ, ᱠᱚᱱᱯᱷᱤᱭᱩᱡᱚᱱ ᱩᱛᱟᱹᱨᱚᱜᱼᱟ ᱠᱚ᱾ ᱱᱚᱛᱮ ᱠᱩᱲᱤᱭ ᱢᱮᱛᱟᱭ ᱠᱟᱱᱟ ᱰᱟᱠᱴᱚᱨ, ᱡᱟᱦᱟᱸᱭ ᱟᱡᱟᱜ ᱡᱤᱵᱚᱱᱮ ᱵᱟᱧᱪᱟᱣ ᱠᱟᱜᱼᱟ, ᱟᱢ ᱵᱟᱝᱠᱷᱟᱱ ᱤᱧ ᱫᱚ ᱵᱟᱹᱧ ᱛᱟᱦᱮᱸ ᱫᱟᱲᱮᱭᱟᱜᱼᱟ, ᱤᱫᱤᱧ ᱢᱮ, ᱵᱟᱝᱠᱷᱟᱱ ᱵᱤᱥᱤᱧ ᱧᱩᱭᱟ, ᱪᱮᱫ ᱤᱧ ᱧᱩᱭᱟ, ᱦᱟᱱᱟᱧ ᱧᱩᱭᱟ, ᱱᱟᱣᱟᱧ ᱧᱩᱭᱟ, ᱟᱹᱰᱤ ᱯᱨᱚᱠᱟᱨ, ᱵᱟᱝᱠᱷᱟᱱ ᱛᱷᱟᱱᱟ ᱵᱟᱞᱟ ᱴᱷᱮᱱ ᱫᱟᱞ ᱦᱚᱪᱚ ᱢᱮ, ᱜᱚᱡ, ᱢᱟᱱᱮ ᱯᱩᱞᱤᱥ ᱴᱷᱮᱱ ᱟᱨᱮᱥᱴ ᱦᱚᱪᱚ ᱢᱮ, ᱵᱟᱝᱠᱷᱟᱱ ᱤᱧ ᱯᱚᱭᱡᱚᱱ ᱧᱩ ᱠᱟᱛᱮ ᱟᱢᱟᱜ ᱧᱩᱛᱩᱢ ᱧᱩ ᱞᱮ᱾ ᱚᱱᱟ ᱫᱩᱞᱟᱹᱲ ᱨᱮᱱᱟᱜ ᱥᱟᱹᱜᱟᱹᱭ ᱮᱢᱟᱭᱟ, ᱱᱮᱣᱛᱟᱭ ᱮᱢᱟᱭᱟ, ᱩᱱᱤ ᱵᱟᱝ ᱮᱛᱟᱭᱟ᱾ ᱮᱱᱠᱷᱟᱱ ᱵᱟᱨ ᱵᱟᱨᱮ ᱦᱳᱣᱟᱴᱥᱚᱯᱟ, ᱠᱚᱞᱟ, ᱮᱢᱟᱱᱟ᱾ ᱤᱱᱟᱹ ᱵᱷᱤᱛᱟᱹᱨ ᱨᱮ ᱢᱟᱱᱮ ᱟᱨᱦᱚᱸ ᱩᱱᱤ ᱠᱩᱲᱤ ᱵᱟᱨ ᱵᱟᱨᱮ ᱯᱨᱮᱜᱱᱮᱱᱴᱚᱜᱼᱟ᱾ ᱮᱱᱠᱷᱟᱱ ᱰᱚᱠᱴᱚᱨ ᱥᱭᱟᱢ ᱥᱚᱨᱮᱱ ᱵᱟᱭ ᱵᱟᱲᱟᱭ ᱫᱟᱲᱮᱭᱟᱜ ᱠᱟᱱᱟ ᱡᱮ ᱱᱩᱭ ᱪᱮᱫ ᱞᱮᱠᱟᱨᱮ ᱯᱨᱮᱜᱱᱮᱱᱴᱚᱜ ᱠᱟᱱᱟ᱾ ᱟᱨ ᱟᱡ ᱡᱟᱶᱟᱭ ᱜᱮ ᱠᱩᱞᱤᱭᱮᱭᱟ ᱵᱟᱨᱤᱥᱟ ᱜᱮ, "ᱵᱟᱹᱵᱩ, ᱪᱮᱫ ᱞᱮᱠᱟ ᱱᱚᱣᱟ ᱟᱹᱰᱤ ᱡᱳᱨ ᱜᱮ ᱦᱚᱲᱢᱚ ᱠᱷᱟᱨᱟᱯᱚᱜ ᱛᱟᱭᱟ?" ᱟᱫᱚ ᱚᱱᱟ, "ᱫᱟᱫᱟ, ᱤᱧ ᱫᱚ ᱵᱟᱹᱧ ᱵᱟᱲᱟᱭᱟ, ᱵᱟᱹᱧ ᱴᱷᱤᱠᱟᱹ ᱡᱚᱝ ᱠᱟᱱᱟ ᱪᱮᱫ ᱞᱮᱠᱟᱨᱮ ᱯᱨᱮᱜᱱᱮᱱᱴᱚᱜ ᱠᱟᱱᱟ᱾" ᱟᱪᱪᱷᱟ, ᱢᱩᱥᱠᱤᱞ ᱠᱟᱛᱷᱟ᱾ ᱛᱟᱭᱱᱚᱢ ᱚᱣᱟᱥ ᱦᱚᱪᱚᱭ ᱟᱹᱜᱩᱭᱟ ᱚᱸᱰᱮ ᱜᱮ᱾ ᱮᱱᱠᱷᱟᱱ ᱢᱟᱱᱮ ᱩᱱᱤ ᱰᱟᱠᱴᱚᱨ, "ᱤᱧ ᱫᱚ ᱵᱟᱹᱧ ᱚᱣᱟᱥᱟ᱾" ᱛᱚ ᱱᱩᱭ ᱢᱮᱱᱟ, "ᱫᱟᱫᱟ, ᱤᱧ ᱜᱮ ᱯᱟᱞᱮ ᱵᱩᱞ ᱟᱛᱮ ᱪᱮᱫ ᱠᱚᱧ ᱪᱤᱠᱟᱹ ᱟᱠᱟᱫᱼᱟ᱾" ᱚᱱᱠᱟ ᱦᱩᱭᱩᱜᱼᱟ᱾ ᱚᱱᱠᱟᱛᱮ ᱛᱟᱭᱱᱚᱢ ᱵᱟᱭ ᱫᱷᱚᱨᱟᱜᱼᱟ᱾ ᱪᱮᱫ ᱞᱟᱹᱜᱤᱫ ᱩᱱᱤ ᱰᱚᱠᱴᱚᱨ ᱥᱭᱟᱢ ᱥᱚᱨᱮᱱ ᱜᱮ ᱫᱩᱞᱟᱹᱲ ᱨᱮᱱᱟᱜ ᱱᱮᱣᱛᱟᱭ ᱮᱢᱟ, ᱪᱮᱫ ᱞᱟᱹᱜᱤᱫ ᱵᱟᱨ ᱵᱟᱨᱮ ᱯᱨᱮᱜᱱᱮᱱᱴᱚᱜ ᱠᱟᱱᱟ, ᱪᱮᱫ ᱞᱟᱹᱜᱤᱫ ᱚᱣᱟᱥ ᱦᱚᱪᱚᱜ ᱠᱤᱱ ᱦᱤᱡᱩᱜ ᱠᱟᱱᱟ ᱟᱨ ᱩᱱᱤ ᱠᱚᱲᱟᱭ ᱢᱮᱱᱮᱫᱼᱟ, "ᱤᱧ ᱫᱚ ᱵᱟᱹᱧ ᱚᱱᱠᱟ ᱟᱠᱟᱫᱼᱟ᱾" ᱩᱱᱤ ᱚᱠᱚᱭ ᱱᱚᱝᱠᱟᱭᱮᱫᱼᱟ ᱢᱮᱱᱛᱮ ᱚᱱᱟ ᱪᱟᱹᱨᱤᱛ ᱵᱟᱠᱷᱨᱟ, ᱵᱷᱟᱹᱵᱤ ᱵᱟᱠᱷᱨᱟ, ᱩᱱᱤ ᱵᱟᱨᱤᱥᱟ ᱦᱮᱢᱵᱨᱚᱢ ᱵᱟᱦᱨᱮ ᱠᱷᱚᱱ ᱟᱡ ᱨᱳᱢᱟᱱᱥ ᱟᱛᱮ ᱦᱤᱡᱩᱜᱼᱟᱭ, ᱚᱲᱟᱜ ᱯᱷᱮᱰ ᱨᱮ ᱜᱤᱛᱤᱡ ᱠᱚᱜᱼᱟᱭ ᱵᱩᱞ ᱟᱛᱮ, ᱵᱟᱭ ᱵᱚᱞᱚᱱᱟ ᱟᱡ ᱵᱟᱹᱦᱩᱣᱟᱜ ᱨᱩᱢ᱾ ᱟᱨ ᱩᱱᱤ ᱫᱚ ᱮᱱᱦᱚᱸᱭ ᱯᱨᱮᱜᱱᱮᱱᱴᱚᱜ ᱜᱮᱭᱟ᱾ ᱮᱱᱠᱷᱟᱱ ᱢᱤᱫ ᱫᱷᱟᱣ ᱱᱚᱝᱠᱟᱭᱮᱱᱟ, ᱟᱨ ᱱᱚᱛᱮ ᱥᱭᱟᱢ ᱥᱚᱨᱮᱱ ᱜᱮ ᱰᱚᱠᱴᱚᱨ ᱠᱚ ᱢᱮᱛᱟᱭᱟ, "ᱫᱩᱞᱟᱹᱲ ᱢᱮᱧ ᱮᱢᱟᱱ", ᱟᱨ ᱩᱱᱠᱤᱱᱟᱜ ᱢᱚᱫᱽᱫᱷᱮ ᱨᱮ ᱚᱱᱠᱟ ᱥᱟᱹᱜᱟᱹᱭ ᱜᱮ ᱵᱟᱭ ᱛᱚᱞ ᱛᱮᱭᱟᱨ ᱠᱚᱜᱼᱟ ᱡᱮ ᱪᱮᱫ ᱩᱱᱤ ᱛᱷᱚᱨᱚ ᱛᱮ ᱯᱨᱮᱜᱱᱮᱱᱴᱚᱜᱼᱟᱭ᱾ ᱠᱷᱟᱱ ᱱᱚᱣᱟ ᱟᱹᱰᱤ ᱢᱟᱨᱟᱝ ᱨᱚᱦᱚᱥᱭᱚ ᱛᱮᱭᱟᱨᱚᱜᱼᱟ, ᱪᱮᱫ ᱪᱤᱠᱟᱹ ᱟᱠᱟᱱᱟ ᱪᱮᱫ ᱫᱚ ᱵᱟᱝ᱾ ᱛᱟᱭᱱᱚᱢ ᱱᱚᱝᱠᱟ ᱵᱟᱲᱟᱭᱮᱱᱟ ᱢᱤᱫᱴᱤᱡ ᱵᱟᱨᱭᱟ ᱥᱩᱛᱨᱚ ᱠᱷᱚᱱ᱾ ᱛᱟᱭᱱᱚᱢ ᱰᱚᱠᱴᱚᱨ ᱥᱭᱟᱢ ᱥᱚᱨᱮᱱ ᱢᱮᱱᱟᱭ, "ᱥᱟᱞᱟ ᱱᱩᱭ ᱤᱧ ᱴᱷᱮᱱ ᱡᱟᱶᱟᱭᱚᱜ ᱥᱟᱱᱟ ᱠᱟᱱᱟ, ᱥᱟᱹᱨᱤᱛᱮ ᱪᱮ ᱠᱷᱟᱹᱞᱤᱛᱮ ᱡᱟᱶᱟᱭᱚᱜ ᱥᱟᱱᱟ ᱠᱟᱱᱟ, ᱦᱟᱯᱮ ᱥᱮ᱾" ᱤᱧ ᱢᱤᱫ ᱫᱷᱟᱣ ᱩᱱᱤ ᱢᱤᱫᱴᱤᱡ ᱪᱟᱞᱮ ᱠᱷᱮᱲᱟᱣᱟ᱾ ᱩᱱᱤ ᱢᱮᱛᱟᱭᱟ, "ᱴᱷᱤᱠ ᱜᱮᱭᱟ, ᱟᱢ ᱢᱟ ᱤᱧ ᱴᱷᱮᱱ ᱡᱟᱶᱟᱭᱚᱜ ᱥᱟᱱᱟᱭᱮᱫ ᱢᱮ, ᱠᱷᱟᱱ ᱛᱤᱥᱤᱧ ᱟᱹᱜᱩ ᱢᱮᱭᱟ, ᱢᱟ ᱞᱟᱹᱭ ᱢᱮ? ᱤᱧ ᱫᱚ ᱤᱫᱤ ᱥᱟᱱᱟᱧ ᱠᱟᱱᱟ, ᱤᱫᱤ ᱢᱤᱭᱟᱹᱧ, ᱛᱟᱨᱯᱚᱨᱮ ᱟᱢ ᱥᱟᱞᱟᱜ ᱦᱚᱲᱢᱚ ᱨᱮᱱᱟᱜ ᱥᱟᱹᱜᱟᱹᱭᱤᱧ ᱫᱚᱦᱚᱭᱟ, ᱵᱟᱝᱠᱷᱟᱱ ᱵᱟᱝ᱾" ᱚᱱᱠᱟ ᱰᱚᱠᱴᱚᱨ ᱥᱭᱟᱢ ᱥᱚᱨᱮᱱᱮ ᱪᱟᱞᱟ᱾ ᱛᱤᱱ ᱡᱚᱦᱚᱜ ᱪᱟᱞᱮ ᱮᱦᱚᱵᱟ, ᱨᱮᱵᱮᱱᱟᱭ ᱤᱫᱤ ᱵᱟᱠᱷᱨᱟ, ᱮᱱᱠᱷᱟᱱ ᱠᱩᱲᱤ ᱢᱮᱛᱟᱭ, "ᱫᱮᱞᱟ, ᱛᱤᱥᱮᱢ ᱦᱤᱡᱩᱜ ᱠᱟᱱᱟ, ᱛᱤᱥᱤᱧ ᱤᱫᱤ ᱢᱮᱭᱟ?" ᱚᱱᱠᱟᱭ᱾ ᱠᱩᱲᱤ ᱢᱤᱫ ᱫᱷᱟᱣ ᱟᱥᱞᱤᱭᱟᱛ ᱛᱮ ᱱᱚᱰᱮ ᱯᱟᱹᱪᱷᱞᱟᱹᱜᱼᱟ᱾ ᱪᱮᱫ ᱯᱟᱹᱪᱷᱞᱟᱹᱜᱼᱟ? ᱩᱱᱤ ᱢᱮᱱᱟ, "ᱤᱧ ᱫᱚ ᱵᱟᱹᱧ ᱡᱟᱶᱟᱭᱚᱜᱼᱟ᱾" ᱟᱨ ᱟᱹᱰᱤ ᱯᱟᱨᱟᱢ ᱡᱟᱶᱟᱭᱚᱜ ᱥᱟᱱᱟᱭᱮᱫ ᱢᱮ ᱛᱟᱦᱮᱸᱫ᱾ ᱵᱟᱝᱟ, ᱩᱱ ᱡᱚᱦᱚᱜ ᱪᱟᱦᱟᱣ ᱠᱮᱜ ᱟᱹᱧ ᱡᱟᱶᱟᱭᱚᱜ ᱨᱮᱱᱟᱜ, ᱱᱤᱛᱚᱜ ᱫᱚ ᱵᱟᱭ ᱡᱟᱶᱟᱭᱚᱜ ᱥᱟᱱᱟᱧ ᱠᱟᱱᱟ᱾ ᱟᱫᱚ ᱢᱟᱱᱮ ᱠᱷᱟᱹᱞᱤ ᱤᱧ ᱫᱚ ᱟᱢ ᱥᱟᱞᱟᱜ ᱦᱚᱲᱢᱚ ᱨᱮᱱᱟᱜ ᱥᱟᱹᱜᱟᱹᱭᱤᱧ ᱫᱚᱦᱚᱭᱟ, ᱤᱧ ᱫᱚ ᱟᱢ ᱥᱟᱞᱟᱜ ᱦᱚᱲᱢᱚ ᱥᱟᱹᱜᱟᱹᱭ ᱫᱚᱦᱚ ᱥᱟᱱᱟᱧ ᱠᱟᱱᱟ᱾ ᱛᱟᱨᱯᱚᱨᱮ ᱰᱚᱠᱴᱚᱨ ᱥᱭᱟᱢ ᱥᱚᱨᱮᱱ ᱪᱮᱫ ᱮ ᱪᱤᱠᱟᱹᱭᱟ? ᱟᱹᱰᱤ ᱰᱷᱮᱨ ᱤᱱᱠᱩᱭᱟᱨᱤ ᱧᱮᱞᱟᱭ, ᱟᱹᱰᱤ ᱰᱷᱮᱨ ᱠᱚᱲᱟ ᱥᱟᱞᱟᱜ ᱩᱱᱤ ᱥᱤᱢᱟ ᱢᱩᱨᱢᱩᱣᱟᱜ ᱛᱟᱭ ᱥᱟᱹᱜᱟᱹᱭ ᱛᱟᱦᱮᱱᱟ, ᱦᱚᱲᱢᱚ ᱥᱟᱹᱜᱟᱹᱭ᱾ ᱮᱱᱠᱷᱟᱱ ᱚᱱᱟ ᱵᱷᱤᱛᱟᱹᱨ ᱨᱮ ᱯᱨᱮᱜᱱᱮᱱᱴ ᱦᱚᱸ ᱩᱱᱠᱩ ᱵᱟᱦᱨᱮ ᱨᱮᱱ ᱦᱚᱲ ᱫᱚ ᱵᱟᱠᱚ ᱯᱨᱮᱜᱱᱮᱱᱴ ᱠᱟᱭᱟ᱾ ᱪᱤᱠᱟᱹᱛᱮ? ᱩᱱᱠᱩ ᱫᱚ ᱦᱮᱞᱢᱮᱴ ᱞᱟᱜᱟᱣ ᱠᱟᱛᱮ ᱜᱟᱹᱰᱤ ᱞᱟᱜᱟ ᱠᱚ, ᱰᱨᱟᱭᱵᱷᱤᱝ ᱠᱚ ᱵᱟᱲᱟᱭᱟ, ᱩᱱᱟᱹᱜ ᱠᱚ ᱪᱟᱞᱟᱠ ᱜᱮᱭᱟ᱾ ᱟᱨ ᱚᱸᱰᱮ ᱪᱮᱫ ᱪᱤᱠᱟᱹᱜᱼᱟ, ᱡᱟᱦᱟᱸᱭ ᱜᱮ ᱞᱚᱝ ᱴᱟᱭᱤᱢ ᱱᱟᱦᱟᱜ ᱮ ᱰᱨᱟᱭᱵᱷᱟᱨᱚᱜᱼᱟ, ᱩᱱᱤ ᱫᱚ ᱡᱟᱦᱟᱱᱟᱜ ᱛᱮᱜᱮ ᱦᱟᱨᱟᱥᱢᱮᱱᱴ ᱮᱭᱟ ᱠᱚ, ᱟᱨ ᱫᱟᱞᱮᱭᱟ ᱠᱚ, ᱮᱜᱮᱨᱮᱭᱟ ᱠᱚ, ᱞᱟᱜᱟᱭᱮᱭᱟ ᱠᱚ᱾ ᱪᱤᱠᱟᱹᱛᱮ? ᱠᱚᱲᱟ ᱟᱡ ᱟᱭᱳ ᱚᱱᱠᱟᱭᱟ, ᱟᱨ ᱠᱚᱲᱟ ᱟᱡ ᱵᱟᱵᱟ, ᱢᱟᱱᱮ ᱱᱩᱭ ᱠᱩᱲᱤ ᱥᱤᱢᱟ ᱢᱩᱨᱢᱩ ᱟᱡ ᱦᱚᱧᱦᱟᱨ ᱟᱨ ᱦᱟᱱᱦᱟᱨ ᱛᱮᱫ ᱠᱤᱱ ᱚᱱᱠᱟᱭᱟ᱾ ᱛᱟᱭᱱᱚᱢ ᱚᱱᱠᱟᱛᱮ ᱟᱹᱠᱷᱤᱨ ᱵᱟᱦᱨᱮ ᱨᱮᱱ ᱦᱚᱲ ᱦᱚᱸ ᱵᱟᱠᱚ ᱯᱨᱮᱜᱱᱮᱱᱴᱮ ᱠᱟᱱᱟ, ᱠᱚᱱᱰᱚᱢ ᱤᱭᱩᱡᱽ ᱟᱛᱮ ᱠᱚ ᱥᱟᱹᱜᱟᱹᱭ ᱠᱚ ᱫᱚᱦᱚᱭᱮᱫᱼᱟ᱾ ᱮᱱᱠᱷᱟᱱ ᱱᱩᱭ ᱯᱨᱮᱜᱱᱮᱱᱴᱚᱜ ᱠᱟᱱᱟᱭ᱾ ᱰᱚᱠᱴᱚᱨ ᱥᱭᱟᱢ ᱥᱚᱨᱮᱱ ᱠᱷᱩᱫ ᱢᱮᱱᱟᱭ, ᱩᱱᱤ ᱪᱤᱱᱛᱟᱹ ᱢᱮᱱᱟᱭ, ᱚᱠᱚᱭ ᱯᱨᱮᱜᱱᱮᱱᱴ ᱠᱟᱱᱟ? ᱟᱨ ᱟᱡ ᱡᱟᱶᱟᱭ ᱵᱟᱨᱤᱥᱟ, ᱩᱱᱤ ᱢᱮᱱᱟᱭ, ᱤᱧ ᱵᱟᱹᱦᱩ ᱚᱠᱚᱭ ᱯᱨᱮᱜᱱᱮᱱᱴ ᱠᱟᱱᱟ? ᱤᱧ ᱢᱟ ᱟᱡ ᱴᱷᱮᱱ ᱵᱟᱹᱧ ᱜᱤᱛᱤᱡ ᱠᱟᱱᱟ᱾ ᱢᱟ, ᱱᱚᱣᱟ ᱨᱚᱦᱚᱥᱭᱚᱢᱚᱭ ᱛᱟᱦᱮᱱᱟ᱾ ᱛᱟᱭᱱᱚᱢ ᱮᱠᱪᱩᱭᱮᱞᱤ ᱪᱮᱫ ᱪᱤᱠᱟᱹ ᱟᱠᱟᱱᱟ? ᱱᱚᱝᱠᱟ ᱟᱠᱟᱱᱟ, ᱡᱮᱦᱮᱛᱩ ᱱᱩᱭ ᱦᱟᱥᱟ ᱵᱟᱹᱦᱩ ᱠᱟᱱᱟᱭ, ᱱᱩᱭ ᱡᱩᱫᱤ ᱮᱴᱟᱜ ᱨᱮ ᱡᱟᱶᱟᱭ ᱩᱪᱟᱹᱲᱚᱜᱼᱟᱭ, ᱮᱱᱠᱷᱟᱱ ᱵᱟᱨᱤᱥᱟ ᱦᱮᱢᱵᱨᱚᱢ, ᱦᱳᱭ, ᱵᱟᱨᱤᱥᱟ ᱱᱟᱦᱟᱜ, ᱵᱟᱨᱤᱥᱟ ᱫᱚ ᱟᱹᱰᱤ ᱜᱨᱮᱴ ᱞᱚᱥ ᱮ ᱢᱮᱦᱥᱩᱥᱮᱜᱼᱟ᱾ ᱢᱟᱱᱮ ᱩᱱᱤ ᱵᱟᱭ ᱡᱟᱶᱟᱭ ᱦᱚᱪᱚᱣᱟᱭ ᱠᱟᱱᱟ, ᱟᱡ ᱵᱚᱨᱚᱱ ᱟᱡ ᱴᱷᱮᱱ ᱵᱟᱭ ᱵᱷᱤᱲᱟᱹᱜᱼᱟ, ᱵᱟᱭ ᱥᱟᱹᱜᱟᱹᱭᱚᱜᱼᱟ, ᱮᱱᱠᱷᱟᱱ ᱟᱡ ᱵᱟᱦᱨᱮ ᱨᱮ ᱟᱹᱛᱤᱧᱟᱭ᱾ ᱠᱤᱱᱛᱩ ᱩᱱᱤ ᱡᱟᱶᱟᱭᱚᱜ ᱫᱚ ᱮᱴᱟᱜ ᱨᱮ ᱡᱟᱶᱟᱭ ᱞᱮᱱᱠᱷᱟᱱ ᱩᱱᱤᱭᱟᱜ ᱛᱟᱭ ᱱᱟᱹᱭᱦᱟᱹᱨ ᱨᱮᱱᱟᱜ ᱦᱟᱥᱟ, ᱟᱡᱟᱜ ᱵᱷᱟᱜᱽ ᱨᱮ ᱡᱟᱦᱟᱸ ᱛᱤᱱᱟᱹᱜ 4-5 ᱢᱟᱱᱮ ᱠᱳᱴᱤ ᱨᱮᱱᱟᱜ ᱴᱟᱠᱟ ᱨᱮᱱᱟᱜ ᱦᱟᱥᱟ ᱪᱚᱝ ᱛᱤᱱᱟᱹᱜ ᱨᱮᱱᱟᱜ ᱪᱚᱝ, ᱚᱱᱟᱭ ᱞᱚᱥᱚᱜ ᱠᱟᱱᱟ᱾ ᱮᱱᱠᱷᱟᱱ ᱠᱚᱲᱟ ᱟᱡ ᱟᱭᱳ ᱦᱚᱸ ᱵᱟᱭ ᱪᱟᱦᱟᱣᱟ ᱡᱮ ᱱᱩᱭ ᱠᱤᱢᱤᱱ ᱛᱟᱞᱮ ᱡᱟᱶᱟᱭ ᱩᱪᱟᱹᱲᱚᱜ ᱢᱟᱭ ᱚᱠᱟ ᱠᱚᱨᱮ, ᱪᱤᱠᱟᱹᱛᱮ ᱚᱱᱟ ᱦᱟᱥᱟ ᱞᱚᱵᱽ ᱩᱱᱤᱭᱟᱜ ᱦᱚᱸ ᱛᱟᱦᱮᱱᱟ, ᱟᱨ ᱩᱱᱤᱭᱟᱜ ᱦᱟᱥᱟ ᱞᱚᱵᱽ ᱛᱟᱦᱮᱱᱟ ᱪᱮ᱾ ᱟᱨ ᱠᱩᱲᱤ ᱱᱤᱡᱮ ᱦᱚᱸ ᱵᱟᱭ ᱡᱟᱶᱟᱭ ᱩᱪᱟᱹᱲᱚᱜ ᱥᱟᱱᱟᱭᱮ ᱠᱟᱱᱟ᱾ ᱮᱱᱠᱷᱟᱱ ᱱᱤᱡᱮ ᱵᱟᱭ ᱡᱟᱶᱟᱭ ᱩᱪᱟᱹᱲᱚᱜ ᱥᱟᱱᱟᱭᱮ ᱠᱟᱱᱟ᱾ ᱰᱚᱠᱴᱚᱨ ᱥᱭᱟᱢ ᱥᱚᱨᱮᱱᱮ ᱢᱮᱛᱟ ᱫᱤᱧ, "ᱤᱫᱤ ᱢᱮᱭᱟ, ᱫᱮᱞᱟ ᱚᱰᱚᱠᱚᱜ, ᱤᱫᱤ ᱠᱟᱛᱮᱫ ᱤᱫᱤ ᱢᱤᱭᱟᱹᱧ, ᱛᱟᱨᱯᱚᱨᱮ ᱡᱟᱦᱟᱱᱟᱜ᱾" ᱠᱷᱟᱱ ᱚᱸᱰᱮ ᱦᱚᱸ ᱵᱟᱭ ᱨᱮᱵᱮᱱ ᱠᱟᱱᱟ᱾ ᱟᱨ ᱩᱱᱤ ᱴᱷᱮᱱ ᱦᱳᱣᱟᱴᱥᱚᱯ ᱦᱚᱸᱭ ᱦᱳᱣᱟᱴᱥᱚᱯᱮᱫ ᱜᱮᱭᱟ, ᱦᱚᱦᱚ ᱦᱚᱸᱭ ᱦᱚᱦᱚᱣᱟᱭ ᱠᱟᱱᱟ ᱥᱟᱹᱜᱟᱹᱭ ᱫᱚᱦᱚ ᱵᱟᱠᱷᱨᱟ, ᱟᱨ ᱡᱟᱶᱟᱭᱚᱜ ᱫᱚ ᱵᱟᱭ ᱨᱮᱵᱮᱱ ᱠᱟᱱᱟ ᱱᱤᱛᱚᱜ ᱫᱚ᱾ ᱢᱟᱲᱟᱝ ᱫᱚ ᱡᱟᱶᱟᱭᱚᱜ ᱥᱟᱱᱟᱭᱮ ᱠᱟᱱ ᱛᱟᱦᱮᱸᱫ ᱢᱮᱱᱛᱮ ᱚᱱᱠᱟᱛᱮ ᱮᱦᱚᱵ ᱞᱟᱜᱼᱟᱭ, ᱱᱚᱝᱠᱟᱭ ᱢᱮᱱ ᱞᱮᱫᱼᱟ ᱡᱮ ᱤᱧ ᱟᱹᱰᱤ ᱡᱳᱨ ᱠᱚ ᱫᱟᱞ ᱛᱚᱞᱤᱧ ᱠᱟᱱᱟ, ᱤᱧ ᱡᱟᱶᱟᱭ ᱵᱩᱞᱩᱜ ᱠᱟᱱᱟᱭ, ᱪᱤᱠᱟᱹᱜ ᱠᱟᱱᱟᱭ, ᱫᱩᱱᱤᱭᱟᱹ ᱯᱨᱚᱠᱟᱨ ᱢᱟᱱᱮ ᱵᱟᱹᱲᱤᱡ ᱤᱧ ᱥᱟᱞᱟᱜ ᱮ ᱵᱮᱵᱚᱦᱟᱨᱮᱫᱼᱟ, ᱚᱠᱟ ᱢᱚᱪᱟ ᱠᱚᱨᱮ ᱵᱟᱝ ᱜᱟᱱᱚᱜ ᱡᱟᱭᱜᱟ ᱠᱚᱨᱮ ᱢᱟᱱᱮ ᱵᱟᱹᱲᱤᱡ ᱮ ᱠᱟᱱᱟᱭ, ᱦᱮᱸ ᱪᱮ᱾ ᱢᱟᱱᱮ ᱡᱟᱦᱟᱸ ᱞᱮᱠᱟ ᱠᱚ ᱢᱮᱱᱟ ᱟᱵᱚ ᱠᱚᱲᱟ ᱦᱚᱲᱟᱜ ᱢᱟᱱᱮ ᱤᱭᱟᱹᱛᱮ, ᱞᱤᱝᱜᱚ ᱛᱮ ᱱᱟᱦᱟᱜ, ᱢᱟᱱᱮ ᱟᱵᱚᱣᱟᱜ ᱚᱱᱟ ᱤᱭᱟᱹᱛᱮ ᱢᱚᱪᱟᱨᱮ ᱥᱟᱢᱵᱟᱣ ᱠᱟᱱᱟ, ᱚᱠᱟ ᱪᱮᱫ ᱠᱚᱨᱮ ᱟᱹᱰᱤ ᱯᱨᱚᱠᱟᱨ ᱵᱷᱩᱞ ᱟᱛᱮ ᱴᱚᱨᱪᱚᱨᱮ ᱠᱟᱱᱟᱭ ᱢᱮᱱᱛᱮ ᱥᱭᱟᱢ ᱥᱚᱨᱮᱱ ᱜᱮ ᱤᱢᱳᱥᱚᱱᱟᱞᱤ ᱵᱞᱮᱠᱢᱮᱞ ᱨᱮᱱᱟᱜ ᱮ ᱪᱮᱥᱴᱟ ᱠᱮᱫᱼᱟ᱾ ᱡᱟᱶᱟᱭᱚᱜ ᱵᱟᱠᱷᱨᱟᱭ ᱱᱮᱣᱛᱟᱭ ᱮᱢᱟᱫᱮᱭᱟ᱾ ᱛᱤᱱ ᱡᱚᱦᱚᱜ ᱵᱟᱝ ᱮᱛᱟᱭ ᱠᱟᱱᱟ, ᱩᱱ ᱡᱚᱦᱚᱜ ᱟᱹᱰᱤ ᱡᱳᱨᱮ ᱡᱳᱨ ᱡᱚᱵᱚᱨᱫᱚᱥᱛᱤ ᱠᱮᱫᱟ᱾ ᱛᱤᱱ ᱡᱚᱦᱚᱜ ᱱᱩᱭᱮ ᱢᱮᱱᱟ, "ᱦᱟᱯᱮ ᱥᱮ ᱥᱟᱹᱨᱤ ᱪᱮ ᱠᱷᱟᱹᱞᱤ", ᱛᱤᱱ ᱡᱚᱦᱚᱜ ᱨᱮᱵᱮᱱ ᱮᱱᱟ, ᱩᱱ ᱡᱚᱦᱚᱜ ᱠᱩᱲᱤ ᱢᱮᱱᱟ, "ᱵᱟᱹᱧ ᱡᱟᱶᱟᱭᱚᱜᱼᱟ᱾" ᱪᱮᱫ ᱪᱤᱠᱟᱹ ᱵᱟᱢ ᱡᱟᱶᱟᱭᱚᱜᱼᱟ? ᱵᱟᱝᱟ, ᱤᱧ ᱫᱚ ᱵᱟᱹᱧ ᱡᱟᱶᱟᱭᱚᱜᱼᱟ᱾ ᱪᱮᱫ ᱵᱟᱠᱷᱨᱟ ᱵᱟᱭ ᱡᱟᱶᱟᱭᱚᱜᱼᱟ, ᱚᱱᱟ ᱵᱟᱭ ᱞᱟᱹᱭ ᱫᱟᱲᱮᱭᱟᱫᱟ᱾ ᱟᱨ ᱱᱚᱛᱮ ᱥᱩᱨ ᱠᱚᱨᱮᱱ ᱡᱟᱦᱟᱸᱭ ᱜᱮᱠᱚ ᱡᱟᱦᱟᱱᱟᱜ ᱥᱟᱹᱜᱟᱹᱭ ᱠᱚ ᱫᱚᱦᱚᱭᱮᱫᱼᱟ ᱩᱱᱤ ᱠᱩᱲᱤ ᱥᱟᱞᱟᱜ, ᱡᱚᱛᱚ ᱩᱱᱠᱩ ᱠᱚᱱᱰᱚᱢ ᱞᱟᱜᱟᱣ ᱛᱮᱠᱚ ᱫᱚᱦᱚᱭᱮᱫᱼᱟ᱾ ᱩᱱᱠᱩ ᱵᱟᱭ ᱢᱮᱱ ᱫᱟᱲᱮᱭᱟᱠᱚ ᱠᱟᱱᱟ ᱚᱠᱚᱭ ᱦᱚᱸ ᱪᱮᱫ ᱦᱚᱸ᱾ ᱟᱨ ᱠᱚᱲᱟ ᱟᱡ ᱡᱟᱶᱟᱭ ᱵᱟᱨᱤᱥᱟ, ᱵᱟᱨᱤᱥᱟ ᱱᱟᱦᱟᱜ ᱵᱟᱹᱵᱩ, ᱵᱟᱨᱤᱥᱟ ᱩᱱᱤ ᱱᱟᱦᱟᱜ, ᱩᱱᱤ ᱠᱩᱲᱤ ᱴᱷᱮᱱ ᱵᱟᱭ ᱵᱚᱞᱚᱱ ᱠᱟᱱᱟ, ᱮᱱ ᱨᱮᱦᱚᱸᱭ ᱯᱨᱮᱜᱱᱮᱱᱴᱚᱜ ᱠᱟᱱᱟ᱾ ᱟᱹᱰᱤ ᱢᱟᱨᱟᱝ ᱨᱚᱦᱚᱥᱭᱚ ᱛᱟᱦᱮᱱ ᱠᱟᱱᱟ ᱱᱚᱰᱮ᱾ ᱱᱚᱝᱠᱟ ᱠᱟᱱᱟ, ᱠᱩᱲᱤ ᱢᱚᱡᱽᱵᱩᱨᱚᱜ ᱠᱟᱱ ᱛᱟᱦᱮᱱᱟ ᱡᱮ ᱟᱪᱟᱱᱟᱠ ᱯᱨᱮᱜᱱᱮᱱᱴᱚᱜ ᱠᱷᱟᱱᱤᱧ ᱚᱠᱚᱭᱤᱧ ᱫᱳᱥᱮᱭᱟ? ᱪᱤᱠᱟᱹᱛᱮ ᱞᱳᱠᱟᱞ ᱢᱟᱞ ᱡᱟᱦᱟᱸ ᱛᱤᱱᱟᱹᱜ ᱛᱟᱭ ᱢᱮᱱᱟᱜ ᱠᱚᱣᱟ, ᱡᱚᱛᱚ ᱩᱱᱠᱩ ᱢᱟ ᱦᱮᱞᱢᱮᱴ ᱦᱚᱨᱚᱜ ᱠᱟᱛᱮ ᱰᱨᱟᱭᱵᱷᱤᱝ ᱵᱟᱞᱟ ᱠᱟᱱᱟ ᱠᱚ᱾ ᱟᱨ ᱩᱱᱠᱩ ᱩᱱᱟᱹᱜ ᱠᱚ ᱪᱟᱞᱟᱠ ᱜᱮᱭᱟ, ᱵᱟᱭ ᱠᱚᱱᱴᱨᱳᱞ ᱫᱟᱲᱮᱭᱟᱠᱚ ᱠᱟᱱᱟ᱾ ᱥᱟᱫᱟ ᱥᱤᱫᱟᱹᱭ ᱧᱟᱢ ᱠᱮᱫᱮᱭᱟ ᱰᱚᱠᱴᱚᱨ ᱥᱭᱟᱢ ᱥᱚᱨᱮᱱ ᱜᱮ᱾ ᱩᱱᱤ ᱡᱮᱦᱮᱛᱩ ᱩᱱᱟᱹᱜ ᱮ ᱫᱟᱭᱟᱜᱼᱟ, ᱵᱤᱥ ᱛᱮᱱᱟᱜ ᱥᱚᱨᱯᱚᱫ ᱟᱛᱮ ᱚᱰᱚᱠ ᱠᱟᱛᱮ ᱵᱟᱧᱪᱟᱣ ᱠᱮᱫᱮᱭᱟ᱾ ᱩᱱᱤ ᱜᱮ ᱴᱟᱨᱜᱮᱴ ᱠᱮᱫᱮᱭᱟᱭ ᱡᱮ ᱡᱟᱦᱟᱸ ᱵᱟᱭᱪᱟᱱᱥ ᱤᱧ ᱯᱨᱮᱜᱱᱮᱱᱴᱚᱜᱼᱟ ᱟᱨ ᱤᱧ ᱡᱟᱶᱟᱭ ᱫᱟᱞ ᱛᱚᱞᱤᱧᱟᱭ ᱮᱜᱮᱱ, ᱮᱱᱠᱷᱟᱱ ᱱᱩᱭᱮ ᱯᱨᱮᱜᱱᱮᱱᱴ ᱟᱠᱟᱫᱤᱧᱟ ᱢᱮᱱᱛᱮᱧ ᱫᱳᱥᱮᱭᱟ ᱟᱨ ᱩᱱᱤ ᱴᱷᱮᱱᱤᱧ ᱛᱟᱦᱮᱱᱟ᱾ ᱟᱨ ᱡᱟᱵ ᱛᱟᱠ ᱵᱟᱠᱚ ᱞᱟᱜᱟᱭᱤᱧᱟ ᱱᱚᱰᱮ ᱠᱷᱚᱱ, ᱵᱟᱹᱧ ᱪᱟᱞᱟᱜᱼᱟ, ᱠᱷᱟᱱ ᱤᱧ ᱫᱚ ᱵᱷᱮᱨᱟᱭᱴᱤᱧ ᱡᱚᱢ ᱛᱚᱨᱟᱭᱟ᱾ ᱮᱱᱠᱷᱟᱱ ᱱᱚᱰᱮ ᱟᱹᱰᱤ ᱫᱷᱟᱣ ᱱᱚᱣᱟ ᱯᱨᱮᱜᱱᱮᱱᱴ ᱨᱮᱱᱟᱜ ᱢᱟᱱᱮ ᱨᱟᱱ ᱠᱚ, ᱮᱵᱚᱨᱥᱚᱱ ᱯᱤᱞᱥ ᱠᱚ, ᱵᱟᱝᱠᱷᱟᱱ ᱡᱟᱦᱟᱱᱟᱜ ᱠᱚ ᱟᱭᱩᱨᱵᱮᱫ ᱨᱮᱱᱟᱜ ᱮ ᱟᱹᱜᱩ ᱦᱚᱴᱚ ᱟᱠᱚᱣᱟ᱾ ᱡᱮᱦᱮᱛᱩ ᱠᱚᱲᱟ ᱵᱟᱨᱤᱥᱟᱭ ᱢᱮᱱᱟ, ᱤᱧ ᱵᱟᱹᱦᱩ ᱟᱹᱜᱩ ᱦᱚᱴᱚ ᱟᱭ ᱢᱮ ᱱᱚᱣᱟ ᱠᱟᱛᱷᱟ᱾ ᱩᱱ ᱡᱚᱦᱚᱜ ᱩᱱᱤ ᱰᱚᱠᱴᱚᱨ ᱥᱭᱟᱢ ᱥᱚᱨᱮᱱᱮ ᱱᱳᱴᱤᱥᱮᱜᱼᱟ, ᱠᱚᱲᱟ ᱟᱡ ᱟᱭᱳ ᱩᱱᱤ ᱰᱚᱠᱴᱚᱨ ᱥᱭᱟᱢ ᱥᱚᱨᱮᱱ ᱥᱟᱞᱟᱜ ᱠᱩᱲᱤ ᱵᱟᱭ ᱠᱟᱛᱷᱟ ᱦᱚᱪᱚᱣᱟᱭᱟ ᱵᱮᱥ ᱴᱷᱤᱠ, ᱨᱟᱹᱜᱤᱜᱼᱟᱭ᱾ ᱩᱱᱤᱭᱟᱜ ᱵᱚᱛᱚᱨ ᱛᱟᱭ ᱢᱮᱱᱟᱜᱼᱟ, ᱯᱟᱪᱮᱫ ᱰᱚᱠᱴᱚᱨ ᱥᱟᱢ ᱥᱚᱨᱮᱱ ᱴᱷᱮᱱ ᱡᱟᱶᱟᱭ ᱮᱢᱟᱱᱚᱜᱼᱟ, ᱟᱞᱮᱭᱟᱜ ᱦᱟᱥᱟ ᱚᱠᱟᱛᱮ ᱪᱟᱞᱟᱜᱼᱟ? ᱡᱩᱫᱤ ᱚᱱᱠᱟᱭ ᱵᱩᱡᱷᱟᱹᱣᱮᱭᱟ, ᱮᱱᱠᱷᱟᱱ ᱵᱤᱧ ᱴᱷᱮᱱᱮ ᱜᱮᱨ ᱦᱚᱪᱚᱭᱟ, ᱪᱮᱫ ᱠᱚᱪᱚᱝ ᱩᱱᱤ ᱰᱟᱹᱱ ᱵᱤᱫᱽᱫᱟᱹᱭ ᱵᱟᱲᱟᱭᱟ ᱪᱮ᱾ ᱟᱹᱰᱤ ᱦᱚᱲ ᱩᱱᱤ ᱥᱟᱞᱟᱜ ᱡᱟᱦᱟᱸᱭ ᱠᱚ ᱵᱟᱹᱭᱨᱤᱜᱼᱟ, ᱩᱱᱤ ᱫᱩᱞᱤ ᱥᱟᱞᱟᱜ ᱦᱟᱺᱰᱤ ᱟᱹᱠᱷᱨᱤᱧ, ᱩᱱᱤ ᱫᱚ ᱪᱮᱫ ᱰᱟᱹᱱ ᱦᱚᱸᱭ ᱵᱟᱲᱟᱭ ᱛᱟᱦᱮᱸᱫ᱾ ᱛᱟᱨᱟ ᱠᱚᱲᱟ ᱦᱚᱲ ᱫᱚ ᱩᱱᱤ ᱫᱚ ᱡᱟᱦᱟᱸᱭ ᱜᱮ ᱴᱟᱨᱜᱮᱴ ᱠᱚᱣᱟᱭ, ᱥᱮᱠᱥ ᱩᱱᱠᱩ ᱥᱟᱞᱟᱜ ᱢᱮᱱᱴᱮᱱ ᱵᱟᱠᱷᱨᱟ᱾ ᱛᱟᱨᱟ ᱫᱚ ᱟᱡᱟᱜ ᱰᱟᱹᱱ ᱵᱤᱨᱫᱟᱹ ᱛᱮ ᱵᱚᱨᱚ ᱦᱚᱪᱚ ᱠᱚᱣᱟᱭ᱾ ᱮᱱᱠᱷᱟᱱ ᱩᱱᱤ ᱟᱡᱤᱡ ᱠᱤᱢᱤᱱ ᱡᱟᱶᱟᱭ ᱩᱪᱟᱹᱲᱚᱜ, ᱚᱱᱟ ᱫᱚ ᱵᱟᱭ ᱪᱟᱦᱟᱣᱮᱫᱼᱟ᱾ ᱪᱤᱠᱟᱹᱛᱮ? ᱦᱟᱥᱟ ᱪᱟᱞᱟᱜ ᱠᱟᱱᱟ᱾ ᱵᱟᱨᱤᱥᱟ ᱦᱚᱸ ᱵᱟᱭ ᱪᱟᱦᱟᱣᱮᱫᱼᱟ ᱡᱮ ᱟᱡ ᱵᱟᱹᱦᱩ ᱡᱟᱶᱟᱭ ᱩᱪᱟᱹᱲᱚᱜ ᱢᱟ, ᱚᱱᱟ ᱦᱟᱥᱟ ᱪᱟᱞᱟᱜ ᱠᱟᱱᱟ᱾ ᱦᱮᱸ ᱪᱮ? ᱞᱟᱥᱴ ᱨᱮ ᱱᱚᱰᱮ ᱪᱮᱫ ᱪᱤᱠᱟᱹ ᱟᱠᱟᱱᱟ? ᱨᱚᱦᱚᱥᱭᱚ ᱱᱚᱝᱠᱟ ᱟᱠᱟᱱᱟ᱾ ᱱᱚᱰᱮ ᱠᱟᱹᱡ ᱫᱷᱟᱨᱟ ᱯᱮ ᱧᱮᱞᱟ, ᱢᱤᱫ ᱫᱤᱱ ᱢᱟᱱᱮ ᱥᱭᱟᱢ ᱥᱚᱨᱮᱱᱮ ᱢᱟᱨᱠ ᱠᱮᱜᱼᱟ᱾ ᱩᱱᱤ ᱥᱤᱢᱟ ᱢᱩᱨᱢᱩ ᱟᱡᱟᱜ ᱨᱩᱢ ᱟᱡ ᱦᱚᱧᱦᱟᱨ ᱛᱮᱫ ᱵᱟᱵᱟ ᱟᱹᱰᱤ ᱡᱳᱨᱮ ᱵᱚᱞᱚᱱᱟ, ᱟᱹᱰᱤ ᱡᱳᱨᱮ ᱚᱰᱚᱠᱚᱜᱼᱟ, ᱟᱹᱰᱤ ᱡᱳᱨᱮ ᱟᱸᱴᱚᱜᱼᱟ᱾ ᱩᱱᱤ ᱱᱩᱱᱟᱹᱜ ᱮ ᱟᱸᱴᱚᱜᱼᱟ, ᱢᱟᱱᱮ ᱡᱮᱢᱚᱱ ᱟᱡ ᱵᱟᱹᱦᱩ ᱡᱟᱦᱟᱱᱟᱜ ᱫᱩᱞᱤ ᱫᱚ ᱟᱡ ᱵᱟᱹᱦᱩ, ᱦᱮᱸ ᱪᱮ? ᱱᱩᱭ ᱫᱩᱞᱤ ᱫᱚ ᱱᱟᱦᱟᱜ ᱟᱡ ᱵᱟᱹᱦᱩ, ᱟᱨ ᱱᱩᱭ ᱫᱚ ᱱᱟᱦᱟᱜ ᱵᱟᱨᱤᱥᱟ ᱟᱡ ᱵᱟᱵᱟ ᱫᱚ ᱱᱚᱴᱚ᱾ ᱱᱚᱴᱚ ᱫᱚ ᱟᱹᱰᱤ ᱡᱳᱨᱮ ᱟᱸᱴᱚᱜᱼᱟ, ᱱᱩᱱᱟᱹᱜ ᱮ ᱟᱸᱴᱚᱜᱼᱟ᱾ ᱫᱩᱞᱤ ᱫᱚ ᱟᱡ ᱵᱟᱹᱦᱩ ᱠᱟᱱᱟᱭ, ᱩᱱᱤ ᱫᱚ ᱰᱚᱢ ᱰᱟᱹᱝᱨᱤ ᱮᱢᱟᱭ ᱜᱚᱴᱟ, ᱩᱱᱤ ᱫᱚ ᱵᱟᱭ ᱠᱷᱟᱹᱛᱤᱨᱟᱭᱟ᱾ ᱠᱤᱱᱛᱩ ᱠᱤᱢᱤᱱ ᱛᱟᱠᱚ ᱥᱟᱞᱟᱜ, ᱡᱟᱦᱟᱸᱭ ᱜᱮ ᱠᱤᱢᱤᱱ ᱥᱟᱞᱟᱜ ᱛᱟᱠᱚ ᱵᱮᱥᱤ ᱜᱷᱟᱹᱲᱤᱡ ᱜᱮ ᱠᱟᱛᱷᱟᱜᱼᱟ, ᱥᱤᱵᱤᱞ, ᱢᱟᱱᱮ ᱠᱤᱢᱤᱱᱟᱜ ᱡᱩᱫᱤ ᱫᱷᱮᱭᱟᱱ ᱚᱸᱰᱮ ᱪᱟᱞᱟᱜ ᱠᱟᱱᱟ, ᱮᱱᱠᱷᱟᱱ ᱱᱩᱭᱮ ᱡᱚᱞᱚᱱᱚᱜᱼᱟ ᱥᱚᱠᱛᱚ᱾ ᱮᱱᱠᱷᱟᱱ ᱨᱚᱦᱚᱥᱭᱚ ᱱᱚᱰᱮ ᱱᱚᱝᱠᱟ ᱟᱠᱟᱱᱟ, ᱢᱟᱱᱮ ᱥᱭᱟᱢ ᱥᱚᱨᱮᱱᱮ ᱰᱟᱣᱩᱴ ᱮᱱᱟ, ᱢᱮᱱᱮᱫᱼᱟᱭ, "ᱥᱟᱞᱟ ᱱᱚᱝᱠᱟ ᱥᱟᱹᱜᱟᱹᱭ ᱛᱮᱭᱟᱨ ᱟᱠᱟᱱᱟ, ᱵᱟᱵᱟᱨᱮ!" ᱠᱚᱲᱟ ᱵᱟᱨᱤᱥᱟ ᱠᱷᱚᱱᱟᱜ ᱵᱚᱠᱚᱛ ᱠᱚᱲᱟ, ᱩᱱᱤ ᱫᱚ ᱥᱚᱠᱛᱚ ᱢᱚᱴᱟ ᱜᱮᱭᱟᱭ, ᱞᱟᱵᱟ ᱞᱩᱵᱩ ᱜᱮᱭᱟᱭ, ᱩᱱᱤᱭᱟᱜ ᱥᱮᱠᱥᱩᱣᱟᱞ ᱚᱨᱜᱟᱱ ᱛᱟᱭ ᱩᱱᱟᱹᱜ ᱵᱟᱭ ᱥᱴᱨᱚᱝᱟ, ᱮᱱᱠᱷᱟᱱ ᱟᱡ ᱦᱤᱞᱤ ᱥᱟᱞᱟᱜ ᱩᱱᱟᱹᱜ ᱵᱟᱭ ᱢᱮᱱᱴᱮᱱ ᱫᱟᱲᱮᱭᱟᱜᱼᱟ᱾ ᱮᱱᱠᱷᱟᱱ ᱟᱡ ᱦᱤᱞᱤ ᱥᱤᱢᱟ ᱢᱩᱨᱢᱩ ᱫᱚ ᱪᱮᱫ ᱮ ᱪᱤᱠᱟᱹ ᱟᱠᱟᱫᱼᱟ? ᱟᱡ ᱦᱚᱧᱦᱟᱨ ᱵᱟᱵᱟ ᱥᱟᱞᱟᱜ ᱜᱮ ᱛᱤᱨᱤ ᱯᱩᱨᱩᱥ ᱮᱱᱟᱭ, ᱩᱱᱤ ᱥᱟᱞᱟᱜ ᱜᱮ ᱪᱟᱹᱞᱩ ᱟᱠᱟᱫᱼᱟᱭ᱾ ᱱᱚᱣᱟ ᱟᱹᱰᱤ ᱫᱤᱱ ᱠᱷᱚᱱᱮ ᱪᱟᱹᱞᱩ ᱟᱹᱜᱩ ᱟᱠᱟᱫᱼᱟ᱾ ᱵᱟᱫ ᱵᱟᱹᱠᱤ ᱞᱳᱠᱟᱞ ᱯᱞᱮᱭᱟᱨ ᱦᱚᱸ ᱢᱮᱱᱟᱜ ᱠᱚᱣᱟ, ᱩᱱᱠᱩ ᱦᱚᱸ ᱮᱱᱜᱮᱡᱽ ᱠᱚᱣᱟ ᱢᱤᱢᱤᱫ ᱫᱷᱟᱣ᱾ ᱟᱫᱚ ᱟᱡᱟᱜ ᱫᱚ ᱛᱟᱭ ᱥᱟᱹᱜᱟᱹᱭ ᱫᱚ ᱟᱡ ᱦᱚᱧᱦᱟᱨ ᱵᱟᱵᱟ ᱥᱟᱞᱟᱜ᱾ ᱢᱟᱱᱮ ᱵᱟᱨᱤᱥᱟ ᱟᱡ ᱵᱟᱵᱟ ᱥᱟᱞᱟᱜ᱾ ᱵᱟᱨᱤᱥᱟ ᱱᱚᱣᱟ ᱡᱤᱱᱤᱥ ᱰᱟᱣᱩᱴᱚᱜᱼᱟᱭ ᱪᱮ ᱵᱟᱭ ᱰᱟᱣᱩᱴᱚᱜᱼᱟ, ᱚᱱᱟ ᱠᱞᱤᱭᱟᱨᱮᱱᱥ ᱵᱟᱠᱷᱨᱟ ᱩᱱᱤ ᱦᱚᱸ ᱠᱩᱲᱤ ᱨᱩᱢ ᱵᱟᱭ ᱵᱚᱞᱚ ᱵᱟᱲᱟᱜᱼᱟ, ᱪᱮᱫ ᱞᱮᱠᱟᱛᱮ ᱯᱨᱮᱜᱱᱮᱱᱴᱚᱜ ᱠᱟᱱᱟ᱾ ᱟᱨ ᱱᱚᱰᱮ ᱚᱠᱚᱭ ᱯᱨᱮᱜᱱᱮᱱᱴ ᱠᱟᱱᱟ, ᱚᱱᱟ ᱵᱟᱠᱚ ᱴᱷᱤᱠᱟᱹ ᱫᱟᱲᱮᱭᱟᱜ ᱠᱟᱱᱟ᱾ ᱟᱹᱰᱤ ᱢᱩᱥᱠᱤᱞ ᱠᱟᱛᱷᱟ᱾ ᱢᱤᱫ ᱫᱤᱱ ᱦᱤᱞᱳᱜ ᱱᱚᱝᱠᱟ ᱜᱮ ᱨᱟᱹᱜᱤᱭᱮᱱᱟᱭ ᱥᱨᱟᱢ ᱥᱚᱨᱮᱱ, ᱚᱱᱠᱟᱛᱮ ᱪᱟᱞᱟᱜ ᱠᱟᱱ ᱛᱟᱦᱮᱸᱫ, ᱠᱩᱲᱤ ᱧᱮᱞ ᱧᱟᱢ ᱠᱮᱫᱮᱭᱟ᱾ ᱠᱩᱲᱤᱭᱟᱜ ᱫᱚᱠᱟᱱ ᱢᱮᱱᱟᱜ ᱛᱟᱠᱚ, ᱢᱮᱱ ᱨᱳᱰ ᱪᱟᱞᱟᱣ ᱠᱟᱱᱟ᱾ ᱡᱚᱡᱚᱢ ᱯᱟᱥᱴᱟ ᱫᱚ ᱫᱷᱚᱨᱟ ᱡᱚᱜ ᱟᱠᱚᱣᱟᱜ ᱫᱚᱠᱟᱱ ᱠᱷᱟᱱ, ᱞᱮᱸᱜᱟ ᱯᱟᱥᱴᱟ ᱛᱟᱠᱚ ᱚᱲᱟᱜ, ᱢᱮᱱ ᱨᱳᱰ ᱛᱟᱞᱟᱛᱮ᱾ ᱧᱮᱞ ᱧᱟᱢ ᱠᱮᱫᱮᱭᱟᱭ, ᱫᱚᱠᱟᱱ ᱨᱮ ᱢᱮᱱᱟᱭᱟ᱾ ᱢᱮᱛᱟᱭ ᱠᱟᱱᱟᱭ, "ᱮ ᱢᱟᱹᱭ, ᱟᱢ ᱫᱚ ᱱᱚᱣᱟ ᱫᱚ ᱵᱟᱢ, ᱫᱚᱠᱟᱱ ᱨᱮᱫᱚ ᱵᱟᱹᱱᱩᱜ ᱢᱮᱭᱟ, ᱟᱢ ᱫᱚ ᱮᱴᱟᱜᱟᱜ ᱮᱢ ᱫᱚᱠᱟᱱ ᱟᱠᱟᱫᱼᱟ᱾ ᱟᱢ ᱫᱚᱭ", ᱢᱮᱛᱟᱭ ᱠᱟᱱᱟ, "ᱟᱢᱟᱜ ᱦᱚᱲᱢᱚ ᱛᱟᱢᱮᱢ ᱫᱚᱠᱟᱱᱮᱜᱼᱟ, ᱟᱨ ᱱᱚᱣᱟᱛᱮ ᱟᱢᱮᱢ ᱨᱟᱥᱟᱢ ᱪᱮᱯᱮᱡᱮᱜᱼᱟ ᱠᱚᱲᱟ ᱠᱚᱣᱟᱜ᱾ ᱱᱚᱣᱟ ᱫᱚ ᱟᱹᱰᱤ ᱵᱟᱭ ᱴᱷᱤᱠᱮᱢ ᱠᱟᱹᱢᱤ ᱠᱟᱱᱟ᱾" ᱱᱤᱝᱠᱟᱹ ᱜᱮ ᱢᱮᱛᱟᱫ ᱫᱮᱭᱟᱭ᱾ ᱥᱨᱟᱢ ᱥᱚᱨᱮᱱᱮ ᱤᱱᱠᱩᱭᱟᱨᱤ ᱠᱮᱜᱼᱟ ᱡᱮ ᱢᱟᱞᱴᱤᱯᱮᱞ ᱥᱮᱠᱥ ᱯᱟᱨᱴᱱᱟᱨ ᱛᱟᱭ ᱢᱮᱱᱟᱜ ᱠᱚᱣᱟ ᱟᱹᱛᱩ ᱨᱮ᱾ ᱢᱤᱢᱤᱫᱴᱤᱡᱟᱜ ᱢᱟ ᱢᱤᱫ ᱯᱟᱹᱨᱤᱥ ᱦᱚᱲ ᱠᱚ ᱢᱟ ᱦᱚᱧᱦᱟᱨ ᱟᱠᱚᱣᱟ, ᱟᱡ ᱡᱟᱶᱟᱭ ᱥᱟᱞᱟᱜ ᱯᱟᱹᱨᱤᱥᱤᱭᱟᱹ ᱨᱮ ᱢᱤᱫ ᱯᱟᱹᱨᱤᱥ ᱦᱚᱲ ᱠᱚ ᱦᱚᱧᱦᱟᱨ ᱟᱠᱚᱣᱟᱭ᱾ ᱩᱱᱠᱩ ᱦᱚᱧᱦᱟᱨ ᱠᱚ ᱥᱟᱞᱟᱜ ᱦᱚᱸ ᱟᱡᱟᱜ ᱥᱮᱠᱥ ᱢᱮᱱᱴᱮᱱ ᱟᱛᱮ ᱛᱟᱦᱮᱸ ᱠᱟᱱᱟᱭ᱾ ᱟᱫᱚ ᱩᱱᱠᱩ ᱫᱚ ᱦᱮᱞᱢᱮᱴ ᱞᱟᱜᱟᱣ ᱟᱛᱮ ᱜᱟᱹᱰᱤ ᱠᱚ ᱞᱟᱜᱟᱭᱟ᱾ ᱦᱮᱞᱢᱮᱴ ᱵᱟᱝ ᱞᱟᱜᱟᱣ ᱟᱛᱮ ᱜᱟᱹᱰᱤ ᱫᱚᱭ ᱞᱟᱜᱟᱭ ᱛᱟᱦᱮᱸᱫ ᱦᱚᱧᱦᱟᱨ ᱵᱟᱵᱟ᱾ ᱡᱚᱛᱚ ᱦᱚᱲ ᱠᱚ ᱥᱟᱭᱤᱰ ᱠᱚᱜᱼᱟ ᱧᱤᱫᱟᱹ ᱮᱢᱟᱱ ᱛᱮᱢᱟᱱ᱾ ᱠᱚᱲᱟ ᱢᱟ ᱵᱟᱭ ᱛᱟᱦᱮᱱᱟ, ᱟᱹᱰᱤ ᱫᱤᱱ ᱦᱟᱱᱛᱮ ᱱᱟᱛᱮ ᱠᱚᱨᱮ ᱛᱟᱦᱮᱱᱟ ᱦᱚᱯᱚᱱ ᱢᱟᱛᱟᱭ᱾ ᱮᱱᱠᱷᱟᱱ ᱩᱱᱤ ᱚᱱᱟ ᱜᱟᱹᱰᱤ ᱫᱮᱡ ᱠᱟᱛᱮ ᱞᱟᱜᱟ ᱠᱟᱜᱼᱟ ᱵᱤᱱᱟᱹ ᱦᱮᱞᱢᱮᱴ ᱛᱮ, ᱮᱠᱥᱤᱰᱮᱱᱴ ᱦᱩᱭ ᱠᱚᱜᱼᱟ᱾ ᱮᱱᱠᱷᱟᱱ ᱱᱚᱣᱟ ᱨᱮᱱᱟᱜ ᱡᱟᱦᱟᱸ ᱦᱤᱞᱳᱜ ᱵᱮᱥᱤ ᱰᱤᱥᱯᱤᱭᱩᱴ ᱦᱩᱭᱩᱜᱼᱟ, ᱮᱱᱠᱷᱟᱱ ᱥᱨᱟᱢ ᱥᱚᱨᱮᱱ ᱠᱚ ᱫᱳᱥᱮᱭᱟ ᱱᱟᱜ᱾ ᱪᱤᱠᱟᱹᱛᱮ ᱩᱱᱤ ᱥᱟᱞᱟᱜ ᱫᱚ ᱞᱚᱵᱽ ᱮᱜᱼᱟ ᱱᱟᱜ᱾ ᱩᱱᱤ ᱫᱳᱥ ᱵᱟᱠᱷᱨᱟ ᱠᱩᱲᱤ ᱯᱞᱟᱱ ᱟᱠᱟᱫᱼᱟᱭ, ᱤᱧ ᱵᱟᱨ ᱵᱟᱨᱤᱧ ᱯᱨᱮᱜᱱᱮᱱᱴᱚᱜ ᱠᱟᱱᱟ, ᱤᱧ ᱡᱟᱶᱟᱭ ᱮᱜᱮᱨᱤᱧ ᱠᱟᱱᱟ, ᱫᱟᱞᱤᱧ ᱠᱟᱱᱟ, ᱛᱟᱠᱤ ᱟᱡ ᱵᱟᱦᱨᱮ ᱨᱮ ᱠᱟᱹᱢᱤ ᱠᱟᱱ ᱨᱮᱦᱚᱸ ᱠᱚᱲᱟ, ᱮᱱᱦᱚᱸ ᱤᱧᱮ ᱫᱟᱞᱤᱧ ᱠᱟᱱᱟ, ᱛᱚᱞᱤᱧ ᱠᱟᱱᱟ ᱞᱮᱛᱟᱲ ᱵᱟᱨ ᱵᱟᱨ᱾ ᱮᱱᱠᱷᱟᱱ ᱚᱠᱚᱭ ᱯᱨᱮᱜᱱᱮᱱᱴ ᱤᱧ ᱮᱜᱮᱨᱟ, ᱪᱮᱫ ᱤᱧ ᱢᱮᱛᱟᱭᱟ? ᱦᱚᱧᱦᱟᱨ ᱵᱟᱵᱟ ᱥᱟᱞᱟᱜ ᱱᱚᱣᱟ ᱢᱮᱱᱟᱜ ᱞᱤᱧᱟ, ᱱᱚᱣᱟ ᱢᱟ ᱟᱹᱰᱤ ᱢᱟᱨᱟᱝ, ᱢᱟᱱᱮ ᱟᱹᱰᱤ ᱟᱥᱪᱚᱨᱡᱚ, ᱟᱹᱰᱤ ᱮᱥᱴᱚᱱᱤᱥᱢᱮᱱᱴ, ᱟᱹᱰᱤ ᱪᱚᱸᱠᱟᱱᱮ ᱵᱟᱞᱟ ᱵᱟᱛ ᱠᱟᱱᱟ᱾ ᱮᱱᱠᱷᱟᱱ ᱩᱱᱤ ᱟᱡ ᱡᱟᱶᱟᱭ ᱦᱚᱸ ᱵᱟᱭ ᱞᱟᱹᱭ ᱫᱟᱲᱮᱭᱟᱭᱟ ᱚᱠᱚᱭ ᱯᱨᱮᱜᱱᱮᱱᱴ ᱠᱟᱱᱟ ᱢᱮᱱᱛᱮ᱾ ᱟᱨ ᱚᱸᱰᱮ ᱦᱚᱧᱦᱟᱨ ᱵᱟᱵᱟ ᱚᱸᱰᱮ ᱜᱟᱹᱰᱤ ᱞᱟᱜᱟᱭᱮᱫᱼᱟᱭ᱾ ᱚᱱᱟ ᱛᱩᱞᱩᱡ ᱛᱮ ᱮᱢᱟᱨᱡᱮᱱᱥᱤ ᱴᱟᱨᱜᱮᱴ ᱨᱮ ᱫᱚᱦᱚ ᱟᱠᱟᱫᱮᱭᱟ ᱰᱚᱠᱴᱚᱨ ᱥᱨᱟᱢ ᱥᱚᱨᱮᱱ᱾ ᱱᱩᱭ ᱥᱤᱢᱯᱩᱞ ᱫᱷᱟᱨᱟ ᱦᱚᱲ ᱠᱟᱱᱟᱭ᱾ ᱱᱩᱭ ᱱᱚᱝᱠᱟᱧ ᱤᱥᱛᱮᱢᱟᱞ ᱞᱮᱭᱟ ᱟᱨᱤᱧ ᱪᱮᱨᱦᱟᱣᱮᱭᱟ, ᱮᱢᱟᱱᱮᱭᱟᱹᱧ, ᱵᱨᱚ ᱦᱚᱪᱚᱭᱟᱹᱧ, ᱟᱨ ᱱᱩᱭ ᱯᱨᱮᱜᱱᱮᱱᱴᱤᱧ ᱠᱟᱱᱟ ᱢᱮᱱᱛᱮ ᱟᱡ ᱴᱷᱮᱱ ᱴᱷᱚᱯᱤᱧ ᱞᱟᱜᱟᱣᱟ, ᱟᱨ ᱱᱩᱭ ᱴᱷᱮᱱ ᱡᱟᱦᱟᱸ ᱦᱤᱞᱳᱜ ᱵᱚᱨᱚᱱᱤᱧ ᱡᱟᱶᱟᱭᱚᱜᱼᱟ᱾ ᱠᱤᱱᱛᱩ ᱱᱤᱛᱚᱜ ᱫᱚ ᱵᱟᱹᱧ ᱡᱟᱶᱟᱭᱚᱜᱼᱟ᱾ ᱱᱤᱛᱚᱜ ᱤᱧ ᱡᱟᱶᱟᱭᱚᱜ ᱠᱟᱱ ᱠᱷᱟᱱ ᱦᱟᱱᱦᱟᱨ ᱟᱭᱳ ᱜᱚᱡᱤᱧ ᱠᱟᱱᱟ, ᱵᱤᱧ ᱛᱮ ᱜᱮᱨ ᱜᱚᱡ ᱦᱚᱪᱚᱧ ᱠᱟᱱᱟ᱾ ᱱᱤᱛᱚᱜ ᱤᱧ ᱡᱟᱶᱟᱭᱚᱜ ᱠᱟᱱ ᱠᱷᱟᱱ ᱵᱟᱨᱤᱥᱟ ᱟᱡ ᱵᱟᱵᱟ ᱱᱚᱴᱚ ᱫᱟᱞ ᱜᱚᱜᱚᱡ ᱥᱟᱱᱟᱭᱮ ᱠᱟᱱᱟ᱾ ᱱᱚᱴᱚ ᱚᱱᱠᱟᱱ ᱦᱚᱲ ᱠᱟᱱᱟᱭ, ᱩᱱᱤ ᱪᱩᱛᱤᱭᱟᱹ ᱵᱟᱨᱤᱥᱟ ᱟᱡ ᱵᱟᱵᱟ ᱟᱡ ᱠᱤᱢᱤᱱ ᱥᱟᱞᱟᱜ ᱵᱟᱹᱲᱤᱡ ᱥᱟᱹᱜᱟᱹᱭ ᱫᱚᱦᱚ ᱟᱛᱮ ᱡᱟᱦᱟᱸᱭ ᱜᱮ ᱠᱤᱢᱤᱱ ᱠᱚ ᱠᱚᱭᱚᱜ ᱮ ᱠᱷᱟᱱ ᱟᱡ ᱵᱟᱹᱦᱩ ᱠᱚ ᱟᱹᱛᱠᱤᱨᱮ ᱠᱟᱱ ᱞᱮᱠᱟᱭ ᱵᱩᱡᱷᱟᱹᱣᱟ᱾ ᱰᱚᱠᱴᱚᱨ ᱥᱭᱟᱢ ᱥᱚᱨᱮᱱ ᱩᱱᱟᱹᱜ ᱮ ᱨᱟᱹᱜᱤᱭᱟᱭᱟ, ᱡᱮᱢᱚᱱ ᱱᱩᱭ ᱴᱷᱮᱱᱮ ᱡᱟᱶᱟᱭ ᱞᱮᱱᱠᱷᱟᱱ ᱟᱞᱮᱭᱤᱡ ᱠᱤᱢᱤᱱ, ᱢᱟᱱᱮ ᱟᱞᱮᱭᱟᱜ ᱦᱟᱥᱟ ᱠᱚ ᱡᱚᱛᱚ ᱡᱟᱦᱟᱸ ᱧᱟᱢ ᱨᱮᱭᱟᱜ ᱠᱟᱛᱷᱟ ᱚᱱᱟᱞᱮ ᱯᱩᱪᱩᱡᱟ᱾ ᱟᱫᱚ ᱱᱩᱭ ᱠᱩᱲᱤ ᱜᱤᱫᱽᱨᱟᱹᱭ ᱢᱮᱱᱟ, ᱦᱚᱲᱢᱚ ᱛᱮᱛᱟᱝ, ᱡᱩᱣᱟᱹᱱ ᱛᱮᱛᱟᱝ ᱛᱟᱭ ᱚᱠᱟᱨᱮ ᱢᱟᱨᱛᱚᱠᱟ? ᱤᱧᱤᱧ ᱢᱟᱨᱛᱚᱠ ᱠᱟᱜ ᱠᱷᱟᱱ ᱵᱟᱭ ᱡᱟᱶᱟᱭ ᱩᱪᱟᱹᱲ ᱵᱟᱲᱟᱜᱼᱟ᱾ ᱚᱱᱟ ᱪᱤᱠᱟᱹ ᱦᱚᱧᱦᱟᱨ ᱵᱟᱵᱟ ᱛᱮᱫ ᱜᱮ ᱚᱱᱟ ᱡᱩᱣᱟᱹᱱ ᱛᱟᱭ, ᱛᱮᱛᱟᱝ ᱛᱟᱭ ᱢᱟᱨᱛᱚᱠ ᱠᱟᱭ ᱵᱟᱨ ᱵᱟᱨ᱾ ᱟᱫᱚ ᱩᱱᱤ ᱦᱟᱲᱟᱢ ᱫᱚ ᱵᱤᱱᱟᱹ ᱦᱮᱞᱢᱮᱴ ᱟᱛᱮ ᱜᱟᱹᱰᱤ ᱞᱟᱜᱟᱭᱟ, ᱮᱱᱠᱷᱟᱱ ᱫᱚ ᱵᱟᱨ ᱵᱟᱨ ᱯᱨᱮᱜᱱᱮᱱᱴᱚᱜᱼᱟ᱾ ᱮᱱᱠᱷᱟᱱ ᱱᱚᱛᱮ ᱵᱟᱨᱤᱥᱟ ᱵᱟᱭ ᱴᱷᱤᱠᱟᱹ ᱫᱟᱲᱮᱭᱟᱜᱼᱟ ᱡᱮ ᱟᱡ ᱵᱟᱹᱦᱩ ᱪᱮᱫ ᱞᱮᱠᱟᱨᱮ ᱯᱨᱮᱜᱱᱮᱱᱴᱚᱜ ᱠᱟᱱᱟ᱾ ᱥᱭᱟᱢ ᱰᱚᱠᱴᱚᱨ ᱵᱟᱭ ᱴᱷᱤᱠᱟᱹ ᱫᱟᱲᱮᱭᱟᱜ ᱠᱟᱱ ᱛᱟᱦᱮᱸᱫ ᱱᱩᱭ ᱪᱮᱫ ᱞᱮᱠᱟᱨᱮ ᱯᱨᱮᱜᱱᱮᱱᱴᱚᱜ ᱠᱟᱱᱟ᱾ ᱟᱨ ᱡᱩᱫᱤ ᱥᱭᱟᱢ ᱰᱚᱠᱴᱚᱨ ᱢᱮᱱᱟ ᱤᱧᱮ ᱠᱩᱥᱤᱭᱟᱹᱧ ᱠᱟᱱᱟ, ᱤᱧ ᱴᱷᱮᱱ ᱡᱟᱶᱟᱭᱚᱜ ᱥᱟᱱᱟ ᱠᱟᱱᱟ, ᱮᱱᱠᱷᱟᱱ ᱡᱟᱶᱟᱭᱚᱜ ᱵᱟᱠᱷᱨᱟ ᱱᱤᱛᱚᱜ ᱪᱮᱫᱟᱜ ᱵᱟᱭ ᱨᱮᱰᱤ ᱠᱟᱱᱟ? ᱱᱤᱛᱚᱜ ᱡᱟᱶᱟᱭᱚᱜ ᱵᱟᱠᱷᱨᱟᱭ ᱨᱮᱰᱤᱜ ᱠᱷᱟᱱ ᱦᱚᱧᱦᱟᱨ ᱛᱮᱫ ᱵᱟᱵᱟᱭ ᱢᱮᱛᱟᱭ ᱠᱟᱱᱟ, "ᱡᱟᱶᱟᱭ ᱠᱟᱱᱟᱢ ᱡᱩᱫᱤ ᱜᱚᱡ ᱢᱤᱭᱟᱹᱧ᱾" ᱦᱟᱱᱦᱟᱨ ᱟᱭᱳᱭ ᱢᱮᱛᱟᱭ ᱠᱟᱱᱟ, "ᱡᱟᱶᱟᱭ ᱟᱠᱟᱱ ᱠᱷᱟᱱᱮᱢ ᱜᱚᱡ ᱢᱮᱭᱟ ᱞᱮ᱾" ᱦᱟᱱᱦᱟᱨ ᱟᱭᱳ ᱫᱚ ᱱᱩᱭᱟᱜ ᱯᱞᱟᱱ ᱛᱟᱭ, ᱤᱧ ᱵᱟᱦᱨᱮ ᱨᱮᱱᱟᱜ ᱥᱮᱠᱥ ᱤᱧ ᱢᱮᱱᱴᱮᱱᱮᱜᱼᱟ, ᱤᱧ ᱡᱟᱶᱟᱭ ᱥᱟᱞᱟᱜ ᱢᱟ ᱤᱧᱟᱹᱜ ᱢᱟ ᱢᱟᱲᱟᱝ ᱠᱷᱚᱱ ᱜᱮ ᱪᱷᱟᱛᱤᱥ ᱠᱟᱜ ᱠᱟᱱᱟ᱾ ᱛᱟᱨ ᱢᱟᱱᱮ ᱤᱧ ᱡᱟᱶᱟᱭ ᱫᱚ ᱱᱚᱰᱮ ᱰᱤᱭᱩᱴᱤ ᱢᱟᱭ ᱚᱲᱟᱜ ᱨᱮ ᱠᱤᱢᱤᱱ ᱴᱷᱮᱱ, ᱠᱤᱢᱤᱱ ᱛᱟᱞᱮ ᱤᱱᱟᱹᱠᱷᱟᱱ ᱵᱟᱭ ᱡᱟᱶᱟᱭᱚᱜᱼᱟ, ᱵᱟᱭ ᱩᱪᱟᱹᱲᱚᱜᱼᱟ᱾ ᱟᱨ ᱵᱟᱦᱨᱮ ᱨᱮ ᱠᱚᱲᱟ ᱛᱟᱞᱮ ᱟᱨᱦᱚᱸ ᱵᱟᱹᱦᱩᱭ ᱵᱷᱩᱞᱟᱹᱣᱮᱫ ᱠᱚᱣᱟ ᱯᱩᱭᱥᱟᱹ ᱴᱟᱠᱟ ᱟᱛᱮ, ᱩᱱᱤ ᱵᱷᱩᱞᱟᱹᱣ ᱦᱚᱪᱚᱣᱟᱱᱟ᱾ ᱟᱨ ᱤᱧ ᱡᱟᱶᱟᱭ ᱫᱚ ᱱᱩᱭ ᱥᱟᱞᱟᱜ ᱮ ᱪᱟᱹᱞᱩᱭ ᱢᱟ ᱛᱟᱭ ᱢᱮᱥᱤᱱ, ᱟᱨ ᱤᱧ ᱫᱚ ᱵᱟᱦᱨᱮ ᱨᱤᱧ ᱪᱟᱹᱞᱩᱭ ᱢᱟ, ᱠᱤᱱᱛᱩ ᱡᱟᱶᱟᱭ ᱫᱚ ᱵᱟᱞᱮ ᱡᱟᱶᱟᱭ ᱦᱚᱪᱚᱣᱟᱭᱟ, ᱮᱴᱟᱜ ᱨᱮ ᱵᱟᱭ ᱡᱟᱶᱟᱭ ᱫᱟᱲᱮᱭᱟᱜᱼᱟ᱾ ᱦᱮᱸ ᱪᱮ? ᱪᱤᱠᱟᱹᱛᱮ ᱦᱟᱥᱟ ᱛᱟᱞᱮ, ᱱᱩᱭ ᱫᱚ ᱦᱟᱥᱟ ᱵᱟᱹᱦᱩ ᱠᱟᱱᱟᱭ᱾ ᱦᱟᱥᱟ ᱵᱟᱹᱦᱩ ᱫᱚ ᱩᱪᱟᱹᱲᱚᱜ ᱠᱷᱟᱱᱮ ᱜᱚᱡᱮᱭᱟ ᱠᱚ, ᱟᱨ ᱚᱸᱰᱮ ᱜᱮ ᱛᱟᱦᱮᱱᱟᱭ ᱠᱷᱟᱱ ᱡᱩᱣᱟᱹᱱ ᱨᱮᱸᱜᱮᱡ ᱛᱮᱛᱟᱝ ᱛᱮ ᱪᱮᱫ ᱮ ᱪᱤᱠᱟᱹᱭᱟ? ᱮᱱᱠᱷᱟᱱ ᱚᱱᱟ ᱨᱮᱱᱟᱜ ᱢᱟᱱᱮ ᱡᱟᱭᱜᱟᱭ ᱯᱷᱩᱞᱯᱷᱤᱞᱟ ᱦᱚᱧᱦᱟᱨ ᱛᱮᱫ ᱵᱟᱵᱟ, ᱩᱱᱤ ᱫᱚ ᱟᱫᱚ ᱰᱮᱵ ᱰᱮᱵᱮ ᱠᱟᱭᱟ᱾ ᱠᱚᱲᱟ ᱛᱟᱭ ᱦᱚᱯᱚᱱ ᱵᱟᱭ ᱴᱷᱤᱠᱟᱹ ᱫᱟᱲᱮᱭᱟᱜᱼᱟ ᱤᱧ ᱵᱟᱹᱦᱩ ᱪᱮᱫ ᱞᱮᱠᱟᱨᱮ ᱯᱨᱮᱜᱱᱮᱱᱴᱚᱜ ᱠᱟᱱᱟ᱾ ᱰᱚᱠᱴᱚᱨ ᱥᱭᱟᱢ ᱥᱚᱨᱮᱱ ᱵᱟᱭ ᱴᱷᱤᱠᱟᱹ ᱫᱟᱲᱮᱭᱟᱜᱼᱟ ᱚᱠᱚᱭ ᱯᱨᱮᱜᱱᱮᱱᱴ ᱠᱟᱱᱟ᱾ ᱟᱹᱛᱩ ᱨᱮ ᱟᱹᱰᱤ ᱦᱚᱲ ᱥᱟᱞᱟᱜ ᱥᱟᱹᱜᱟᱹᱭ ᱛᱟᱭ ᱛᱟᱦᱮᱱᱟ, ᱠᱤᱱᱛᱩ ᱩᱱᱠᱩ ᱫᱚ ᱦᱮᱞᱢᱮᱴ ᱫᱚ ᱦᱚᱨᱚᱜ ᱟᱛᱮ ᱠᱚ ᱠᱟᱹᱢᱤᱭᱟ᱾ ᱚᱱᱟ ᱯᱟᱛᱟ ᱞᱟᱜᱟᱭᱟᱭ᱾ ᱛᱟᱭᱱᱚᱢ ᱢᱤᱫ ᱫᱤᱱ ᱱᱚᱝᱠᱟ ᱦᱩᱭ ᱟᱠᱟᱱᱟ, ᱟᱠᱚ ᱥᱮᱫ ᱪᱟᱞᱟᱜ ᱡᱚᱦᱚᱜ ᱢᱮᱛᱟᱭ ᱠᱟᱱᱟ, "ᱢᱟᱹᱭ, ᱟᱢ ᱫᱚ ᱱᱚᱣᱟ ᱦᱚᱲᱢᱚ ᱜᱮᱢ ᱟᱹᱠᱷᱨᱤᱧᱮᱜᱼᱟ, ᱱᱚᱜᱼᱚ ᱱᱚᱣᱟ ᱫᱚᱠᱟᱱ ᱠᱟᱱᱟ ᱛᱟᱢ, ᱱᱚᱜᱼᱚ ᱱᱚᱣᱟ ᱫᱚᱠᱟᱱ ᱛᱟᱠᱚ ᱢᱮᱱᱟᱜᱼᱟ, ᱢᱟᱱᱮ ᱴᱮᱞᱚᱨᱤᱝ ᱫᱚᱠᱟᱱ ᱠᱚ ᱟᱨ ᱡᱟᱦᱟᱱᱟᱜ ᱠᱚᱜᱮ ᱚᱱᱠᱟ ᱠᱚᱥᱢᱮᱴᱤᱠ ᱟᱭᱴᱮᱢ ᱠᱚ᱾" ᱢᱮᱛᱟᱭ ᱠᱟᱱᱟ, "ᱟᱢ ᱫᱚ ᱦᱚᱲᱢᱚ ᱱᱚᱜᱼᱚ ᱱᱚᱣᱟᱢ ᱟᱹᱠᱷᱨᱤᱧᱮᱜᱼᱟ," ᱢᱮᱛᱟᱭ ᱠᱟᱱᱟ, "ᱟᱢ ᱫᱚ ᱫᱩᱞᱟᱹᱲ ᱫᱚ ᱵᱟᱢ ᱫᱩᱞᱟᱹᱲᱮᱜᱼᱟ, ᱪᱮ ᱵᱤᱡᱽᱱᱮᱥ ᱫᱚ ᱵᱟᱢ ᱵᱤᱡᱽᱱᱮᱥ ᱠᱟᱱᱟ᱾ ᱟᱢ ᱫᱟᱹᱭ ᱥᱟᱞᱟᱜ ᱮᱢ ᱱᱮᱭᱟᱣ ᱦᱚᱪᱚ ᱟᱠᱟᱫᱤᱧᱟ, ᱛᱟᱯᱟᱢ ᱦᱚᱪᱚ ᱟᱠᱟᱫᱤᱧᱟᱢ 6 ᱢᱟᱥ, ᱟᱨ ᱱᱚᱰᱮ ᱫᱷᱟᱱᱫᱟᱢ ᱪᱟᱹᱞᱩ ᱟᱠᱟᱫᱼᱟ," ᱢᱮᱛᱟᱭ ᱠᱟᱱᱟ᱾ ᱚᱱᱟᱭ ᱢᱮᱛᱟᱫ ᱛᱮ ᱠᱷᱟᱱ ᱩᱱᱤ ᱠᱩᱲᱤ ᱪᱮᱫ ᱮ ᱪᱤᱠᱟᱹ ᱠᱮᱜᱼᱟ? "ᱧᱮᱞ ᱟᱠᱟᱫᱤᱧᱟᱢ?" ᱢᱮᱛᱟᱭ ᱠᱟᱱᱟ᱾ "ᱧᱮᱞ ᱟᱠᱟᱫ ᱢᱤᱭᱟᱹᱧ, ᱵᱟᱹᱧ ᱧᱮᱞ ᱟᱠᱟᱫ ᱢᱮᱭᱟ? ᱟᱢ ᱛᱤᱱᱟᱹᱜ ᱫᱤᱱ ᱟᱢ ᱫᱟᱹᱭ ᱥᱟᱞᱟᱜ ᱮᱢ ᱱᱮᱭᱟᱣ ᱦᱚᱪᱚ ᱟᱠᱟᱫᱤᱧᱟ? ᱟᱢ ᱱᱤᱛᱚᱜ ᱫᱚ ᱤᱧ ᱦᱚᱴᱚᱜ ᱞᱤᱸᱵᱩᱫ ᱜᱚᱡᱤᱧ ᱢᱮ, ᱜᱚᱡᱤᱧ ᱢᱮ," ᱢᱮᱛᱟᱭ ᱠᱟᱱᱟ᱾ "ᱟᱢ ᱤᱧᱟᱹᱜ ᱡᱤᱱᱫᱮᱜᱤᱢ ᱵᱚᱨᱵᱟᱫ ᱟᱠᱟᱫᱼᱟ, ᱩᱱᱤ ᱥᱭᱟᱢ ᱥᱚᱨᱮᱱ ᱢᱮᱱᱟᱭᱟ, ᱰᱚᱠᱴᱚᱨ ᱥᱭᱟᱢ ᱥᱚᱨᱮᱱ, ᱟᱢ ᱫᱟᱹᱭ ᱥᱟᱞᱟᱜ ᱮᱢ ᱱᱮᱭᱟᱣ ᱛᱟᱯᱟᱢ ᱦᱚᱪᱚ ᱟᱠᱟᱫᱤᱧᱟ, ᱜᱤᱫᱽᱨᱟᱹ ᱠᱚ ᱛᱟᱹᱞᱤᱧ ᱚᱱᱟ ᱤᱫᱤ ᱛᱮ ᱯᱟᱜᱽᱞᱟ ᱛᱮ ᱫᱟᱞ ᱨᱟᱹᱯᱩᱫ ᱠᱮᱜᱼᱟᱭ ᱯᱮ ᱯᱮ ᱫᱷᱟᱣ ᱚᱲᱟᱜ ᱨᱮᱱᱟᱜ ᱥᱟᱢᱟᱱ ᱠᱚ᱾ ᱟᱢ ᱱᱤᱛᱚᱜ ᱤᱧ ᱦᱚᱴᱚᱜ ᱞᱤᱸᱵᱩᱫ ᱜᱚᱡᱤᱧ ᱢᱮ, ᱜᱚᱡ ᱴᱷᱮᱞᱟᱣ ᱠᱟᱹᱧ ᱢᱮ ᱱᱚᱰᱮ᱾" ᱠᱷᱟᱱ ᱠᱩᱲᱤ ᱫᱚᱭ ᱢᱮᱱᱟ, "ᱧᱮᱞ ᱟᱠᱟᱫᱤᱧᱟᱢ?" ᱢᱮᱱᱟ, "ᱞᱚᱡ ᱤᱧ ᱜᱚᱡ ᱜᱤᱰᱤ ᱠᱟᱹᱧ ᱢᱮ ᱦᱚᱴᱚᱜ ᱨᱮ ᱞᱤᱸᱵᱩᱫ ᱟᱛᱮ᱾" ᱠᱩᱲᱤ ᱤᱱᱟᱹ ᱯᱚᱨᱮ ᱫᱟᱹᱲ ᱠᱮᱜᱼᱟᱭ᱾ ᱢᱟᱨᱟᱝᱵᱟ ᱛᱟᱠᱚ ᱚᱲᱟᱜ ᱨᱮ ᱤᱨᱤᱞ ᱠᱚᱲᱟ ᱠᱚ ᱛᱟᱭ ᱢᱮᱱᱟᱜ ᱠᱚᱣᱟ, ᱦᱚᱧᱦᱟᱨ ᱛᱮᱫ ᱠᱚ᱾ ᱟᱨ ᱚᱸᱰᱮ ᱢᱤᱫᱴᱤᱡ ᱥᱟᱭᱠᱮᱞ ᱢᱤᱥᱛᱨᱤ ᱛᱟᱭ ᱦᱤᱨᱳ ᱢᱮᱱᱟᱭᱟ, ᱩᱱᱤ ᱥᱟᱞᱟᱜ ᱦᱚᱸ ᱛᱟᱭ ᱥᱮᱠᱥᱩᱣᱟᱞ ᱨᱤᱞᱮᱥᱚᱱ ᱛᱟᱦᱮᱱᱟ᱾ ᱩᱱᱠᱩᱭ ᱢᱮᱛᱟ ᱠᱚᱣᱟ, "ᱤᱥᱠᱚ ᱴᱷᱚᱠᱚ", ᱠᱩᱲᱤᱭ ᱢᱮᱛᱟ ᱠᱚᱣᱟ᱾ ᱥᱟᱭᱠᱮᱞ ᱢᱤᱥᱛᱨᱤ ᱦᱤᱡᱩᱜ ᱠᱟᱱᱟᱭ, ᱠᱚᱲᱟ ᱢᱟᱱᱮ ᱥᱭᱟᱢ ᱥᱚᱨᱮᱱᱟᱜ ᱜᱟᱹᱰᱤ ᱨᱮᱱᱟᱜ ᱪᱟᱹᱵᱤ ᱚᱪᱚᱜᱮᱜᱼᱟᱭ ᱦᱚᱨ ᱨᱮ, ᱟᱨᱮ ᱨᱮᱡᱮ ᱠᱟᱱᱟ᱾ ᱜᱷᱮᱨᱟᱣᱮ ᱠᱟᱱᱟ ᱠᱚ ᱟᱹᱰᱤ ᱦᱚᱲ᱾ ᱠᱩᱲᱤ ᱟᱡ ᱨᱮᱱ ᱦᱤᱨᱳᱭᱤᱱ, ᱦᱤᱨᱳ ᱠᱚ ᱛᱟᱭ, ᱞᱳᱠᱟᱞ ᱦᱤᱨᱳ ᱠᱚᱭ ᱦᱚᱦᱚ ᱟᱠᱚ ᱠᱟᱱᱟ, ᱡᱟᱦᱟᱸᱭ ᱠᱚ ᱥᱟᱞᱟᱜ ᱟᱡᱟᱜ ᱨᱤᱞᱮᱥᱚᱱ ᱛᱟᱭ ᱢᱟᱲᱟᱝ ᱦᱚᱸ ᱛᱟᱦᱮᱸ ᱠᱟᱱᱟ᱾ ᱱᱚᱛᱮ ᱩᱱᱤ ᱦᱚᱦᱚ ᱟᱠᱚ ᱠᱟᱱᱟ, ᱱᱚᱛᱮ ᱵᱟᱨᱤᱥᱟᱭ ᱴᱷᱮᱱ ᱠᱷᱚᱵᱚᱨ ᱪᱟᱞᱟᱜ ᱠᱟᱱᱟ, ᱱᱚᱝᱠᱟ ᱱᱚᱝᱠᱟᱭ ᱦᱮᱡ ᱟᱠᱟᱱᱟ, ᱱᱚᱝᱠᱟ ᱱᱚᱝᱠᱟ᱾ ᱵᱟᱨᱤᱥᱟ ᱟᱡ ᱨᱮᱱ ᱜᱩᱱᱰᱟᱭ ᱵᱷᱮᱡᱟ ᱠᱟᱠᱚ ᱠᱟᱱᱟ᱾ ᱵᱟᱨᱤᱥᱟ ᱪᱮᱫ ᱮ ᱪᱤᱠᱟᱹᱭᱟ? ᱪᱮᱫ ᱦᱚᱸ ᱵᱟᱝᱟ, ᱢᱚᱵ ᱞᱤᱧᱪᱤᱝ ᱠᱟᱹᱢᱤ ᱠᱟᱹᱢᱤ ᱠᱟᱱᱟ᱾ ᱢᱚᱵ ᱞᱤᱧᱪᱤᱝ, ᱢᱚᱵ ᱢᱟᱱᱮ ᱫᱚᱠᱚ ᱢᱮᱛᱟᱜᱼᱟ ᱟᱹᱰᱤ ᱥᱟᱸᱜᱮ ᱛᱮ, ᱜᱨᱩᱯᱥ ᱚᱯᱷ ᱯᱤᱯᱩᱞ᱾ ᱞᱤᱧᱪᱤᱝ ᱢᱟᱱᱮ ᱠᱤᱞᱰ᱾ ᱟᱹᱰᱤ ᱥᱟᱸᱜᱮ ᱛᱮ ᱰᱚᱠᱴᱚᱨ ᱥᱭᱟᱢ ᱥᱚᱨᱮᱱ ᱠᱚ ᱫᱟᱞ ᱜᱚᱡᱮ ᱢᱟ᱾ ᱯᱷᱟᱥᱴ ᱪᱮᱫ ᱮ ᱪᱤᱠᱟᱹᱭᱮᱫᱼᱟ? ᱦᱚᱲ ᱵᱟᱠᱚ ᱥᱟᱦᱚᱥᱮᱜᱼᱟ ᱫᱟᱫᱟᱞ ᱵᱟᱠᱷᱨᱟ᱾ ᱞᱳᱠᱟᱞ ᱛᱷᱟᱱᱟ ᱵᱟᱞᱟᱭ ᱠᱚᱞ ᱟᱠᱚ ᱠᱟᱱᱟ, ᱯᱩᱭᱥᱟᱹ ᱵᱟᱞᱟ ᱠᱟᱱ ᱫᱚ ᱩᱱᱟᱹᱜ ᱰᱷᱮᱨ ᱨᱟᱺᱰᱤ ᱵᱟᱹᱡᱤ ᱟᱠᱟᱫᱼᱟᱭ᱾ ᱦᱮᱸ ᱪᱮ? ᱫᱩᱱᱤᱭᱟᱹ ᱵᱷᱟᱨ ᱵᱟᱹᱦᱩ ᱠᱩᱲᱤ ᱦᱤᱞᱤ ᱠᱚ, ᱱᱟᱨᱥ ᱨᱮᱠᱚ ᱠᱟᱹᱢᱤᱭᱟ, ᱪᱤᱞᱤ ᱠᱚ ᱚᱱᱠᱟᱭ ᱵᱚᱨᱵᱟᱫ ᱟᱠᱟᱫ ᱠᱚᱣᱟ᱾ ᱮᱱᱠᱷᱟᱱ ᱯᱩᱭᱥᱟᱹ ᱛᱟᱭ ᱢᱮᱱᱟᱜᱼᱟ, ᱯᱩᱞᱤᱥ ᱛᱷᱟᱱᱟᱭ ᱠᱚᱞ ᱜᱚᱫᱮᱜᱼᱟ ᱡᱮ ᱟᱞᱮ ᱚᱲᱟᱜ ᱥᱩᱨ ᱨᱮ ᱜᱚᱱᱰᱚᱜᱳᱲ ᱦᱩᱭᱩᱜ ᱠᱟᱱᱟ᱾ ᱦᱮᱸ ᱪᱮ? ᱛᱟᱨᱯᱚᱨᱮ ᱯᱩᱞᱤᱥ ᱪੌᱠᱤᱫᱟᱨ ᱠᱚ ᱪᱤᱞᱤ ᱠᱚᱠᱚ ᱦᱤᱡᱩᱜ ᱠᱟᱱᱟ, ᱥᱭᱟᱢ ᱥᱚᱨᱮᱱ ᱠᱚ ᱜᱷᱮᱨᱟᱣᱮ ᱠᱟᱱᱟ, ᱟᱨ ᱯᱟᱵᱽᱞᱤᱠ ᱠᱚ ᱦᱤᱡᱩᱜ ᱠᱟᱱᱟ ᱫᱟᱫᱟᱞ ᱵᱟᱠᱷᱨᱟ᱾ ᱱᱩᱠᱩ ᱯᱩᱞᱤᱥ ᱠᱚ ᱢᱮᱱᱟ, "ᱢᱟ ᱫᱟᱞᱮ ᱯᱮ ᱱᱤᱛᱚᱜ ᱫᱚ, ᱟᱞᱮ ᱢᱮᱱᱟᱜ ᱞᱮᱭᱟ, ᱪᱮᱫ ᱦᱚᱸ ᱵᱟᱭ ᱪᱤᱠᱟᱹ ᱫᱟᱲᱮᱭᱟᱜᱼᱟ᱾" ᱜᱷᱮᱨᱟᱣ ᱠᱟᱭ ᱠᱟᱱᱟ ᱠᱚ, ᱯᱩᱞᱤᱥ ᱠᱚ ᱟᱴᱠᱟᱣ ᱠᱟᱭ ᱠᱟᱱᱟ, ᱯᱟᱵᱽᱞᱤᱠ ᱴᱷᱮᱱ ᱠᱚ ᱫᱟᱞ ᱦᱚᱪᱚᱭᱮ ᱠᱟᱱᱟ᱾ ᱫᱟᱞᱮ ᱡᱚᱢᱮᱜᱼᱟ, ᱟᱹᱰᱤ ᱵᱟᱹᱲᱤᱭᱟᱹᱛᱮ ᱫᱟᱞ ᱡᱚᱢ ᱡᱚᱢ ᱟᱛᱮ ᱯᱩᱪᱩᱡ ᱠᱟᱛᱮᱫ ᱮ ᱫᱟᱹᱲᱮᱜᱼᱟ᱾ ᱫᱟᱹᱲ ᱠᱟᱛᱮᱫ ᱞᱳᱠᱟᱞ ᱛᱷᱟᱱᱟ ᱨᱮ ᱥᱟᱨᱮᱱᱰᱟᱨᱚᱜ ᱠᱟᱱᱟ, ᱫᱟᱞᱤᱧ ᱠᱟᱱᱟ ᱠᱚ, ᱮᱢᱟᱱᱤᱧ ᱠᱟᱱᱟ ᱠᱚ᱾ ᱚᱸᱰᱮ ᱰᱚᱠᱴᱚᱨ ᱥᱭᱟᱢ ᱥᱚᱨᱮᱱ ᱟᱡ ᱵᱟᱹᱦᱩ ᱦᱤᱡᱩᱜ ᱠᱟᱱᱟᱭ, ᱮᱯᱷᱟᱭᱟᱨ ᱠᱤᱱ ᱚᱞ ᱠᱟᱜ ᱠᱟᱱᱟ, ᱱᱩᱠᱩ ᱚᱲᱟᱜ ᱨᱮᱱ ᱦᱚᱲ ᱱᱚᱝᱠᱟ ᱠᱚ ᱫᱟᱞᱤᱧ ᱠᱟᱱᱟ, ᱛᱚᱞᱤᱧ ᱠᱟᱱᱟ ᱠᱚ᱾ ᱟᱨ ᱚᱱᱟ ᱢᱟᱲᱟᱝ ᱨᱮᱦᱚᱸ ᱟᱹᱰᱤ ᱫᱷᱟᱣ ᱠᱚᱲᱟ ᱟᱡ ᱵᱟᱵᱟ ᱱᱚᱴᱚ ᱠᱩᱲᱤ ᱦᱚᱧᱦᱟᱨ ᱛᱮᱫ ᱩᱱᱤ ᱫᱟᱞ ᱜᱚᱡ ᱨᱮᱱᱟᱜ ᱮ ᱪᱮᱥᱴᱟ ᱟᱠᱟᱫᱼᱟ ᱰᱚᱠᱴᱚᱨ ᱥᱭᱟᱢ ᱥᱚᱨᱮᱱ ᱜᱮ᱾ ᱡᱟᱵᱠᱤ ᱟᱡ ᱡᱤᱵᱚᱱ ᱫᱟᱱᱮ ᱮᱢ ᱟᱠᱟᱫ ᱠᱚᱣᱟ, ᱟᱡ ᱠᱚ ᱜᱚᱡᱮ ᱠᱟᱱᱟ᱾ ᱠᱚᱲᱟ ᱟᱡ ᱟᱭᱳ ᱠᱩᱲᱤ ᱦᱟᱱᱦᱟᱨ ᱛᱮᱫ ᱵᱩᱰᱷᱤ ᱫᱩᱞᱤ, ᱩᱱᱤ ᱦᱚᱸ ᱟᱹᱰᱤ ᱫᱷᱟᱣ ᱜᱚᱡ ᱨᱮᱱᱟᱜ ᱮ ᱪᱮᱥᱴᱟ ᱟᱠᱟᱫᱼᱟ, ᱰᱟᱹᱱᱩᱜ ᱮ ᱮᱢᱟᱱᱚᱜᱼᱟ᱾ ᱛᱟᱨᱯᱚᱨᱮ ᱱᱩᱭ ᱠᱚ ᱫᱟᱞᱮ ᱠᱟᱱᱟ, ᱫᱟᱹᱲ ᱯᱩᱪᱩᱡᱚᱜ ᱠᱟᱱᱟᱭ᱾ ᱫᱟᱹᱲ ᱯᱩᱪᱩᱡ ᱠᱟᱛᱮ ᱛᱷᱟᱱᱟ ᱨᱮ ᱵᱚᱞᱚᱱ ᱠᱟᱱᱟᱭ, ᱚᱸᱰᱮ ᱟᱡ ᱵᱟᱹᱦᱩ ᱛᱟᱠᱚ ᱠᱚ ᱦᱤᱡᱩᱜ ᱠᱟᱱᱟ, ᱜᱤᱫᱽᱨᱟᱹ ᱠᱚ᱾ ᱚᱸᱰᱮ ᱠᱷᱚᱱ ᱠᱚ ᱯᱷᱳᱨᱥᱯᱷᱩᱞᱤ ᱠᱚ ᱚᱞ ᱦᱚᱪᱚᱭᱮᱫ ᱠᱚᱣᱟ, ᱪᱮᱫ ᱦᱚᱸ ᱵᱟᱭ ᱪᱤᱠᱟᱹ ᱟᱠᱟᱱᱟ, ᱱᱩᱭ ᱵᱮᱥ ᱥᱟᱹᱦᱤ ᱥᱟᱞᱟᱢᱟᱛ ᱞᱮ ᱤᱫᱤᱭᱮ ᱠᱟᱱᱟ᱾ ᱤᱫᱤ ᱠᱮᱫᱮᱭᱟ ᱠᱚ, ᱫᱚᱥᱟᱨ ᱦᱤᱞᱳᱜ ᱦᱮᱡ ᱠᱟᱛᱮ ᱮᱯᱷᱟᱭᱟᱨ ᱠᱤᱱ ᱮᱢ ᱠᱮᱫᱟ ᱡᱮ ᱱᱚᱣᱟ ᱮᱨᱤᱭᱟ ᱨᱮ ᱤᱧ ᱠᱚ ᱱᱚᱝᱠᱟ ᱠᱚ ᱮᱥᱮᱫ ᱤᱧ ᱠᱟᱱᱟ, ᱢᱚᱵ ᱞᱤᱧᱪᱤᱝ ᱛᱮᱠᱚ ᱫᱟᱞᱤᱧ ᱠᱟᱱᱟ, ᱮᱢᱟᱱᱤᱧ ᱠᱟᱱᱟ ᱠᱚ᱾ ᱱᱩᱠᱩ ᱥᱟᱞᱟᱜ ᱫᱩᱯᱲᱩᱵ ᱵᱚ ᱫᱚᱦᱚᱭᱟ᱾ ᱮᱱᱠᱷᱟᱱ ᱱᱩᱠᱩ ᱥᱤᱢᱟ ᱢᱩᱨᱢᱩ, ᱡᱟᱦᱟᱸᱭ ᱱᱟᱦᱟᱜ ᱢᱮᱱ ᱜᱩᱱᱰᱤ ᱦᱤᱨᱳᱭᱤᱱ, ᱩᱱᱤ ᱵᱟᱭ ᱦᱤᱡᱩᱜ ᱥᱟᱱᱟᱭᱮ ᱠᱟᱱᱟ ᱛᱷᱟᱱᱟ᱾ ᱠᱚᱲᱟ ᱵᱟᱨᱤᱥᱟ, ᱩᱱᱤ ᱦᱚᱸ ᱵᱟᱭ ᱦᱤᱡᱩᱜ ᱥᱟᱱᱟᱭᱮ ᱠᱟᱱᱟ ᱛᱷᱟᱱᱟ᱾ ᱚᱠᱚᱭ ᱦᱚᱸ ᱵᱟᱭ ᱦᱤᱡᱩᱜ ᱥᱟᱱᱟᱭᱮᱫ ᱠᱚᱣᱟ᱾ ᱰᱚᱠᱴᱚᱨ ᱥᱭᱟᱢ ᱥᱚᱨᱮᱱ ᱛᱷᱟᱱᱟ ᱵᱟᱞᱟ ᱠᱮ ᱫᱷᱳᱠᱟᱭᱮ ᱠᱟᱱᱟ, ᱛᱤᱥᱮᱢ ᱟᱹᱜᱩ ᱠᱚᱣᱟ, ᱛᱤᱥᱮᱢ ᱟᱹᱜᱩ ᱠᱚᱣᱟ᱾ 15 ᱫᱤᱱ ᱯᱚᱨᱮ ᱛᱤᱱ ᱡᱚᱦᱚᱜ ᱟᱹᱜᱩᱭᱮᱫ ᱠᱚᱣᱟᱭ, ᱰᱚᱠᱴᱚᱨ ᱥᱭᱟᱢ ᱥᱚᱨᱮᱱ ᱵᱟᱭ ᱛᱟᱦᱮᱸ ᱠᱚᱜᱼᱟ, ᱚᱠᱟ ᱛᱮᱪᱚᱝ ᱵᱷᱤᱡᱤᱴ ᱨᱮ ᱪᱟᱞᱟᱣ ᱠᱚᱜᱼᱟ ᱡᱷᱟᱹᱞ ᱠᱟᱨ ᱛᱮ᱾ ᱟᱪᱟᱱᱟᱠ ᱠᱚ ᱯᱷᱳᱱ ᱟᱭ ᱠᱟᱱᱟ, ᱫᱷᱳᱠᱟ ᱟᱛᱮ ᱠᱚ ᱦᱚᱦᱚᱣᱟᱭ ᱠᱟᱱᱟ᱾ ᱱᱩᱭ ᱟᱡ ᱨᱮᱱ ᱮᱨᱟ ᱩᱨᱩ ᱜᱤᱫᱽᱨᱟᱹ ᱥᱟᱵ ᱠᱟᱛᱮ ᱪᱟᱞᱟᱜ ᱠᱟᱱᱟᱭ᱾ ᱠᱟᱨᱮ ᱛᱤᱸᱜᱩᱭᱮᱫᱼᱟ ᱛᱷᱟᱱᱟ ᱥᱩᱨ ᱨᱮ᱾ ᱚᱸᱰᱮ ᱯᱩᱭᱥᱟᱹ ᱠᱚ ᱡᱚᱢ ᱴᱷᱤᱠ ᱟᱠᱟᱫ ᱛᱟᱦᱮᱱᱟ ᱵᱚᱞᱮ, ᱫᱷᱳᱠᱟᱭᱮ ᱠᱟᱱᱟ ᱠᱚ, ᱱᱚᱰᱮ ᱪᱮᱫᱟᱜ ᱮᱢ ᱜᱟᱹᱰᱤᱢ ᱫᱚᱦᱚᱭᱟ, ᱦᱟᱸᱰᱮ ᱪᱮᱫᱟᱜ ᱮᱢ ᱫᱚᱦᱚᱭᱟ ᱜᱟᱹᱰᱤ, ᱳᱵᱷᱟᱨ ᱨᱩᱞᱮ ᱠᱟᱱᱟ ᱠᱚ᱾ ᱡᱚᱵᱠᱤ ᱛᱷᱟᱱᱟ ᱮᱨᱤᱭᱟ ᱨᱮᱦᱚᱸ ᱵᱟᱭ ᱫᱚᱦᱚ ᱟᱠᱟᱫᱼᱟ, ᱢᱤᱫᱴᱤᱡ ᱥᱠᱩᱞ ᱥᱟᱢᱱᱟ ᱨᱮ ᱫᱚᱦᱚ ᱟᱠᱟᱫᱼᱟᱭ᱾ ᱚᱱᱟ ᱥᱠᱩᱞ ᱥᱟᱢᱱᱟ ᱨᱮ ᱫᱚᱦᱚ ᱟᱠᱟᱫᱼᱟᱭ, ᱥᱠᱩᱞ ᱵᱟᱞᱟ ᱪᱮᱫ ᱦᱚᱸ ᱵᱟᱠᱚ ᱠᱚᱢᱯᱞᱮᱱᱟ, ᱛᱷᱟᱱᱟ ᱵᱟᱞᱟ ᱠᱚ ᱫᱷᱳᱠᱟᱭᱮ ᱠᱟᱱᱟ᱾ ᱚᱸᱰᱮ ᱛᱷᱟᱱᱟ ᱵᱟᱞᱟ ᱥᱟᱞᱟᱜ ᱡᱷᱟᱲᱟᱯ ᱛᱟᱭ ᱦᱩᱭᱩᱜ ᱠᱟᱱᱟ᱾ ᱯᱷᱨᱚᱱᱴ ᱛᱷᱟᱱᱟ ᱥᱟᱢᱱᱟ ᱨᱮ ᱱᱮᱭᱟᱜ ᱠᱟᱱᱟ ᱠᱚ ᱟᱹᱰᱤ ᱥᱚᱠᱛᱚ᱾ ᱢᱮᱛᱟ ᱠᱚ ᱠᱟᱱᱟᱭ, "ᱡᱟᱦᱟᱱᱟᱜ ᱪᱮᱠᱟ ᱥᱟᱱᱟᱭᱮᱫ ᱯᱮ ᱪᱮᱠᱟᱭ ᱯᱮ᱾" ᱵᱚᱞᱚᱱ ᱠᱟᱱᱟᱭ, ᱵᱚᱞᱚ ᱠᱟᱛᱮᱫ ᱧᱮᱞᱮ ᱠᱟᱱᱟᱭ ᱥᱤᱢᱟ ᱢᱩᱨᱢᱩᱭ ᱫᱩᱲᱩᱵ ᱟᱠᱟᱱᱟ, ᱟᱡ ᱡᱟᱶᱟᱭ ᱵᱟᱨᱤᱥᱟᱭ ᱫᱩᱲᱩᱵ ᱟᱠᱟᱱᱟ, ᱛᱟᱨᱯᱚᱨᱮ ᱟᱡ ᱵᱟᱨᱤᱥᱟ ᱟᱡ ᱢᱟᱨᱟᱝᱵᱟ ᱛᱟᱠᱚ ᱠᱚ ᱫᱩᱲᱩᱵ ᱟᱠᱟᱱᱟ, ᱢᱟᱨᱟᱝ ᱟᱭᱳ ᱠᱚ᱾ ᱰᱚᱠᱴᱚᱨ ᱥᱭᱟᱢ ᱟᱡ ᱨᱮᱱ ᱜᱤᱫᱽᱨᱟᱹ, ᱠᱚᱲᱟ ᱜᱤᱫᱽᱨᱟᱹ, ᱠᱩᱲᱤ ᱜᱤᱫᱽᱨᱟᱹ, ᱮᱨᱟ ᱪᱟᱞᱟᱣ ᱥᱟᱵ ᱠᱟᱛᱮ ᱪᱟᱞᱟᱣ ᱟᱠᱟᱱᱟ, ᱟᱨᱦᱚᱸ ᱚᱱᱟ ᱥᱟᱶᱛᱮ ᱛᱤᱱᱟᱹᱜ ᱜᱟᱱ ᱦᱚᱲ᱾ ᱚᱸᱰᱮ ᱥᱤᱢᱟᱭ ᱵᱮᱨᱮᱫ ᱜᱚᱫ ᱮᱱᱟ, ᱢᱮᱱᱟ, "ᱱᱩᱭ ᱛᱮᱧᱟᱝ ᱟᱹᱰᱤ ᱵᱚᱫᱢᱟᱥ ᱜᱮᱭᱟ, ᱫᱤᱱ ᱵᱮᱲᱟᱭ ᱦᱮᱡ ᱮᱱᱟ ᱟᱨ ᱢᱟᱱᱮ ᱢᱤᱛᱟᱹᱧ ᱠᱟᱱᱟᱭ, ᱢᱟᱱᱮ ᱪᱤᱛᱤ ᱵᱤᱛᱤ ᱢᱮᱭᱟᱞᱟᱝ, ᱢᱤᱛᱟᱹᱧ ᱠᱟᱱᱟ, ᱟᱢ ᱫᱚ ᱱᱚᱰᱮ ᱫᱚ ᱱᱚᱣᱟᱢ ᱠᱟᱨᱵᱟᱨ ᱠᱟᱱᱟ, ᱱᱚᱣᱟ ᱜᱮ ᱦᱚᱲᱢᱚ ᱜᱮᱛᱟᱢ, ᱟᱨ ᱤᱧ ᱱᱤᱛᱚᱜ ᱪᱤᱛᱤ ᱵᱤᱛᱤ ᱥᱟᱱᱟᱧ ᱠᱟᱱᱟ, ᱪᱤᱛᱤ ᱵᱤᱛᱤ ᱢᱤᱭᱟᱹᱧ᱾" ᱮᱱᱠᱷᱟᱱ ᱚᱱᱟ ᱟᱸᱡᱚᱢ ᱛᱮ ᱤᱧ ᱫᱩᱧ ᱫᱟᱹᱲ ᱵᱚᱞᱚᱭᱮᱱᱟ ᱤᱧᱟᱹᱜ ᱨᱩᱢ ᱵᱷᱤᱛᱟᱹᱨ ᱨᱮ ᱟᱨᱤᱧ ᱯᱟᱴᱮᱫ ᱠᱮᱜᱼᱟ᱾ ᱵᱚᱭᱦᱟ ᱠᱚ, ᱟᱸᱡᱚᱢ ᱯᱮ, ᱥᱤᱞᱯᱤᱧ ᱨᱮᱱᱟᱜ ᱠᱟᱨᱦᱟᱲ ᱨᱩᱢ, ᱥᱤᱞᱯᱤᱧ ᱢᱮᱱᱟᱜᱼᱟ, ᱢᱮᱬᱦᱮᱫ ᱨᱮᱱᱟᱜ ᱥᱤᱞᱯᱤᱧ, ᱢᱮᱬᱦᱮᱫ ᱨᱮᱱᱟᱜ ᱥᱤᱞᱯᱤᱧ ᱠᱟᱨᱦᱟᱲᱚᱜ ᱠᱟᱱᱟ ᱵᱷᱤᱛᱟᱹᱨ ᱥᱮᱫ ᱠᱷᱚᱱ᱾ ᱠᱩᱲᱤ ᱢᱮᱱᱮᱫᱼᱟ, ᱱᱩᱭ ᱤᱧ ᱢᱟᱱᱮ ᱛᱮᱧᱟᱝ ᱱᱟᱦᱟᱜ, ᱰᱚᱠᱴᱚᱨ ᱛᱮᱧᱟᱝ, ᱚᱱᱟ ᱛᱷᱟᱹᱭᱟᱹ ᱡᱷᱤᱡ ᱠᱮᱜᱼᱟᱭ ᱟᱨ ᱵᱷᱤᱛᱟᱹᱨ ᱥᱮᱫ ᱠᱷᱚᱱᱮ ᱠᱟᱨᱦᱟᱲ ᱠᱮᱜᱼᱟ ᱟᱨ ᱤᱧ ᱥᱟᱞᱟᱜ ᱥᱮᱠᱥ ᱠᱮᱜᱼᱟᱭ, ᱨᱮᱯ ᱠᱤᱫᱤᱧᱟᱭ᱾ ᱟᱨ ᱚᱱᱟ ᱯᱚᱨᱮ ᱚᱰᱚᱠ ᱠᱟᱛᱮᱫ ᱥᱟᱢᱱᱟ ᱨᱮ ᱨᱳᱰ ᱨᱮ ᱚᱸᱰᱮ ᱜᱟᱹᱰᱤ ᱪᱚᱴ ᱨᱮ ᱫᱩᱲᱩᱵ ᱟᱠᱟᱱᱟᱭ᱾ ᱦᱮᱸ ᱪᱮ, ᱤᱧᱤᱧ ᱫᱟᱹᱲ ᱪᱟᱞᱟᱣ ᱮᱱᱟ, ᱢᱟᱱᱮ ᱢᱟᱨᱟᱝᱵᱟ, ᱩᱱᱠᱩ ᱟᱡ ᱤᱨᱤᱞ ᱠᱚᱲᱟ ᱢᱟᱨᱟᱝᱵᱟ ᱢᱟᱨᱟᱝ ᱟᱭᱳ ᱚᱲᱟᱜ᱾ ᱚᱸᱰᱮᱧ ᱢᱮᱛᱟᱫ ᱠᱚᱣᱟ, ᱱᱚᱝᱠᱟ ᱱᱚᱝᱠᱟᱭ ᱠᱟᱹᱢᱤ ᱠᱮᱜᱼᱟ᱾ ᱦᱮᱡ ᱠᱟᱛᱮᱫ ᱠᱚ ᱜᱷᱮᱨᱟᱣ ᱠᱮᱫᱮᱭᱟ᱾ ᱤᱧ ᱡᱟᱶᱟᱭᱤᱧ ᱞᱟᱹᱭᱟᱫ ᱫᱮᱭᱟ, ᱯᱩᱞᱤᱥᱮ ᱠᱚᱞ ᱟᱫ ᱠᱚᱣᱟ, ᱩᱱᱠᱩ ᱦᱮᱡ ᱠᱟᱛᱮᱫ ᱠᱚ ᱜᱷᱮᱨᱟᱣ ᱠᱮᱫᱮᱭᱟ᱾ ᱟᱨ ᱚᱱᱟ ᱯᱚᱨᱮ ᱢᱟ ᱛᱟᱯᱟᱢ ᱫᱟᱞ ᱠᱮᱫᱮᱭᱟ ᱠᱚ ᱥᱭᱟᱢ ᱥᱚᱨᱮᱱ᱾ ᱟᱨ ᱡᱤᱵᱚᱱ ᱡᱟᱞᱟ ᱢᱚᱵ ᱞᱤᱧᱪᱤᱝ ᱠᱷᱚᱱ ᱵᱟᱧᱪᱟᱜ ᱵᱟᱠᱷᱨᱟ ᱛᱷᱟᱱᱟᱭ ᱫᱟᱹᱲ ᱪᱟᱞᱟᱣ ᱮᱱᱟ᱾ ᱛᱷᱟᱱᱟ ᱨᱮ ᱟᱡ ᱵᱟᱹᱦᱩᱭ ᱦᱮᱡ ᱮᱱᱟ, ᱠᱚᱢᱯᱞᱮᱱ ᱠᱤᱱ ᱞᱟᱹᱭ ᱠᱮᱜᱼᱟ᱾ 15 ᱫᱤᱱ ᱠᱚ ᱞᱤᱝᱜᱟᱨᱤᱝ ᱠᱮᱜᱼᱟ, ᱟᱨᱦᱚᱸ ᱨᱮᱯ ᱠᱮᱥ ᱨᱮᱠᱚ ᱯᱷᱟᱸᱥᱟᱣ ᱠᱮᱫᱮᱭᱟ᱾ ᱱᱚᱣᱟ ᱦᱟᱥᱟ ᱵᱟᱹᱦᱩ ᱫᱚ ᱱᱚᱝᱠᱟᱱᱟᱭ, ᱩᱱᱤ ᱫᱚ ᱟᱹᱰᱤ ᱦᱚᱲᱟᱜ ᱮ ᱯᱟᱹᱨᱠᱟᱹᱣ ᱞᱮᱱᱠᱷᱟᱱ ᱡᱚᱢ ᱥᱤᱵᱤᱞ, ᱡᱟᱶᱟᱭ ᱦᱚᱸ ᱵᱟᱭ ᱡᱟᱶᱟᱭᱚᱜᱼᱟ, ᱚᱰᱚᱠ ᱦᱚᱸ ᱵᱟᱭ ᱚᱰᱚᱠᱚᱜᱼᱟ, ᱡᱟᱶᱟᱭ ᱦᱚᱸ ᱵᱟᱭ ᱡᱟᱶᱟᱭ ᱩᱪᱟᱹᱲᱚᱜᱼᱟ, ᱚᱰᱚᱠ ᱦᱚᱸ ᱵᱟᱭ ᱚᱰᱚᱠᱚᱜᱼᱟ᱾ ᱩᱱᱤ ᱫᱚ ᱚᱸᱰᱮ ᱜᱮ ᱛᱟᱦᱮᱱᱟ ᱟᱨ ᱚᱸᱰᱮ ᱠᱷᱚᱱ ᱡᱚᱛᱚ ᱫᱷᱟᱱᱫᱟᱭ ᱠᱚᱨᱟᱣᱟ᱾ ᱟᱨ ᱟᱹᱰᱤ ᱦᱚᱲᱮ ᱛᱟᱯᱟᱢ ᱦᱚᱪᱚ ᱠᱚᱣᱟᱭ, ᱫᱟᱞ ᱦᱚᱪᱚ ᱠᱚᱣᱟᱭ, ᱮᱢᱟᱱ ᱦᱚᱪᱚ ᱠᱚᱣᱟᱭ᱾ ᱟᱨ ᱵᱮᱥ ᱵᱮᱥ ᱦᱚᱲ ᱡᱟᱦᱟᱸᱭ ᱠᱚ ᱟᱡ ᱡᱤᱵᱚᱱᱮ ᱵᱟᱧᱪᱟᱣ ᱞᱮᱫ ᱛᱟᱭ, ᱩᱱᱤ ᱫᱟᱞ ᱛᱚᱞ ᱦᱚᱪᱚ ᱠᱮᱫᱟᱭ, ᱦᱮᱸ ᱪᱮ᱾ ᱨᱟᱱ ᱯᱩᱭᱥᱟᱹ ᱴᱟᱠᱟ ᱠᱚ ᱢᱟ ᱡᱟᱦᱟᱸ ᱦᱩᱭᱱᱟ ᱞᱮᱱᱫᱮᱱ ᱛᱟᱦᱮᱸ ᱩᱱ ᱡᱚᱦᱚᱜ, ᱵᱟᱫ ᱵᱟᱹᱠᱤ ᱥᱟᱨᱵᱷᱤᱥ ᱠᱚᱨᱮᱱᱟᱜ ᱯᱩᱭᱥᱟᱹ ᱠᱚᱫᱚ ᱵᱟᱭ ᱧᱟᱢ ᱞᱮᱱᱟ, ᱫᱟᱞᱮ ᱡᱚᱢ ᱠᱮᱜᱼᱟ᱾ ᱱᱤᱛᱚᱜ ᱱᱚᱣᱟ ᱰᱚᱠᱴᱚᱨ ᱥᱭᱟᱢ ᱥᱚᱨᱮᱱᱟᱜ ᱵᱚᱦᱚᱜ ᱨᱮ ᱫᱤᱱ ᱜᱮ ᱪᱚᱠᱨᱚ ᱪᱟᱹᱞᱩ ᱠᱚᱜ ᱠᱟᱱᱟ, ᱚᱱᱟ ᱥᱤᱱ ᱵᱟᱭ ᱦᱤᱲᱤᱧ ᱫᱟᱲᱮᱭᱟᱜ ᱠᱟᱱᱟ᱾ ᱵᱟᱝ ᱫᱚᱧ ᱥᱳᱥᱟᱭᱤᱴᱟ, ᱵᱟᱝ ᱫᱚ ᱛᱷᱟᱱᱟ ᱯᱩᱞᱤᱥᱟᱹᱧ, ᱵᱟᱝ ᱫᱚᱧ ᱠᱳᱨᱴ ᱠᱟᱹᱱᱩᱱᱟ, ᱛᱤᱱᱟᱹᱜ ᱛᱤᱧ ᱯᱩᱭᱥᱟᱹ ᱢᱮᱱᱟᱜᱼᱟ, ᱪᱮᱫ ᱞᱮᱠᱟᱨᱮ ᱱᱩᱠᱩ ᱥᱟᱹᱥᱛᱤᱧ ᱧᱟᱢ ᱦᱚᱪᱚ ᱠᱚᱣᱟ ᱪᱮ ᱵᱟᱝ ᱤᱧ ᱧᱟᱢ ᱦᱚᱪᱚ ᱠᱚᱣᱟ᱾ ᱵᱚᱭᱦᱟ ᱠᱚ ᱛᱟᱵᱚ, ᱟᱹᱰᱤ ᱞᱚᱢᱵᱟ ᱵᱷᱤᱰᱤᱭᱳ ᱠᱟᱱᱟ᱾ ᱱᱚᱣᱟ ᱵᱷᱤᱰᱤᱭᱳ ᱡᱩᱫᱤ ᱯᱮ ᱠᱩᱥᱤᱭᱟᱫ ᱠᱷᱟᱱ ᱱᱤᱦᱟᱹᱛᱤ ᱠᱚᱢᱮᱱᱴ ᱯᱮ᱾ ᱟᱨ ᱱᱚᱰᱮ ᱪᱮᱫ ᱯᱨᱚᱵᱞᱮᱢ ᱦᱩᱭᱩᱜ ᱠᱟᱱᱟ, ᱚᱠᱟ ᱡᱤᱱᱤᱥ ᱵᱟᱯᱮ ᱵᱩᱡᱷᱟᱹᱣᱮᱱᱟ, ᱵᱩᱡᱷᱟᱹᱣᱮᱱᱟ ᱯᱮ, ᱚᱠᱚᱭᱟᱜ ᱠᱮᱨᱮᱠᱴᱟᱨ ᱚᱠᱟ ᱞᱮᱠᱟ ᱯᱮ ᱵᱩᱡᱷᱟᱹᱣ ᱠᱮᱜᱼᱟ, ᱰᱚᱠᱴᱚᱨ ᱥᱭᱟᱢ ᱥᱚᱨᱮᱱᱟᱜ ᱠᱮᱨᱮᱠᱴᱟᱨ ᱚᱠᱟ ᱞᱮᱠᱟ ᱛᱟᱦᱮᱸ ᱠᱟᱱᱟ, ᱡᱟᱦᱟᱸᱭ ᱪᱮ ᱦᱚᱲ ᱵᱟᱠᱷᱨᱟ ᱡᱤᱵᱚᱱ ᱮᱢ ᱵᱟᱠᱷᱨᱟ ᱦᱚᱸᱭ ᱨᱮᱵᱮᱱ ᱛᱟᱦᱮᱸᱫ, ᱦᱚᱲ ᱡᱤᱵᱚᱱ ᱵᱟᱧᱪᱟᱣ ᱛᱟᱦᱮᱱᱟ᱾ ᱥᱤᱢᱟᱣᱟᱜ ᱠᱮᱨᱮᱠᱴᱟᱨ, ᱥᱤᱢᱟ ᱢᱩᱨᱢᱩᱣᱟᱜ ᱠᱮᱨᱮᱠᱴᱟᱨ, ᱰᱚᱠᱴᱚᱨ ᱥᱭᱟᱢ ᱥᱚᱨᱮᱱ, ᱥᱤᱢᱟ ᱢᱩᱨᱢᱩᱣᱟᱜ ᱠᱮᱨᱮᱠᱴᱟᱨ, ᱵᱟᱨᱤᱥᱟ ᱦᱮᱢᱵᱨᱚᱢᱟᱜ ᱠᱮᱨᱮᱠᱴᱟᱨ, ᱦᱮᱸ ᱪᱮ? ᱛᱟᱨᱯᱚᱨᱮ ᱦᱟᱞᱠᱟ ᱯᱷᱩᱞᱠᱟ ᱛᱟᱦᱮᱸ ᱠᱟᱱᱟ ᱠᱟᱨᱟᱱ ᱨᱮᱱᱟᱜ ᱠᱮᱨᱮᱠᱴᱟᱨ, ᱡᱟᱦᱟᱸᱭ ᱪᱮ ᱵᱟᱨᱤᱥᱟ ᱠᱷᱚᱱᱟᱜ ᱦᱩᱰᱤᱧ, ᱩᱱᱤ ᱛᱟᱯᱟᱢ ᱠᱚᱨᱮ ᱢᱮᱥᱟ ᱵᱟᱲᱟᱭᱮᱱᱟ, ᱫᱷᱚᱠᱟ ᱫᱷᱚᱠᱤ ᱠᱚᱨᱮ᱾ ᱫᱩᱞᱤᱭᱟᱜ ᱠᱮᱨᱮᱠᱴᱟᱨ ᱚᱠᱟ ᱞᱮᱠᱟ ᱯᱮ ᱵᱩᱡᱷᱟᱹᱣ ᱠᱮᱜᱼᱟ? ᱵᱟᱨᱤᱥᱟ ᱟᱡ ᱟᱭᱳ, ᱦᱟᱺᱰᱤ ᱟᱹᱠᱷᱨᱤᱧ, ᱡᱟᱦᱟᱸᱭ ᱟᱨᱞᱤᱭᱟᱨ ᱴᱟᱭᱤᱢ ᱨᱮ ᱯᱨᱮᱜᱱᱮᱱᱴ ᱮᱱᱟᱭ, ᱯᱨᱮᱜᱱᱮᱱᱴ ᱛᱩᱞᱩᱡ ᱛᱮᱠᱚ ᱟᱹᱜᱩ ᱠᱮᱫᱮᱭᱟ᱾ ᱛᱟᱨᱯᱚᱨᱮ ᱵᱟᱨᱤᱥᱟ ᱟᱡ ᱵᱟᱵᱟ ᱱᱚᱴᱚᱣᱟᱜ ᱠᱮᱨᱮᱠᱴᱟᱨ ᱚᱠᱟ ᱞᱮᱠᱟ ᱯᱮ ᱵᱩᱡᱷᱟᱹᱣ ᱠᱮᱜᱼᱟ? ᱯᱩᱞᱤᱥ ᱠᱚᱣᱟᱜ ᱠᱮᱨᱮᱠᱴᱟᱨ ᱚᱠᱟ ᱞᱮᱠᱟ ᱯᱮ ᱵᱩᱡᱷᱟᱹᱣ ᱠᱮᱜᱼᱟ? ᱢᱚᱵ ᱞᱤᱧᱪᱤᱝ ᱜᱷᱮᱨᱟᱣ ᱟᱛᱮ ᱯᱩᱞᱤᱥ ᱠᱚ ᱜᱷᱮᱨᱟᱣ ᱠᱟᱛᱮᱫ ᱠᱚ ᱟᱴᱠᱟᱣ ᱟᱠᱟᱫ ᱛᱮ ᱟᱨ ᱯᱟᱵᱽᱞᱤᱠ ᱠᱚ ᱫᱟᱞᱮ ᱠᱟᱱᱟ᱾ ᱥᱟᱱᱟᱢ ᱠᱚ ᱱᱚᱣᱟ ᱠᱚᱢᱮᱱᱴ ᱛᱮ ᱞᱟᱹᱭ ᱯᱮ᱾ ᱟᱨ ᱱᱚᱝᱠᱟ ᱟᱵᱚ ᱥᱚᱢᱟᱡᱽ ᱨᱮ ᱡᱩᱫᱤ ᱦᱩᱭ ᱠᱚᱜᱼᱟ, ᱡᱟᱦᱟᱸᱭ ᱠᱚ ᱥᱟᱞᱟᱜ ᱡᱩᱫᱤ ᱦᱩᱭ ᱠᱚᱜᱼᱟ ᱛᱟᱯᱮ, ᱥᱮᱢ ᱡᱩᱫᱤ ᱦᱩᱭᱩᱜᱼᱟ, ᱮᱱᱠᱷᱟᱱ ᱫᱚ ᱫᱩᱨᱵᱷᱟᱜᱽᱭᱚ ᱵᱚᱥᱚᱛᱚ ᱡᱩᱫᱤ ᱚᱠᱚᱭ ᱥᱟᱞᱟᱜ ᱢᱮᱪ ᱮᱱᱟ ᱱᱚᱣᱟ ᱠᱟᱞᱯᱚᱱᱤᱠ ᱠᱟᱹᱦᱱᱤ, ᱱᱚᱣᱟ ᱤᱢᱟᱡᱤᱱᱟᱨᱤ ᱥᱴᱳᱨᱤ, ᱮᱱᱠᱷᱟᱱ ᱫᱚ ᱤᱠᱟᱹ ᱠᱟᱹᱧ ᱯᱮ, ᱫᱟᱞᱤᱧ ᱨᱮᱦᱚᱸ ᱯᱮ, ᱜᱚᱡᱤᱧ ᱨᱮᱦᱚᱸ ᱯᱮ, ᱚᱱᱟ ᱠᱚᱫᱚ ᱤᱧ ᱫᱩᱧ ᱠᱟᱹᱦᱤᱥ ᱪᱟᱵᱟ ᱟᱠᱟᱱᱟ, ᱜᱩᱡᱩᱜ ᱦᱚᱸ ᱵᱟᱹᱧ ᱵᱚᱛᱚᱨᱚᱜᱼᱟ᱾ ᱟᱨ ᱰᱚᱠᱴᱚᱨ ᱥᱭᱟᱢ ᱥᱚᱨᱮᱱ ᱢᱟ, ᱤᱧ ᱥᱭᱟᱢ ᱠᱟᱹᱱᱟᱹᱧ, ᱩᱱᱤ ᱰᱚᱠᱴᱚᱨ ᱥᱭᱟᱢ ᱥᱚᱨᱮᱱ, ᱩᱱᱤ ᱢᱟ ᱜᱩᱡᱩᱜ ᱢᱟ ᱵᱟᱭ ᱵᱚᱛᱚᱨᱚᱜᱼᱟ᱾ ᱪᱤᱠᱟᱹᱛᱮ ᱩᱱᱤ ᱢᱟ ᱮᱥᱮ ᱦᱚᱸᱠᱚ ᱫᱟᱞᱮᱭᱟ᱾ ᱞᱮᱴ ᱥᱭᱟᱢ ᱥᱚᱨᱮᱱ ᱱᱟᱜ ᱱᱚᱣᱟ ᱠᱟᱹᱦᱱᱤ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱯᱮ᱾ ᱡᱚᱦᱟᱨ᱾